ᱢᱟᱱᱮ ᱵᱷᱟᱥᱟᱵᱷᱟᱥᱤ ᱦᱚᱲ ᱠᱚ ᱠᱷᱚᱡᱚᱜ ᱠᱟᱱ ᱛᱟᱦᱮᱱᱟ ᱟᱠᱚᱣᱟᱜ, ᱢᱟᱱᱮ ᱛᱤᱱᱟᱹᱜ ᱵᱷᱟᱥᱟ ᱨᱮᱭᱟᱜ ᱥᱤᱠᱨᱤᱛᱤ ᱠᱚ ᱠᱷᱚᱡᱚᱜ ᱠᱟᱱ ᱛᱟᱦᱮᱱᱟ ᱩᱱ ᱚᱠᱛᱚ? ᱩᱱ ᱥᱚᱢᱚᱭ ᱢᱟ ᱢᱚᱱᱤᱯᱩᱨᱤ, ᱠᱚᱝᱠᱚᱱᱤ, ᱥᱟᱶᱛᱟᱞᱤ ᱟᱨ ᱰᱩᱜᱽᱨᱤ ᱥᱤᱪᱤᱞᱤ᱾ ᱥᱟᱱᱛᱟᱲ, ᱚᱱᱟ ᱢᱟᱛᱚ ᱢᱚᱱᱤᱯᱩᱨᱤ ᱤᱭᱟᱹ ᱠᱚᱫᱚ, ᱰᱩᱜᱽᱨᱤ ᱯᱷᱩᱜᱽᱨᱤ ᱠᱚᱫᱚ, ᱠᱚᱝᱠᱚᱱᱤ ᱠᱚᱫᱚ, ᱚᱱᱟ ᱫᱚ ᱞᱟᱦᱟ ᱛᱮᱜᱮ ᱨᱤᱠᱚᱜᱽᱱᱟᱭᱤᱡᱽ ᱠᱟᱱᱟ ᱱᱚᱣᱟ ᱦᱮᱸ, ᱡᱟᱠ ᱟᱨ ᱪᱮᱫ᱾ ᱰᱤᱥᱮᱢᱵᱚᱨ ᱠᱷᱚᱱᱟᱜ ᱫᱚ᱾ ᱦᱮᱸ, ᱟᱨ ᱟᱫᱚ ᱚᱱᱟ ᱞᱮᱠᱟ ᱠᱟᱛᱮ ᱤᱧ ᱫᱩᱧ ᱢᱮᱱᱫᱟ, ᱡᱮᱦᱮᱛᱩ ᱥᱟᱱᱛᱟᱞᱤ ᱵᱷᱟᱥᱟ 2003 ᱥᱟᱞ 22 ᱰᱤᱥᱮᱢᱵᱚᱨ ᱥᱟᱱᱛᱟᱲ ᱞᱮᱠᱟ ᱠᱟᱛᱮ ᱵᱚᱱ ᱧᱟᱢ ᱠᱟᱫᱟ, ᱫᱷᱚᱨᱚᱢ ᱥᱟᱱᱛᱟᱲ ᱞᱮᱠᱟ ᱠᱟᱛᱮ ᱵᱚᱱ ᱧᱟᱢᱟ, ᱱᱚᱣᱟ ᱨᱮᱱᱟᱜ ᱯᱨᱚᱢᱟᱱᱤᱧ ᱞᱟᱹᱭᱟᱢ ᱠᱟᱱᱟ᱾ ᱱᱩᱠᱩ ᱤᱥᱞᱟᱢ ᱫᱷᱚᱨᱢᱚ ᱨᱮ OBC A category ᱠᱚ ᱯᱟᱲᱟᱜᱼᱟ, 55ᱴᱤ ᱞᱤᱥᱴ ᱢᱮᱱᱟᱜ ᱛᱟᱠᱚᱣᱟ, ᱟᱢ ᱫᱚ ᱜᱩᱜᱩᱞ ᱨᱮ ᱥᱟᱨᱪ ᱠᱟᱛᱮ ᱚᱰᱚᱠ ᱢᱮ, ᱵᱩᱡᱽ ᱫᱟᱢ? ᱛᱚ ᱤᱥᱞᱟᱢ ᱫᱷᱚᱨᱢᱚ ᱨᱮᱱ ᱦᱚᱲ ᱛᱚ ᱡᱚᱛᱚ 55ᱴᱤ ᱠᱮᱴᱟᱜᱚᱨᱤ ᱛᱮ ᱡᱚᱛᱚ ᱦᱚᱲ ᱛᱚ ᱢᱩᱥᱚᱞᱢᱟᱱ ᱫᱚ ᱵᱟᱝ ᱠᱟᱱᱟ ᱠᱚ᱾ ᱦᱮᱸ? 55ᱴᱤ, ᱟᱵᱚ ᱡᱮᱢᱚᱱ 40ᱴᱤ ᱞᱤᱥᱴ ᱢᱮᱱᱟᱜ ᱵᱚᱱᱟ ᱯᱚᱥᱪᱤᱢ ᱵᱟᱝᱞᱟ ᱨᱮ, ᱚᱥᱩᱨ, ᱵᱳᱭᱜᱟ, ᱵᱤᱫᱤᱭᱟ, ᱵᱤᱨ ᱦᱮᱲ, ᱵᱩᱨᱤᱭᱟ, ᱡᱮ ᱪᱟᱠᱢᱟ, ᱪᱮᱨᱮ, ᱪᱤᱠ, ᱵᱟᱲᱟᱭ, ᱜᱟᱨᱮ, ᱜᱚᱱᱰᱚ, ᱜᱳᱣᱟᱴ, ᱦᱟᱡᱚᱝ, ᱦᱳ, ᱠᱟᱨᱢᱟ, ᱠᱳᱨᱣᱟ, ᱞᱮᱯᱪᱟ, ᱵᱷᱩᱴᱤᱭᱟ, ᱢᱟᱞ ᱯᱟᱦᱟᱲᱤᱭᱟ, ᱢᱮᱪᱚ, ᱥᱚᱨᱚ, ᱢᱩᱱᱰᱟ, ᱨᱟᱵᱷᱟ, ᱥᱟᱱᱛᱟᱲ, ᱨᱟᱵᱷᱟ, ᱱᱚᱝᱠᱟ ᱢᱮᱱᱟᱜ ᱵᱚᱱᱟ᱾ ᱩᱱᱠᱩ ᱦᱚᱸ 55ᱴᱤ ᱞᱤᱥᱴ ᱢᱮᱱᱟᱜ ᱠᱚᱣᱟ OBC A category ᱨᱮ᱾ ᱠᱤᱱᱛᱩ 55ᱴᱤ ᱞᱤᱥᱴ ᱢᱚᱫᱽᱫᱷᱮ ᱨᱮ ᱢᱩᱥᱚᱞᱢᱟᱱ ᱵᱚᱭᱦᱟ ᱠᱚ ᱢᱤᱫᱴᱟᱝ ᱞᱤᱥᱴ, ᱛᱟᱦᱞᱮ 54ᱴᱤ ᱛᱮ ᱟᱫᱟᱨ ᱠᱟᱱᱟ ᱠᱚ᱾ ᱠᱤᱱᱛᱩ 54ᱴᱤ ᱛᱮ ᱡᱚᱛᱚ ᱦᱚᱲ ᱛᱚ ᱤᱥᱞᱟᱢ ᱫᱷᱚᱨᱢᱚ ᱵᱟᱠᱚ ᱯᱟᱞᱚᱱᱟ᱾ ᱵᱟᱝ, ᱚᱱᱟ ᱠᱟᱛᱷᱟ ᱫᱚ ᱵᱟᱝ, ᱤᱧᱟᱹᱜ ᱦᱮᱸ, ᱟᱫᱚ ᱚᱱᱟ ᱞᱮᱠᱟ ᱜᱮ, ᱤᱧᱟᱹᱜ ᱠᱟᱛᱷᱟ ᱛᱚ ᱟᱸᱡᱚᱢ ᱱᱟᱜ᱾ ᱤᱧᱟᱹᱜ ᱟᱸᱡᱚᱢ ᱞᱮ᱾ ᱢᱟᱱᱮ, ᱩᱱ ᱚᱠᱛᱚ ᱛᱤᱱᱟᱹᱜ ᱵᱷᱟᱥᱟ ᱚᱸᱰᱮ, ᱢᱟᱱᱮ, ᱥᱟᱢᱤᱞ ᱞᱟᱹᱜᱤᱫ ᱠᱚ ᱟᱱᱫᱳᱞᱚᱱᱮᱫ ᱛᱟᱦᱮᱱᱟ? ᱵᱟᱨᱭᱟ ᱜᱮ ᱛᱟᱦᱮᱸ ᱠᱟᱱᱟ ᱛᱚ? ᱪᱮᱫ, ᱪᱮᱫ? ᱥᱟᱱᱛᱟᱲᱤ ᱟᱨ ᱵᱚᱰᱚ᱾ ᱦᱮᱸ, ᱥᱟᱱᱛᱟᱲᱤ ᱟᱨ ᱵᱚᱰᱚ, ᱦᱮᱸ᱾ ᱵᱟᱨᱭᱟ ᱜᱮ ᱛᱟᱦᱮᱸ ᱠᱟᱱᱟ᱾ ᱦᱮᱸ᱾ ᱛᱚ, ᱱᱤᱛ ᱚᱠᱛᱚ ᱟᱵᱚ ᱱᱤᱛᱚᱜ ᱡᱮᱢᱚᱱ ᱫᱷᱚᱨᱚᱢ ᱨᱮᱭᱟᱜ ᱟᱱᱫᱳᱞᱚᱱ ᱵᱚᱱ ᱡᱟᱹᱨᱤ ᱠᱟᱫᱟ᱾ ᱛᱚ, ᱱᱤᱛᱚᱜ ᱛᱤᱱᱟᱹᱜ ᱵᱷᱟᱥᱟ ᱨᱮᱭᱟᱜ ᱫᱟᱹᱵᱤ ᱨᱟᱠᱟᱵ ᱟᱠᱟᱱᱟ? ᱛᱤᱱᱟᱹᱜ ᱫᱷᱚᱨᱚᱢ ᱨᱮᱭᱟᱜ ᱤᱭᱟᱹ ᱫᱟᱹᱵᱤ ᱨᱟᱠᱟᱵ ᱟᱠᱟᱱᱟ? ᱦᱮᱸ, ᱟᱫᱚ ᱫᱷᱚᱨᱚᱢ ᱨᱮᱱᱟᱜ ᱢᱟ ᱫᱚᱢᱮ ᱫᱟᱹᱵᱤ ᱠᱟᱱᱟ᱾ 80ᱴᱤ ᱥᱮ 84ᱴᱤ ᱧᱩᱨ ᱠᱟᱱᱟ ᱚᱸᱰᱮ ᱨᱮᱡᱤᱥᱴᱟᱨ ᱚᱯᱷ ᱡᱮᱱᱟᱨᱮᱞ ᱴᱷᱮᱱ᱾ ᱛᱚᱵᱮ ᱩᱱᱤ ᱨᱮᱡᱤᱥᱴᱟᱨ ᱡᱮᱱᱟᱨᱮᱞ ᱫᱚ ᱚᱠᱟᱴᱟᱜ ᱫᱷᱚᱨᱚᱢ ᱨᱮᱭᱟᱜ ᱤᱭᱟᱹ ᱥᱤᱠᱨᱤᱛᱤ ᱦᱮᱸ, ᱟᱫᱚ ᱫᱷᱚᱨᱚᱢ ᱡᱮ ᱨᱮᱡᱤᱥᱴᱟᱨᱚᱜᱼᱟ, ᱚᱱᱟ ᱩᱱᱟᱹᱜ ᱜᱟᱱ ᱫᱷᱚᱨᱚᱢ ᱥᱤᱠᱨᱤᱛᱤ ᱮᱢ ᱨᱮᱭᱟᱜ ᱥᱚᱢᱵᱷᱚᱵ ᱠᱟᱱᱟ? ᱟᱸᱡᱚᱢ ᱢᱮ, ᱤᱧ ᱧᱮᱞ ᱢᱮ, ᱟᱢ ᱛᱤᱱᱟᱹᱜ ᱦᱟᱹᱨᱤᱢ ᱯᱟᱲᱦᱟᱣ ᱠᱟᱱᱟ ᱵᱟᱹᱧ ᱵᱟᱲᱟᱭᱟ, ᱢᱤᱫᱴᱟᱝ ᱠᱞᱟᱥ ᱨᱮ 100ᱴᱤ ᱡᱚᱱ ᱜᱤᱫᱽᱨᱟᱹ ᱪᱷᱟᱛᱨᱚ ᱪᱷᱟᱛᱨᱤ ᱠᱚ ᱛᱟᱦᱮᱱᱟ᱾ ᱟᱨ ᱮᱠᱤ ᱵᱳᱭ ᱥᱤᱞᱮᱵᱟᱥ ᱨᱮᱱᱟᱜ ᱠᱚ ᱯᱟᱲᱦᱟᱣᱟ᱾ ᱢᱮᱱᱠᱷᱟᱱ 1 ᱱᱚᱢᱵᱚᱨ ᱨᱳᱞ ᱱᱟᱢᱵᱟᱨ ᱫᱚ ᱢᱤᱫ ᱦᱚᱲ ᱜᱮᱭ ᱧᱟᱢᱟ᱾ ᱢᱤᱫ ᱦᱚᱲ ᱜᱮ ᱧᱟᱢᱟ, ᱦᱮᱸ᱾ ᱚᱱᱠᱟ ᱜᱮ ᱩᱱᱠᱩ 100 ᱠᱚ ᱮᱢ ᱫᱟᱲᱮᱭᱟᱜᱼᱟ, 200 ᱠᱚ ᱮᱢ ᱫᱟᱲᱮᱭᱟᱜᱼᱟ, ᱠᱤᱱᱛᱩ ᱫᱷᱚᱨᱚᱢ ᱧᱟᱢ, ᱚᱠᱚᱭ ᱡᱮ ᱫᱷᱚᱨᱚᱢ ᱥᱤᱠᱨᱤᱛᱤ ᱠᱳᱰ ᱮ ᱧᱟᱢᱟᱭ, ᱚᱱᱟ ᱫᱷᱚᱨᱚᱢ ᱧᱟᱢ ᱨᱮᱱᱟᱜ ᱪᱮᱫ ᱪᱮᱫ ᱠᱨᱟᱭᱴᱮᱨᱤᱭᱟ ᱛᱟᱦᱮᱱ ᱛᱟᱭᱟ ᱢᱤᱫᱴᱟᱝ ᱡᱟᱹᱛᱤ, ᱚᱱᱟ ᱵᱟᱭ ᱩᱫᱩᱜ ᱞᱮᱠᱷᱟᱱ ᱩᱱᱤ ᱫᱚ 1000ᱴᱤ ᱞᱤᱥᱴ ᱮ ᱮᱢ ᱫᱟᱲᱮᱭᱟᱜᱼᱟᱭ, ᱫᱟᱹᱵᱤ ᱮᱢ ᱫᱟᱲᱮᱭᱟᱜᱼᱟ᱾ ᱠᱤᱱᱛᱩ ᱚᱠᱚᱭ ᱫᱷᱚᱨᱚᱢᱮ ᱧᱟᱢᱟ ᱟᱨ ᱵᱟᱭ ᱧᱟᱢᱟ, ᱚᱱᱟ ᱫᱚ ᱚᱱᱟ ᱫᱷᱚᱨᱚᱢ ᱧᱟᱢ ᱨᱮᱱᱟᱜ ᱡᱟᱦᱟᱸ ᱠᱨᱟᱭᱴᱮᱨᱤᱭᱟ ᱠᱟᱱ ᱛᱟᱠᱚᱣᱟ, ᱚᱱᱟ ᱠᱚ ᱯᱷᱩᱞᱯᱷᱤᱞ ᱞᱮᱠᱷᱟᱱ ᱩᱱᱠᱩ ᱫᱚᱠᱚ ᱧᱟᱢ ᱜᱮᱭᱟ ᱠᱚ᱾ ᱦᱮᱸ, ᱛᱚ ᱱᱚᱜᱼᱚ ᱱᱟ ᱠᱟᱛᱷᱟ ᱠᱟᱱᱟ ᱥᱮ᱾ ᱟᱫᱚ ᱱᱤᱛᱚᱜ ᱫᱚ, ᱱᱤᱛᱚᱜ ᱪᱮᱫ ᱠᱚ ᱠᱨᱟᱭᱴᱮᱨᱤᱭᱟ ᱠᱟᱱᱟ, ᱱᱚᱜᱼᱚ ᱱᱟ ᱠᱚ ᱱᱤᱛᱚᱜ ᱟᱢ ᱵᱟᱢ ᱵᱟᱲᱟᱭ ᱞᱮᱠᱷᱟᱱ ᱫᱚ ᱪᱤᱠᱟᱹ ᱞᱮᱠᱟᱨᱮ ᱫᱷᱚᱨᱚᱢ ᱥᱤᱠᱨᱤᱛᱤᱢ ᱧᱟᱢᱟ? ᱱᱤᱛᱚᱜ ᱢᱟ ᱟᱹᱰᱤ ᱜᱟᱱ ᱦᱚᱲ ᱠᱚ ᱚᱱᱟ ᱞᱟᱹᱜᱤᱫ ᱛᱮ ᱟᱹᱰᱤ ᱜᱟᱱ ᱫᱷᱚᱨᱚᱢ, 80ᱴᱤ ᱥᱮ ᱛᱤᱱᱟᱹᱜ ᱮᱢ ᱞᱟᱹᱭ ᱠᱮᱫᱟ ᱟᱢᱜᱮ, ᱩᱱᱟᱹᱜ ᱜᱟᱱ ᱫᱷᱚᱨᱚᱢ ᱥᱤᱠᱨᱤᱛᱤ ᱠᱚ ᱠᱷᱚᱡᱚᱜ ᱠᱟᱱᱟ᱾ ᱦᱮᱸ, ᱡᱮᱢᱚᱱ ᱜᱳᱸᱰ ᱠᱚᱫᱚ ᱜᱳᱱᱰᱤ ᱫᱷᱚᱨᱚᱢ ᱠᱚ ᱠᱷᱚᱡᱚᱜ ᱠᱟᱱᱟ᱾ ᱦᱮᱸ, ᱟᱨ ᱦᱟᱱᱛᱮ ᱤᱭᱟᱹ ᱨᱮ ᱡᱟᱦᱟᱸ ᱥᱟᱣᱩᱛᱷ ᱤᱱᱰᱤᱭᱟ, ᱚᱱᱟ ᱠᱮᱨᱟᱞᱟ ᱥᱮ ᱚᱠᱟᱨᱮᱱ, ᱩᱱᱠᱩ ᱟᱨᱚ ᱢᱤᱫᱴᱤᱡ ᱪᱮᱫ ᱫᱷᱚᱨᱚᱢ ᱠᱚᱪᱚᱝ ᱠᱚ ᱠᱷᱚᱡᱚᱜ ᱠᱟᱱᱟ᱾ ᱦᱮᱸ, ᱟᱹᱰᱤ ᱠᱤᱪᱷᱩ ᱪᱮᱫ ᱠᱚᱪᱚᱝ ᱚᱸᱰᱮ᱾ ᱦᱮᱸ, ᱟᱫᱚ ᱛᱟᱦᱚᱞᱮ ᱚᱱᱟ ᱞᱮᱠᱟ ᱠᱟᱛᱮ ᱟᱵᱚ ᱦᱚᱸ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱚᱱ ᱮᱢ ᱮᱫᱟ, ᱟᱨᱚ ᱟᱹᱫᱤᱵᱟᱹᱥᱤ ᱞᱮᱠᱟ ᱠᱟᱛᱮ ᱥᱟᱨᱱᱟ ᱫᱷᱚᱨᱚᱢ ᱵᱚᱱ ᱮᱢ ᱮᱫᱟ, ᱟᱨᱚ ᱟᱹᱫᱤᱵᱟᱹᱥᱤ ᱞᱮᱠᱟᱛᱮ ᱟᱹᱫᱤᱵᱟᱹᱥᱤ ᱫᱷᱚᱨᱚᱢ ᱵᱚᱱ ᱧᱩᱛᱩᱢ ᱵᱚᱱ ᱮᱢ ᱮᱫᱟ, ᱟᱨᱚ ᱥᱟᱱᱛᱟᱲ ᱞᱮᱠᱟ ᱠᱟᱛᱮ ᱵᱤᱫᱤᱱ ᱫᱷᱚᱨᱚᱢ ᱵᱚᱱ ᱧᱩᱛᱩᱢ ᱵᱚᱱ ᱮᱢ ᱮᱫᱟ᱾ ᱥᱮ ᱮᱠᱷᱚᱱ ᱵᱤᱫᱤᱱ ᱨᱮᱱᱟᱜ ᱛᱚᱛᱛᱚ ᱪᱮᱫ ᱠᱟᱱᱟ, ᱥᱟᱹᱨᱤ ᱫᱷᱚᱨᱚᱢ ᱨᱮᱱᱟᱜ ᱛᱚᱛᱛᱚ ᱪᱮᱫ ᱠᱟᱱᱟ, ᱥᱟᱨᱱᱟ ᱫᱷᱚᱨᱚᱢ ᱨᱮᱱᱟᱜ ᱛᱚᱛᱛᱚ ᱪᱮᱫ ᱠᱟᱱᱟ, ᱟᱹᱫᱤᱵᱟᱹᱥᱤ ᱫᱷᱚᱨᱚᱢ ᱨᱮᱱᱟᱜ ᱛᱚᱛᱛᱚ ᱪᱮᱫ ᱠᱟᱱᱟ, ᱦᱮᱸ, ᱟᱹᱫᱤᱵᱟᱹᱥᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱠᱚ ᱪᱮᱫ ᱠᱚ ᱠᱟᱱᱟ, ᱢᱟᱱᱮ ᱵᱚᱸᱜᱟ ᱵᱩᱨᱩ ᱠᱚ ᱟᱹᱰᱤ ᱠᱤᱪᱷᱩ ᱠᱨᱟᱭᱴᱮᱨᱤᱭᱟ ᱢᱮᱱᱟᱜᱼᱟ ᱛᱚ, ᱵᱩᱡᱽ ᱫᱟᱢ? ᱦᱮᱸ, ᱚᱱᱟ ᱠᱨᱟᱭᱴᱮᱨᱤᱭᱟ ᱡᱩᱫᱤ ᱟᱵᱚ ᱡᱮᱢᱚᱱ ᱥᱟᱱᱛᱟᱲ ᱠᱚ ᱢᱩᱫᱽ ᱨᱮᱜᱮ ᱡᱮᱢᱚᱱ ᱦᱟᱱᱮ ᱚᱠᱚᱭ ᱫᱚ ᱵᱤᱫᱤᱱ, ᱚᱠᱚᱭ ᱫᱚ ᱥᱟᱹᱨᱤ, ᱚᱠᱚᱭ ᱫᱚ ᱥᱟᱨᱱᱟ᱾ ᱦᱮᱸ᱾ ᱱᱩᱱᱟᱹᱜ ᱜᱟᱱ ᱫᱷᱚᱨᱚᱢ ᱨᱮᱭᱟᱜ ᱫᱟᱹᱵᱤ ᱨᱟᱠᱟᱵ ᱟᱠᱟᱱᱟ ᱟᱵᱚ ᱥᱟᱱᱛᱟᱲ ᱠᱚ ᱛᱟᱞᱟ ᱠᱷᱚᱱ ᱜᱮ᱾ ᱦᱮᱸ, ᱟᱫᱚ ᱚᱱᱮ ᱡᱮ ᱟᱵᱚ ᱫᱚ, ᱟᱪᱪᱷᱟ, ᱟᱵᱚ ᱫᱚ ᱚᱠᱟᱴᱟᱜ ᱫᱷᱚᱨᱚᱢ ᱠᱚ ᱮᱢᱟ ᱵᱚᱱᱟ? ᱡᱚᱛᱚ ᱜᱮ ᱠᱚ ᱥᱟᱱᱛᱟᱲ, ᱥᱟᱨᱱᱟ ᱠᱚᱦᱚᱸ ᱥᱟᱱᱛᱟᱲ ᱠᱟᱱ ᱜᱮᱭᱟ ᱠᱚ᱾ ᱟᱸᱡᱚᱢ ᱢᱮ, ᱱᱚᱰᱮ ᱦᱚᱸ ᱚᱱᱟ ᱞᱮᱠᱟ ᱦᱩᱭᱩᱜ ᱠᱟᱱᱟ᱾ ᱡᱟᱦᱟᱸᱭ ᱥᱟᱱᱛᱟᱲ ᱧᱩᱛᱩᱢ ᱛᱮᱜᱮ ᱠᱚ ᱠᱚᱭ ᱦᱚᱪᱚ, ᱢᱮᱱᱠᱷᱟᱱ ᱥᱟᱱᱛᱟᱲ ᱧᱩᱛᱩᱢ ᱨᱮ ᱥᱟᱹᱨᱤ ᱫᱷᱚᱨᱚᱢ ᱨᱮᱱᱟᱜ ᱠᱨᱟᱭᱴᱮᱨᱤᱭᱟ, ᱥᱟᱱᱛᱟᱲ ᱞᱮᱠᱟ ᱠᱟᱛᱮ ᱪᱮᱫ ᱠᱚᱭ ᱯᱷᱩᱞᱯᱷᱤᱞ ᱫᱟ, ᱵᱤᱫᱤᱱ ᱫᱷᱚᱨᱚᱢ ᱥᱟᱱᱛᱟᱲ ᱞᱮᱠᱟ ᱠᱟᱛᱮ ᱪᱮᱫ ᱮ ᱠᱨᱟᱭᱴᱮᱨᱤᱭᱟ, ᱟᱹᱫᱤᱵᱟᱹᱥᱤ ᱫᱷᱚᱨᱚᱢ ᱪᱮᱫ ᱠᱨᱟᱭᱴᱮᱨᱤᱭᱟ, ᱚᱱᱟ ᱠᱚ ᱚᱸᱰᱮ ᱦᱚᱸ ᱠᱚᱢᱯᱮᱭᱟᱨᱚᱜᱼᱟ ᱥᱟᱱᱛᱟᱲᱟᱜ ᱢᱩᱫᱽ ᱨᱮᱦᱚᱸ᱾ ᱦᱮᱸ, ᱟᱵᱚ ᱡᱮᱢᱚᱱ ᱟᱵᱚ ᱯᱩᱱᱭᱟᱹ, ᱟᱵᱚ ᱛᱟᱞᱟᱨᱮ ᱯᱩᱱᱭᱟᱹ, ᱦᱟᱱᱮ ᱟᱹᱫᱤᱵᱟᱹᱥᱤ ᱦᱚᱸ ᱥᱟᱱᱛᱟᱲ ᱠᱚᱜᱮ ᱠᱚ ᱠᱷᱚᱡᱚᱜ ᱠᱟᱱᱟ, ᱟᱹᱫᱤᱵᱟᱹᱥᱤ ᱫᱷᱚᱨᱚᱢ᱾ ᱟᱹᱰᱤᱜᱟᱱ ᱥᱟᱱᱛᱟᱲ, ᱡᱮᱢᱚᱱ ᱨᱚᱵᱤᱱ ᱴᱩᱰᱩ ᱥᱮ ᱚᱠᱚᱭ ᱠᱟᱱᱟᱭ, ᱦᱮᱸ, ᱨᱮᱡᱤᱥᱴᱟᱨ ᱤᱭᱟᱹ ᱯᱟᱨᱜᱟᱱᱟ ᱢᱚᱦᱚᱞ ᱨᱮᱱ, ᱦᱮᱸ, ᱦᱮᱸ, ᱦᱮᱸ᱾ ᱱᱩᱭ ᱢᱟᱛᱚ ᱥᱟᱹᱨᱤ, ᱱᱩᱭ ᱢᱟ ᱟᱹᱫᱤᱵᱟᱹᱥᱤ ᱫᱷᱚᱨᱚᱢ ᱮ ᱞᱟᱹᱞᱟᱹᱭ ᱠᱟᱱᱟ᱾ ᱦᱮᱸ᱾ ᱛᱚ ᱚᱱᱟ ᱦᱤᱥᱟᱹᱵ ᱛᱮ ᱯᱩᱱᱭᱟᱹ ᱦᱩᱭᱩᱜ ᱠᱟᱱᱟ᱾ ᱦᱮᱸ, ᱯᱩᱱᱭᱟᱹ᱾ ᱢᱮᱱᱠᱷᱟᱱ ᱟᱵᱚ ᱛᱟᱞᱟ ᱨᱮᱜᱮ ᱛᱚ ᱱᱩᱱᱟᱹᱜ ᱜᱟᱱ ᱯᱩᱱᱭᱟᱹ ᱫᱷᱚᱨᱚᱢ ᱦᱩᱭᱩᱜ ᱠᱟᱱᱟ, ᱟᱫᱚ ᱚᱠᱟᱴᱟᱜ ᱫᱷᱚᱨᱚᱢ ᱟᱵᱚ ᱪᱤᱠᱟᱹ ᱞᱮᱠᱟ ᱨᱮᱵᱚᱱ ᱧᱟᱢᱟ? ᱟᱵᱚᱣᱟᱜ ᱜᱮᱛᱚ ᱡᱩᱢᱤᱫ ᱵᱟᱝ᱾ ᱟᱸᱡᱚᱢ ᱢᱮ, ᱯᱩᱱ ᱦᱚᱲ ᱢᱩᱫᱽ ᱨᱮᱜᱮ ᱦᱟᱸᱜ ᱧᱮᱞᱟᱢ ᱦᱟᱸᱜ, ᱡᱟᱦᱟᱸᱭᱟᱜ ᱜᱮ ᱥᱟᱱᱛᱟᱲ ᱞᱮᱠᱟ ᱠᱟᱛᱮ ᱠᱨᱟᱭᱴᱮᱨᱤᱭᱟᱭ ᱯᱷᱩᱞᱯᱷᱤᱞᱟ, ᱩᱱᱤᱭᱟᱜ ᱜᱮ ᱠᱳᱰ ᱮ ᱧᱟᱢᱟ᱾ ᱚᱱᱟᱭ ᱞᱟᱹᱭᱟᱢ ᱠᱟᱱᱟ᱾ ᱫᱟᱹᱵᱤ ᱦᱚᱪᱚ ᱠᱚ, ᱡᱮᱢᱚᱱ ᱦᱟᱱᱮ ᱪᱤᱠᱤ ᱱᱤᱭᱮ ᱛᱤᱱᱟᱹᱜ, ᱩᱱ ᱥᱚᱢᱚᱭ ᱢᱚᱡᱽ ᱫᱟᱸᱫᱮᱨ ᱟᱨ ᱚᱞ ᱪᱤᱠᱤ ᱛᱤᱱᱟᱹᱜ ᱵᱤᱨᱳᱫᱷᱤ ᱦᱩᱭ ᱠᱟᱱᱟ᱾ ᱦᱮᱸ, ᱚᱱᱠᱟᱜᱮ ᱵᱷᱟᱥᱟ ᱛᱮᱫ ᱫᱚ ᱥᱟᱱᱛᱟᱞᱤ ᱥᱮᱫᱟᱭ ᱠᱷᱚᱱ ᱛᱟᱦᱮᱸ ᱞᱮᱱ ᱛᱮᱫᱚ ᱚᱱᱟ ᱵᱟᱠᱚ ᱤᱭᱟᱹ ᱫᱟᱲᱮᱭᱟᱫᱟ᱾ ᱚᱱᱟ ᱫᱷᱚᱨᱚᱢ ᱧᱩᱛᱩᱢ ᱨᱮ ᱚᱱᱟ ᱢᱤᱫᱴᱤᱡ ᱜᱚᱞᱯᱚ ᱢᱟ ᱟᱸᱡᱚᱢ ᱠᱟᱫ ᱛᱤᱧ ᱪᱚ ᱵᱟᱝ ᱪᱚ, ᱚᱱᱟ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱪᱮᱫ ᱞᱮᱠᱟ ᱠᱚ ᱧᱮᱞ ᱞᱮᱫᱮᱭᱟ, ᱚᱱᱟ ᱜᱚᱞᱯᱚᱢ ᱟᱸᱡᱚᱢ ᱠᱟᱫ ᱛᱤᱧᱟᱹ? ᱤᱭᱩᱴᱩᱵᱽ ᱨᱮ ᱟᱲᱟᱜ ᱢᱮᱱᱟᱜᱼᱟ᱾ ᱵᱟᱝ, ᱵᱟᱹᱧ ᱟᱸᱡᱚᱢ ᱠᱟᱫ ᱛᱟᱵᱚᱱᱟ᱾ ᱢᱟᱱᱮ ᱫᱷᱚᱨᱚᱢ ᱢᱟᱱᱮ ᱪᱮᱫ ᱞᱮᱠᱟ? ᱫᱷᱚᱨᱚᱢ ᱫᱚ ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱛᱚ ᱡᱟᱦᱟᱸ ᱟᱢ ᱥᱟᱹᱨᱤᱢ ᱯᱨᱚᱛᱤᱥᱴᱷᱟ ᱞᱟᱹᱜᱤᱫᱚᱜ ᱠᱟᱱᱟ, ᱚᱱᱟ ᱥᱟᱹᱨᱤ ᱯᱨᱚᱛᱤᱥᱴᱷᱟ ᱨᱮᱱᱟᱜ ᱛᱚ ᱠᱨᱟᱭᱴᱮᱨᱤᱭᱟ ᱢᱮᱱᱟᱜᱼᱟ᱾ ᱦᱮᱸ? ᱟᱢ ᱡᱩᱫᱤ ᱥᱟᱱᱛᱟᱲᱤᱧ ᱢᱮᱛᱟᱢᱟ, ᱟᱢ ᱫᱚ ᱪᱮᱫ ᱪᱮᱫ ᱥᱟᱱᱛᱟᱲᱟᱜ ᱩᱯᱨᱩᱢ ᱥᱮ ᱢᱟᱫᱽᱞᱤ ᱢᱮᱱᱟᱜ ᱛᱟᱢ ᱛᱮ ᱟᱢ ᱫᱚ ᱥᱟᱱᱛᱟᱲᱮᱢ ᱞᱟᱹᱭᱚᱜ ᱠᱟᱱᱟ? ᱛᱟᱦᱞᱮ ᱟᱢ ᱞᱟᱹᱞᱟᱹᱭ ᱞᱟᱜᱟᱣ ᱢᱮᱭᱟ, ᱦᱮᱸ? ᱦᱮᱸ, ᱦᱮᱸ᱾ ᱛᱟᱦᱞᱮ ᱟᱢ ᱥᱟᱱᱛᱟᱲ ᱡᱮᱢ ᱞᱟᱹᱭᱚᱜ ᱠᱟᱱᱟ, ᱪᱮᱫ ᱪᱮᱫ ᱟᱢᱟᱜ ᱫᱚ ᱩᱯᱨᱩᱢ ᱠᱟᱱ ᱦᱚᱛᱮᱡ ᱛᱮ, ᱡᱟᱦᱟᱸ ᱩᱯᱨᱩᱢ ᱫᱚ ᱫᱷᱟᱹᱨᱛᱤ ᱨᱮ ᱮᱴᱟᱜ ᱡᱟᱹᱛᱤ ᱠᱚ ᱛᱩᱞᱩᱡ ᱵᱟᱝ ᱢᱮᱥᱟᱜ ᱠᱟᱱ ᱦᱚᱛᱮᱡ ᱛᱮ ᱟᱢ ᱫᱚ ᱥᱟᱱᱛᱟᱲ ᱞᱮᱠᱟ ᱠᱟᱛᱮ ᱱᱚᱣᱟ ᱞᱟᱹᱭᱚᱜ ᱠᱟᱱᱟᱢ? ᱟᱨᱚ ᱩᱱᱤ ᱦᱚᱸᱠᱚ ᱚᱱᱠᱟ ᱠᱚ ᱠᱩᱞᱤᱭᱮᱭᱟ, ᱟᱨᱚ ᱢᱮᱛᱟᱭ ᱠᱟᱱᱟ, ᱟᱢ ᱫᱚ ᱡᱮ ᱥᱟᱱᱛᱟᱲ ᱞᱮᱠᱟ ᱠᱟᱛᱮ ᱪᱮᱫ ᱪᱮᱫ ᱩᱯᱨᱩᱢ ᱢᱮᱱᱟᱜ ᱦᱚᱛᱮᱡ ᱛᱮ ᱟᱹᱫᱤᱵᱟᱹᱥᱤ ᱫᱷᱚᱨᱚᱢᱮᱢ ᱠᱷᱚᱡᱚᱜ ᱠᱟᱱᱟ? ᱱᱚᱣᱟ ᱟᱹᱫᱤᱵᱟᱹᱥᱤ ᱫᱷᱚᱨᱚᱢ ᱨᱮᱱᱟᱜ ᱪᱮᱫ ᱪᱮᱫ ᱠᱨᱟᱭᱴᱮᱨᱤᱭᱟ ᱥᱮ ᱵᱳᱭᱥᱤᱥᱴᱚ ᱢᱮᱱᱟᱜᱼᱟ, ᱡᱟᱦᱟᱸ ᱵᱳᱭᱥᱤᱥᱴᱚ ᱛᱮ ᱮᱴᱟᱜ ᱫᱷᱚᱨᱚᱢ ᱛᱩᱞᱩᱡ ᱵᱟᱝ ᱢᱮᱥᱟᱜᱼᱟ? ᱚᱱᱠᱟ ᱜᱮ ᱵᱤᱫᱤᱱ ᱦᱚᱸᱠᱚ ᱠᱩᱞᱤᱭᱮᱭᱟ᱾ ᱟᱨ ᱞᱤᱠᱷᱤᱛ ᱠᱚ ᱠᱚᱡᱮᱭᱟ᱾ ᱡᱚᱛᱚ ᱦᱚᱲ ᱜᱮ ᱞᱤᱠᱷᱤᱛ ᱠᱚ ᱮᱢᱮᱫ ᱜᱮᱭᱟ, ᱵᱟᱠᱷᱟᱱ ᱟᱫᱷᱮᱠ ᱠᱚᱫᱚ ᱠᱚ ᱮᱢ ᱮᱫᱟ, ᱟᱫᱷᱮᱠ ᱠᱚᱫᱚ ᱵᱟᱝ ᱦᱚᱸᱠᱚ ᱮᱢ ᱮᱫᱟ᱾ ᱵᱩᱡᱽ ᱫᱟᱢ? ᱟᱫᱚ ᱚᱱᱮ ᱚᱸᱰᱮ ᱦᱟᱸᱜ ᱵᱟᱪᱷᱟᱜᱼᱟ᱾ ᱚᱱᱠᱟ ᱢᱟ ᱡᱮᱢᱚᱱ ᱱᱩᱠᱩ ᱡᱟᱦᱟᱸ ᱥᱟᱨᱱᱟ ᱫᱷᱚᱨᱚᱢ ᱠᱚ, ᱦᱮᱸ᱾ ᱱᱩᱠᱩ ᱦᱚᱸ ᱚᱱᱠᱟ ᱜᱮᱠᱚ ᱞᱟᱹᱭᱮᱫᱟ᱾ ᱦᱮᱸ᱾ ᱢᱟᱱᱮ ᱟᱵᱚ ᱥᱟᱹᱨᱤ ᱫᱷᱚᱨᱚᱢ ᱨᱮ ᱡᱟᱦᱟᱸ ᱠᱚᱜᱮ ᱵᱚᱱ ᱢᱟᱱᱟᱣᱮᱫ, ᱦᱮᱸ᱾ ᱥᱟᱱᱛᱟᱲ ᱠᱚ ᱢᱩᱫᱽᱨᱮ, ᱢᱟᱱᱮ ᱡᱟᱦᱟᱸᱭ ᱥᱟᱱᱛᱟᱲ ᱠᱚ ᱥᱟᱨᱱᱟ ᱠᱚ ᱞᱟᱹᱭᱮᱫ ᱠᱟᱱ, ᱦᱮᱸ᱾ ᱩᱱᱠᱩ ᱫᱚ ᱚᱱᱟ ᱜᱮᱠᱚ ᱞᱟᱹᱭᱚᱜ ᱠᱟᱱᱟ, ᱠᱷᱟᱹᱞᱤ ᱩᱱᱠᱩᱣᱟᱜ ᱡᱟᱦᱟᱸ ᱫᱷᱚᱨᱚᱢ ᱧᱩᱛᱩᱢ ᱛᱮᱫ ᱫᱚ ᱥᱟᱨᱱᱟ ᱠᱟᱱᱟ, ᱢᱮᱱᱠᱷᱟᱱ ᱩᱱᱠᱩᱣᱟᱜ ᱟᱹᱨᱤᱪᱟᱹᱞᱤ, ᱫᱷᱚᱨᱚᱢ ᱠᱚᱨᱚᱢ, ᱡᱟᱦᱟᱸ ᱵᱚᱸᱜᱟ ᱵᱩᱨᱩ, ᱡᱚᱛᱚ ᱥᱟᱹᱨᱤ ᱫᱷᱚᱨᱚᱢ ᱦᱚᱲ ᱥᱟᱶ ᱢᱮᱥᱟᱜ ᱠᱟᱱᱟ᱾ ᱮᱱᱠᱷᱟᱱ ᱟᱢ ᱪᱤᱠᱟᱹ ᱞᱮᱠᱟᱨᱮ ᱩᱱᱠᱩ ᱫᱚᱢ ᱵᱷᱮᱜᱟᱨ ᱠᱚᱣᱟ? ᱟᱫᱚ ᱟᱸᱡᱚᱢ ᱢᱮ, ᱱᱩᱠᱩ ᱟᱵᱚᱨᱮᱱ ᱡᱟᱦᱟᱸᱭ ᱥᱟᱨᱱᱟ ᱵᱚᱭᱦᱟ, ᱡᱟᱦᱟᱸ ᱥᱟᱨᱱᱟ ᱫᱷᱚᱨᱚᱢ ᱠᱚ ᱠᱳᱰ ᱠᱚ ᱠᱷᱚᱡᱚᱜ ᱠᱟᱱᱟ, ᱩᱱᱠᱩ ᱫᱚᱠᱚ ᱢᱮᱱᱫᱟ ᱵᱷᱟᱨᱚᱛ ᱵᱚᱨᱥᱚ ᱨᱮ 720 ᱜᱚᱴᱤ ᱡᱟᱦᱟᱸ ᱟᱹᱫᱤᱵᱟᱹᱥᱤ ᱢᱮᱱᱟᱜ ᱵᱚᱱᱟ, ᱥᱟᱱᱟᱢ ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱫᱚ 720 ᱜᱚᱴᱤ ᱟᱹᱫᱤᱵᱟᱹᱥᱤᱭᱟᱜ ᱠᱚᱜᱮ ᱥᱟᱨᱱᱟ᱾ ᱦᱮᱸ᱾ ᱟᱫᱚ ᱟᱢ ᱫᱚ ᱧᱩᱛᱩᱢ ᱫᱚ ᱟᱹᱫᱤᱵᱟᱹᱥᱤ ᱠᱚᱣᱟᱜ ᱥᱟᱨᱱᱟ ᱛᱟᱦᱮᱸ ᱦᱚᱪᱚᱜ, ᱢᱮᱱᱠᱷᱟᱱ ᱟᱢ ᱫᱚ ᱟᱞᱟᱫᱟ ᱟᱞᱟᱫᱟ ᱜᱮ ᱯᱟᱞᱚᱱ ᱢᱮ, ᱚᱱᱠᱟᱭ ᱫᱟᱠᱚ᱾ ᱦᱮᱸ᱾ ᱟᱫᱚ ᱚᱱᱠᱟ ᱢᱟ ᱜᱚᱢᱠᱮ ᱦᱤᱱᱫᱩ ᱨᱮᱛᱚ ᱩᱱ ᱫᱚ ᱦᱤᱱᱫᱩ ᱵᱚᱱ ᱚᱞ ᱟᱠᱟᱫ ᱛᱟᱦᱮᱸ ᱨᱮᱦᱚᱸ, ᱩᱱᱠᱩ ᱠᱚ ᱢᱮᱱ ᱮᱫᱟ, "ᱟᱵᱚ ᱫᱚ ᱦᱤᱱᱫᱩ ᱜᱮ ᱚᱞ ᱯᱮ, ᱫᱷᱚᱨᱚᱢ ᱫᱚ ᱦᱤᱱᱫᱩ ᱜᱮ, ᱢᱮᱱᱠᱷᱟᱱ ᱯᱟᱞᱚᱱ ᱫᱚ ᱟᱯᱟᱱ ᱟᱹᱯᱤᱱ ᱜᱮ ᱯᱟᱞᱚᱱ ᱯᱮ, ᱡᱟᱦᱟᱸ ᱞᱮᱠᱟ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱠᱚᱜᱮ, ᱥᱟᱨᱱᱟ ᱫᱷᱚᱨᱚᱢ ᱠᱚᱫᱚ ᱥᱟᱨᱱᱟ, ᱟᱹᱫᱤᱵᱟᱹᱥᱤ ᱫᱷᱚᱨᱚᱢ ᱠᱚᱫᱚ ᱚᱱᱠᱟ᱾" ᱚᱱᱠᱟ ᱠᱚ ᱠᱷᱚᱡᱚᱜ ᱠᱟᱱᱟ ᱡᱮ ᱥᱟᱱᱟᱢ ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱫᱚ ᱥᱟᱨᱱᱟ ᱜᱮ ᱛᱟᱦᱮᱱᱟ, 720 ᱜᱳᱥᱴᱤ ᱟᱹᱫᱤᱵᱟᱹᱥᱤ ᱠᱚᱣᱟᱜ, ᱠᱤᱱᱛᱩ ᱟᱯᱟᱱ ᱟᱹᱯᱤᱱ ᱜᱮ ᱯᱟᱞᱚᱱ ᱫᱚ ᱦᱩᱭᱩᱜᱼᱟ᱾ ᱛᱟᱦᱞᱮ ᱦᱤᱱᱫᱩ ᱫᱷᱚᱨᱚᱢ ᱨᱮᱛᱚ ᱚᱱᱠᱟ ᱢᱟ ᱛᱟᱦᱮᱸ ᱞᱮᱱ ᱜᱮ᱾ ᱦᱮᱸ, ᱟᱫᱚ ᱛᱟᱦᱞᱮ ᱮᱨᱯᱚᱨ ᱥᱟᱞᱠᱷᱟᱱ ᱵᱟᱹᱵᱩ ᱢᱤᱫᱴᱤᱡ ᱠᱟᱛᱷᱟᱭ ᱞᱟᱹᱭ ᱠᱮᱫᱟ, ᱟᱹᱰᱤ ᱵᱷᱟᱹᱞᱤ ᱠᱟᱛᱷᱟᱭ ᱞᱟᱹᱭ ᱠᱮᱫᱟ ᱡᱮ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ᱾ ᱛᱟᱦᱞᱮ ᱦᱚᱲ ᱡᱩᱢᱤᱫ ᱢᱟᱱᱮ ᱥᱟᱱᱟᱢ ᱟᱹᱫᱤᱵᱟᱹᱥᱤ ᱠᱚ 720 ᱜᱳᱥᱴᱤ ᱡᱩᱢᱤᱫᱚᱜ ᱯᱮ᱾ ᱦᱮᱸ? ᱟᱫᱚ 720 ᱜᱳᱥᱴᱤ ᱵᱚᱱ ᱡᱩᱢᱤᱫ ᱞᱮᱱᱠᱷᱟᱱ ᱵᱷᱳᱴ ᱡᱩᱢᱤᱫᱚᱜ ᱛᱟᱵᱚᱱᱟ᱾ ᱦᱮᱸ? ᱟᱨ ᱵᱷᱳᱴ ᱡᱩᱢᱤᱫ ᱞᱮᱱᱠᱷᱟᱱ ᱦᱩᱸᱰᱟᱹ ᱡᱩᱲᱩ ᱥᱟᱨᱱᱟ ᱫᱷᱚᱨᱚᱢ ᱵᱚᱱ ᱧᱟᱢᱟ᱾ ᱟᱫᱚ ᱚᱱᱟ ᱞᱮᱠᱟᱛᱤᱧ ᱢᱮᱱᱫᱟ, ᱱᱮᱛᱟᱨ ᱢᱟ ᱫᱚᱢᱮ ᱠᱚ ᱟᱹᱫᱤᱵᱟᱹᱥᱤᱜ ᱠᱟᱱ, ᱨᱟᱭ ᱠᱚ, ᱠᱟᱭᱚᱥᱛᱷᱚ ᱠᱚ, ᱛᱟᱢᱤᱞ ᱠᱚ, ᱢᱚᱱᱰᱚᱞ ᱠᱚ, ᱟᱨᱚ ᱪᱤᱞᱤ ᱠᱚ, ᱛᱟᱦᱞᱮ ᱛᱚ ᱵᱷᱳᱴ ᱡᱩᱢᱤᱫ ᱦᱩᱭᱩᱜ ᱛᱟᱵᱚᱱᱟ, ᱦᱚᱲ ᱡᱩᱢᱤᱫ᱾ ᱟᱨ ᱠᱩᱲᱢᱤ ᱵᱚᱭᱦᱟ ᱠᱚ ᱞᱟᱹᱭᱫᱟ, ᱟᱞᱮ ᱦᱚᱸ ᱟᱹᱫᱤᱵᱟᱹᱥᱤ ᱠᱟᱱᱟᱞᱮ, ᱥᱟᱨᱱᱟ ᱫᱷᱚᱨᱚᱢ᱾ ᱛᱟᱦᱞᱮ ᱛᱚᱵᱚᱱ ᱰᱷᱮᱨᱚᱜ ᱜᱮᱭᱟ, ᱪᱟᱬ ᱜᱮᱛᱚ ᱥᱟᱨᱱᱟ ᱫᱷᱚᱨᱚᱢ ᱦᱩᱭᱩᱜᱼᱟ᱾ ᱟᱫᱚ ᱛᱚ ᱚᱱᱟ ᱞᱮᱠᱟ ᱠᱟᱛᱮ ᱤᱧ ᱫᱚᱧ ᱢᱮᱱᱫᱟ, ᱩᱱᱠᱩ ᱡᱚᱛᱚ ᱦᱚᱲ ᱠᱚ ᱟᱹᱫᱤᱵᱟᱹᱥᱤ ᱦᱚᱪᱚᱜ, ᱛᱟᱦᱞᱮ ᱚᱱᱟ ᱞᱮᱠᱟ ᱛᱮᱫᱚ ᱤᱧ ᱦᱚᱸ ᱥᱟᱯᱳᱨᱴ ᱢᱤᱱᱟᱹᱧᱟ ᱥᱟᱨᱱᱟ ᱫᱷᱚᱨᱚᱢ ᱨᱮ᱾ ᱟᱫᱚ ᱥᱟᱨᱱᱟ ᱫᱷᱚᱨᱚᱢ ᱨᱮᱦᱚᱸᱢ ᱥᱟᱯᱳᱨᱴᱚᱜ ᱠᱟᱱᱟ, ᱟᱨ ᱱᱚᱛᱮ ᱫᱚ ᱥᱟᱹᱨᱤ ᱫᱷᱚᱨᱚᱢ ᱨᱮᱫᱚ ᱦᱚᱲ ᱫᱚ ᱵᱟᱝ ᱠᱚ ᱢᱮᱱᱟ ᱡᱮ ᱟᱢ ᱫᱚ ᱛᱚᱵᱮ ᱥᱟᱨᱱᱟ ᱫᱷᱚᱨᱚᱢ ᱦᱚᱸᱢ ᱥᱟᱯᱳᱨᱴᱮᱫ ᱜᱮᱭᱟ᱾ ᱥᱟᱯᱳᱨᱴ ᱢᱟᱱᱮ ᱩᱱᱤᱭᱟᱜ ᱛᱷᱤᱭᱳᱨᱤ ᱞᱮᱠᱟ ᱠᱟᱛᱮ, ᱩᱱᱤ ᱛᱚ ᱟᱨ ᱵᱟᱢ ᱵᱟᱨᱚᱱ ᱫᱟᱲᱮᱭᱟᱭᱟ, ᱟᱢᱟᱜ ᱵᱚᱨᱚᱱ ᱛᱮ ᱵᱟᱨᱚᱱᱚᱜᱼᱟ? ᱛᱟᱦᱞᱮ ᱱᱤᱛᱚᱜ ᱡᱮᱦᱮᱛᱩ ᱡᱩᱫᱤ ᱥᱟᱨᱱᱟ ᱵᱚᱱ ᱥᱟᱯᱳᱨᱴᱮᱭᱟ, ᱤᱧ ᱢᱟ ᱥᱟᱨᱱᱟ ᱵᱟᱹᱧ ᱥᱟᱯᱳᱨᱴᱮᱫ ᱦᱚᱛᱮᱡ ᱛᱮᱜᱮ ᱛᱚ ᱥᱟᱱᱛᱟᱲ ᱡᱟᱹᱛᱤ ᱞᱮᱠᱟ ᱠᱟᱛᱮ ᱥᱟᱹᱨᱤ ᱫᱷᱚᱨᱚᱢᱤᱧ ᱠᱷᱚᱡᱚᱜ ᱠᱟᱱᱟ᱾ ᱛᱟᱦᱞᱮ ᱤᱧ ᱥᱮᱫ ᱦᱚᱸ ᱵᱟᱢ ᱜᱚᱲᱚᱣᱟᱹᱧ ᱠᱟᱱᱟ, ᱟᱨ ᱩᱱᱤ ᱡᱚᱠᱷᱚᱱ ᱜᱚᱲᱚᱧ ᱢᱮᱱᱫᱟ, ᱚᱱᱛᱮ ᱦᱚᱸ ᱟᱢ ᱫᱚ ᱵᱟᱢ ᱪᱟᱞᱟᱜ ᱠᱟᱱᱟ, ᱟᱢ ᱫᱚ ᱛᱟᱦᱞᱮ ᱫᱩᱵᱩᱫᱷᱤᱭᱟᱹ ᱠᱟᱱᱟᱢ ᱥᱮᱢ ᱪᱤᱞᱤ ᱠᱟᱱᱟ? ᱦᱮᱸ? ᱠᱟᱨᱚᱱ ᱤᱧ ᱫᱩᱧ ᱠᱷᱚᱡᱚᱜ ᱠᱟᱱᱟ, ᱡᱮᱦᱮᱛᱩ 2003 ᱥᱟᱞ 22 ᱰᱤᱥᱮᱢᱵᱚᱨ ᱥᱟᱱᱛᱟᱲ ᱡᱟᱹᱛᱤᱭᱟᱜ ᱵᱷᱟᱥᱟ ᱵᱚᱱ ᱥᱮᱞᱮᱫ ᱵᱚᱱ ᱧᱟᱢ ᱠᱟᱫᱟ, ᱚᱱᱟ ᱞᱮᱠᱟᱛᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟᱹ, ᱰᱚᱴᱠᱟ, ᱢᱩᱨᱢᱩ, ᱱᱩᱱᱠᱩ ᱠᱚᱣᱟᱜ ᱥᱟᱹᱨᱤ ᱫᱷᱚᱨᱚᱢ, ᱱᱚᱣᱟ ᱨᱮᱫᱚ ᱵᱟᱢ ᱜᱚᱲᱚᱣᱟᱹᱧ ᱠᱟᱱᱟ᱾ ᱛᱟᱦᱞᱮ ᱟᱢ ᱫᱚ ᱥᱟᱞᱠᱷᱟᱱ ᱥᱮᱫ ᱜᱮ ᱪᱚᱧ ᱥᱟᱵᱟᱣᱮᱫ ᱢᱮᱭᱟ᱾ ᱦᱮᱸ? ᱛᱟᱦᱞᱮ ᱱᱤᱛᱚᱜ ᱡᱩᱫᱤ ᱥᱟᱞᱠᱷᱟᱱ, ᱛᱟᱦᱞᱮ ᱤᱧ ᱯᱮ ᱜᱚᱲᱚᱣᱟᱹᱧᱟ, ᱥᱟᱹᱨᱤ ᱫᱷᱚᱨᱚᱢ ᱯᱮ ᱜᱚᱲᱚᱣᱟᱜᱼᱟ ᱥᱟᱱᱛᱟᱲ ᱞᱮᱠᱟ ᱠᱟᱛᱮᱫ, ᱥᱮ ᱟᱹᱫᱤᱵᱟᱹᱥᱤ ᱞᱮᱠᱟ ᱠᱟᱛᱮᱫ ᱥᱟᱨᱱᱟ ᱫᱷᱚᱨᱚᱢ ᱯᱮ ᱜᱚᱲᱚᱣᱟᱜᱼᱟ? ᱵᱟᱱᱟᱨ ᱜᱮ ᱫᱷᱚᱨᱚᱢ ᱫᱚ ᱠᱟᱱᱟ, ᱚᱠᱟ ᱦᱚᱸ ᱵᱟᱝ ᱮᱲᱮᱭᱟ᱾ ᱦᱮᱸ, ᱫᱷᱚᱨᱚᱢ ᱢᱟ ᱵᱟᱱᱟᱨ ᱜᱮ, ᱟᱫᱚ ᱚᱱᱮ ᱛᱚ ᱥᱟᱨᱱᱟ ᱠᱚᱫᱚ ᱠᱚ ᱞᱟᱹᱭᱫᱟ ᱩᱱᱟᱹᱜ ᱜᱟᱱ ᱜᱩᱥᱴᱤ ᱠᱟᱛᱮ ᱢᱤᱫᱴᱟᱝ ᱫᱷᱚᱨᱚᱢ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱚᱱᱠᱟ ᱦᱚᱸ ᱩᱱᱠᱩᱣᱟᱜ ᱡᱟᱦᱟᱸ ᱫᱟᱹᱵᱤ, ᱩᱱᱠᱩᱣᱟᱜ ᱫᱚ ᱢᱟᱱᱮ ᱡᱟᱦᱟᱸᱭ ᱠᱚ ᱢᱟᱱᱮ ᱦᱤᱱᱫᱩ, ᱥᱤᱠᱷ, ᱤᱥᱟᱹᱭ, ᱵᱩᱫᱽᱫᱷᱚ, ᱡᱚᱭᱱᱚ, ᱦᱮᱸ, ᱢᱟᱱᱮ ᱚᱱᱟ ᱠᱚ ᱫᱷᱚᱨᱚᱢ ᱵᱟᱝ ᱠᱟᱱᱟ ᱠᱚ, ᱦᱮᱸ, ᱩᱱᱠᱩᱴᱟᱜ ᱟᱹᱫᱤᱵᱟᱹᱥᱤ, ᱢᱟᱱᱮ ᱡᱚᱛᱚ ᱟᱹᱫᱤᱵᱟᱹᱥᱤ ᱫᱚ ᱵᱟᱝ, ᱵᱟᱝᱠᱷᱟᱱ ᱢᱟᱛᱚ ᱱᱩᱭ ᱦᱤᱱᱫᱩ ᱠᱚᱦᱚᱸ ᱮᱥᱴᱤ ᱢᱮᱱᱟᱜ ᱠᱚᱣᱟ, ᱠᱷᱨᱤᱥᱴᱟᱱ ᱠᱚᱦᱚᱸ ᱮᱥᱴᱤ ᱢᱮᱱᱟᱜ ᱠᱚᱣᱟ, ᱥᱮ ᱥᱤᱠᱷ ᱤᱥᱟᱹᱭ ᱠᱚᱦᱚᱸ, ᱱᱩᱠᱩ ᱡᱚᱭᱱᱚ ᱠᱚᱦᱚᱸ, ᱵᱳᱫᱽᱫᱷᱚ ᱠᱚᱦᱚᱸ, ᱡᱚᱛᱚ ᱜᱮ ᱢᱮᱱᱟᱜ ᱠᱚᱣᱟ ᱮᱥᱴᱤ᱾ ᱦᱮᱸ᱾ ᱢᱮᱱᱠᱷᱟᱱ ᱩᱱᱠᱩ ᱫᱚ ᱵᱟᱝ, ᱡᱟᱦᱟᱸᱭ ᱠᱚᱣᱟᱜ ᱫᱷᱚᱨᱚᱢ ᱚᱱᱟ ᱠᱚ ᱵᱟᱝ ᱠᱟᱱᱟ, ᱩᱱᱠᱩ ᱠᱚ ᱟᱛᱮ ᱢᱤᱫᱴᱟᱝ ᱫᱷᱚᱨᱚᱢ ᱵᱚᱱ ᱠᱷᱚᱡᱚᱜ ᱢᱟ, ᱚᱱᱟ ᱫᱚᱠᱚ ᱱᱩᱠᱩ ᱦᱮᱸ, ᱟᱫᱚ ᱟᱹᱫᱤᱵᱟᱹᱥᱤ ᱢᱮᱱᱮ ᱜᱮᱛᱚ ᱩᱱᱠᱩ ᱫᱚ ᱦᱤᱱᱫᱩ ᱫᱚ ᱵᱟᱝ ᱠᱟᱱᱟ ᱠᱚ, ᱚᱱᱟ ᱢᱟ ᱞᱟᱹᱭᱚᱜ ᱠᱟᱱ ᱜᱮ᱾ ᱮᱨᱯᱚᱨ ᱵᱟᱝ, ᱚᱱᱟ ᱠᱟᱛᱷᱟ ᱫᱚ ᱵᱟᱝ, ᱟᱹᱫᱤᱵᱟᱹᱥᱤ ᱢᱟᱱᱮ ᱦᱤᱱᱫᱩ ᱵᱟᱝ ᱠᱟᱱᱟ ᱠᱚ, ᱚᱱᱟ ᱠᱟᱛᱷᱟ ᱫᱚ ᱵᱷᱩᱞ ᱠᱟᱱᱟ᱾ ᱪᱮᱫᱟᱜ ᱥᱮ ᱢᱟᱱᱮ ᱟᱹᱰᱤ ᱜᱟᱱ ᱦᱤᱱᱫᱩ ᱢᱮᱱᱟᱜ ᱠᱚᱣᱟ, ᱢᱟᱱᱮ ST ᱢᱮᱱᱟᱜ ᱠᱚᱣᱟ, ᱡᱮᱢᱚᱱ ᱤᱭᱟᱹ ᱨᱮ, ᱱᱚᱣᱟ ᱢᱚᱱᱤᱯᱩᱨ ᱨᱮᱢ ᱧᱮᱞ ᱠᱚᱣᱟ, ᱱᱚᱛᱮ ᱟᱥᱟᱢ ᱨᱮᱢ ᱧᱮᱞ ᱠᱚᱣᱟ᱾ ᱦᱮᱸ, ᱟᱫᱚᱢ ᱧᱮᱞ ᱫᱟᱲᱮ ᱠᱚᱣᱟ, ᱧᱮᱞ ᱫᱟᱲᱮ ᱠᱚᱣᱟᱢ, ᱠᱤᱱᱛᱩ ᱱᱚᱣᱟ ᱫᱚ, ᱤᱧ ᱫᱚ ᱱᱚᱣᱟ ᱛᱚᱛᱛᱷᱚ ᱫᱚ ᱦᱟᱱᱮ ᱜᱚᱢᱚᱥᱛᱟ ᱵᱮᱫᱟ, ᱟᱹᱫᱤᱵᱟᱹᱥᱤᱨᱟ ᱦᱤᱱᱫᱩ ᱱᱚᱭ, ᱞᱟᱹᱭᱮᱫ ᱜᱮᱭᱟ ᱠᱚ ᱡᱚᱛᱚ ᱦᱚᱲ ᱜᱮ᱾ ᱟᱫᱚ ᱚᱠᱚᱭᱴᱟᱜ ᱟᱹᱫᱤᱵᱟᱹᱥᱤ ᱫᱚ ᱦᱤᱱᱫᱩ ᱵᱟᱝ ᱠᱟᱱᱟᱭ, ᱢᱮᱱᱠᱷᱟᱱ ᱟᱹᱫᱤᱵᱟᱹᱥᱤ ᱢᱟᱱᱮ ᱜᱮᱛᱚ 720 ᱜᱩᱥᱴᱤ ᱠᱚ ᱵᱩᱡᱷᱟᱹᱜᱼᱟ᱾ ᱦᱮᱸ, ᱢᱮᱱᱠᱷᱟᱱ ᱡᱚᱛᱚ ᱢᱟᱱᱮ ᱤᱭᱟᱹ ᱦᱚᱸ, ᱦᱤᱱᱫᱩ ᱦᱚᱸ, ᱡᱚᱛᱚ ST ᱫᱚ ᱦᱤᱱᱫᱩ, ᱢᱟᱱᱮ ᱦᱤᱱᱫᱩ ᱵᱟᱝ ᱠᱟᱱᱟ ᱠᱚ, ᱟᱨ ᱡᱚᱛᱚ ST ᱢᱟᱱᱮ ᱤᱭᱟᱹ ᱦᱤᱱᱫᱩ ᱠᱟᱱ ᱜᱮᱭᱟ ᱠᱚ, ᱱᱚᱣᱟ ᱦᱚᱸ ᱵᱷᱩᱞ ᱠᱟᱱᱟ᱾ ᱦᱮᱸ, ᱟᱫᱚ ᱢᱟᱱᱮ ᱵᱷᱩᱞ ᱠᱟᱱᱟ ᱥᱮ, ᱦᱮᱸ, ᱵᱷᱩᱞ ᱠᱟᱱᱟ ᱥᱮ, ᱦᱮᱸ, ᱟᱫᱚ ᱵᱷᱩᱞ ᱠᱟᱱᱟ ᱥᱮ ᱴᱷᱤᱠ ᱠᱟᱱᱟ, ᱚᱱᱟ ᱫᱚ ᱚᱱᱟ ᱫᱤᱥᱚᱢ ᱦᱚᱲ ᱵᱚᱱ ᱵᱤᱪᱟᱹᱨᱟ᱾ ᱛᱚᱵᱮ ᱤᱧ ᱫᱚ ᱥᱟᱱᱛᱟᱲ ᱞᱮᱠᱟᱛᱮ ᱥᱟᱹᱨᱤ ᱫᱷᱚᱨᱚᱢᱤᱧ ᱠᱷᱚᱡᱚᱜ ᱠᱟᱱᱟ, ᱟᱨ ᱟᱹᱫᱤᱵᱟᱹᱥᱤ ᱞᱮᱠᱟ ᱠᱟᱛᱮ ᱥᱟᱨᱱᱟ ᱫᱷᱚᱨᱚᱢ ᱠᱷᱚᱡᱚᱜ ᱠᱟᱱᱟ᱾ ᱦᱚᱲ ᱡᱩᱢᱤᱫ ᱯᱟᱞᱟ ᱵᱷᱳᱴ ᱡᱩᱢᱤᱫ, ᱨᱟᱭ, ᱵᱟᱢᱩᱱ, ᱠᱟᱭᱚᱥᱛᱚ, ᱛᱟᱹᱢᱤ, ᱛᱟᱢᱟ, ᱢᱚᱱᱰᱚᱞ, ᱟᱨ ᱡᱚᱛᱚ ᱵᱚᱱ ᱟᱹᱫᱤᱵᱟᱹᱥᱤ ᱢᱟ, ᱵᱷᱳᱴ ᱦᱚᱸ ᱰᱷᱮᱨᱚᱜ ᱛᱟᱵᱚᱱᱟ, ᱥᱟᱨᱱᱟ ᱫᱷᱚᱨᱚᱢ ᱵᱚᱱ ᱧᱟᱢᱟ, ᱟᱨ ᱠᱩᱲᱵᱤ ᱵᱚᱭᱦᱟ ᱦᱚᱸ ᱫᱮᱞᱟ ᱵᱚᱱ ᱢᱮᱥᱟ ᱠᱚᱣᱟ ᱩᱱᱤᱭᱟᱜ ᱱᱮᱛᱨᱤᱛᱵ ᱠᱷᱟᱡ ᱫᱚ᱾ ᱟᱨ ᱤᱧᱟᱹᱜ ᱱᱮᱛᱨᱤᱛᱵ ᱠᱷᱟᱡ ᱫᱚ ST ᱫᱚ ᱛᱟᱵᱚᱱ ᱠᱮᱴᱟᱜᱚᱨᱤ ᱵᱚᱱ ᱛᱟᱦᱮᱸ ᱦᱚᱪᱚ, ᱢᱮᱱᱠᱷᱟᱱ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱦᱟᱛᱟᱣ ᱦᱩᱭᱩᱜᱼᱟ᱾ ᱛᱟᱦᱚᱞᱮ ᱚᱠᱟ ᱥᱮᱫ ᱯᱮ ᱪᱟᱞᱟᱜ ᱠᱟᱱᱟ? ᱴᱤᱠᱟᱹᱨᱟᱢ ᱦᱮᱢᱵᱨᱚᱢᱟᱜ ᱱᱮᱛᱨᱤᱛᱵ ᱥᱮ ᱥᱟᱹᱨᱤ ᱫᱷᱚᱨᱚᱢ ᱥᱮᱫ ᱯᱮ ᱪᱟᱞᱟᱜᱼᱟ, ᱥᱮ ᱥᱟᱞᱠᱷᱟᱱ ᱵᱟᱹᱵᱩᱣᱟᱜ ᱱᱮᱛᱨᱤᱛᱵ ᱛᱮ ᱥᱟᱨᱱᱟ ᱫᱷᱚᱨᱚᱢ ᱯᱮ ᱪᱟᱞᱟᱜᱼᱟ? ᱵᱟᱱᱟᱨ ᱜᱮ ᱫᱷᱚᱨᱚᱢ ᱫᱚ ᱠᱟᱱᱟ᱾ ᱛᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱟᱨ ᱟᱹᱫᱤᱵᱟᱹᱥᱤ ᱞᱮᱠᱟᱛᱮ ᱥᱟᱨᱱᱟ ᱫᱷᱚᱨᱚᱢ᱾ ᱱᱚᱝᱠᱟ ᱦᱩᱭᱩᱜ ᱫᱚᱨᱠᱟᱨ, ᱤᱧᱟᱹᱜ ᱢᱟᱱᱮ ᱤᱧᱟᱹᱜ ᱯᱟᱨᱥᱚᱱᱟᱞ ᱚᱯᱤᱱᱤᱭᱚᱱ ᱥᱮ ᱵᱤᱪᱟᱹᱨ᱾ ᱢᱟᱱᱮ ᱱᱤᱛᱚᱜ ᱱᱚᱜᱼᱚᱭ ᱫᱷᱚᱨᱚᱢ ᱱᱤᱭᱮ ᱫᱚᱢᱮ ᱵᱚ ᱨᱟᱯᱟᱪᱟᱜ ᱠᱟᱱᱟ, ᱚᱱᱟ ᱠᱟᱨᱚᱱ ᱛᱮ ᱦᱚᱭᱛᱳ ᱟᱵᱚ ᱢᱟᱱᱮ ᱵᱟᱝᱵᱚᱱ ᱢᱤᱫ ᱫᱟᱲᱮᱭᱟᱜ ᱠᱟᱱᱟ, ᱚᱱᱟ ᱠᱟᱨᱚᱱ ᱛᱮ ᱟᱵᱚ ᱫᱷᱚᱨᱚᱢ ᱨᱮᱭᱟᱜ ᱠᱳᱰ ᱵᱟᱝ ᱥᱤᱠᱨᱤᱛᱤ ᱵᱟᱝᱵᱚᱱ ᱧᱟᱢ ᱮᱫᱟ᱾ ᱦᱮᱸ᱾ ᱛᱚ ᱤᱧᱟᱹᱜ ᱢᱮᱱ ᱛᱮᱫᱚ ᱱᱚᱝᱠᱟ ᱦᱩᱭᱩᱜ ᱫᱚᱨᱠᱟᱨ, ᱢᱟᱱᱮ ᱡᱟᱦᱟᱸᱭ ᱛᱤᱱᱟᱹᱜ ᱜᱮ ᱟᱹᱫᱤᱵᱟᱹᱥᱤ ᱥᱮ ᱡᱟᱦᱟᱱᱤᱡ ᱜᱮ, ᱢᱟᱱᱮ ᱡᱟᱦᱟᱸᱭ ᱠᱚ ᱦᱤᱱᱫᱩ ᱫᱷᱚᱨᱚᱢ, ᱥᱤᱠᱷ, ᱤᱥᱟᱭ, ᱵᱳᱫᱽᱫᱷᱚ, ᱡᱚᱭᱱᱚ, ᱦᱮᱸ, ᱱᱚᱣᱟ ᱠᱚ ᱢᱟᱱᱮ ᱢᱩᱥᱞᱤᱢ, ᱱᱚᱣᱟ ᱠᱚ ᱡᱟᱦᱟᱸ ᱫᱷᱚᱨᱢᱚ ᱡᱟᱦᱟᱸᱭ ᱠᱚ ᱵᱟᱝ ᱵᱚᱱ ᱢᱟᱱᱟᱣᱟ, ᱩᱱᱠᱩ ᱵᱟᱫ ᱠᱟᱛᱮ ᱡᱚᱛᱚ ᱠᱚᱛᱮ ᱢᱤᱫᱴᱟᱝ ᱫᱷᱚᱨᱚᱢ ᱵᱚᱱ ᱦᱟᱛᱟᱣ ᱢᱟ᱾ ᱟᱫᱚ ᱚᱱᱟ ᱫᱚ ᱪᱟᱦᱮ ᱥᱟᱨᱱᱟ ᱦᱩᱭᱩᱜ, ᱪᱟᱦᱮ ᱥᱟᱹᱨᱤ ᱦᱩᱭᱩᱜ, ᱪᱟᱦᱮ ᱡᱟᱦᱟᱱᱟᱜ ᱜᱮ ᱢᱤᱫᱴᱟᱝ ᱦᱩᱭᱩᱜ ᱢᱟ, ᱟᱨ ᱚᱸᱰᱮ ᱠᱷᱚᱱᱟᱜ ᱟᱯᱟᱱ ᱟᱹᱯᱤᱱ ᱟᱵᱚᱣᱟᱜ ᱡᱟᱦᱟᱸ ᱥᱚᱝᱥᱠᱨᱤᱛᱤ, ᱚᱱᱟ ᱵᱚᱱ ᱢᱟᱱᱟᱣᱟ᱾ ᱵᱟᱠᱚ ᱢᱤᱫᱚᱜ ᱫᱚ᱾ ᱟᱫᱚ ᱵᱟᱢ ᱢᱤᱫᱚᱜ ᱠᱷᱟᱱ ᱫᱚ ᱪᱤᱠᱟᱹ ᱞᱮᱠᱟᱨᱮ? ᱟᱢ ᱫᱚ ᱦᱟᱱᱮ ᱡᱮᱱᱟᱨᱮᱞ ᱨᱮᱡᱤᱥᱴᱟᱨ ᱦᱚᱸ ᱚᱱᱟ 2021 ᱨᱮᱭᱟᱜ ᱤᱭᱟᱹᱨᱮ ᱩᱱᱤ ᱢᱮᱱ ᱩᱛᱟᱹᱨ ᱟᱠᱟᱫ ᱜᱮᱭᱟ ᱡᱮ ᱟᱯᱮ ᱡᱚᱛᱚ ᱠᱚᱛᱮ ᱢᱤᱫᱴᱟᱝ ᱠᱷᱚᱡᱚᱜ ᱯᱮ, ᱮᱢᱟ ᱯᱮᱭᱟ᱾ ᱦᱮᱸ, ᱟᱨ ᱵᱟᱝᱠᱷᱟᱱ ᱫᱚ 80ᱴᱤ ᱫᱷᱚᱨᱚᱢ ᱤᱧ ᱨᱤᱠᱚᱜᱽᱱᱟᱭᱤᱡᱽ ᱤᱧ ᱮᱢ ᱫᱟᱲᱮᱭᱟᱜᱼᱟ, ᱩᱱᱤᱭᱟᱜ ᱵᱚᱠᱛᱚᱵᱚ ᱫᱚ᱾ ᱟᱫᱚ ᱚᱱᱟ ᱫᱚ ᱧᱮᱞ ᱢᱮ, ᱮᱠᱷᱚᱱ ᱵᱷᱳᱴ ᱨᱮ ᱡᱚᱛᱚ ᱦᱚᱲ ᱠᱚ ᱛᱤᱸᱜᱩᱱ ᱠᱟᱱᱟ, ᱡᱚᱛᱚ ᱦᱚᱲ ᱛᱚ ᱟᱨ ᱵᱟᱠᱚ ᱡᱤᱛᱟᱹᱜᱼᱟ, ᱢᱤᱫ ᱦᱚᱲ ᱜᱮᱭ ᱡᱤᱛᱟᱹᱜᱼᱟ᱾ ᱦᱮᱸ᱾ ᱦᱮᱸ? ᱥᱮᱨᱚᱠᱚᱢ ᱮᱢ ᱠᱚᱫᱚ ᱫᱳᱥ ᱫᱚ ᱵᱟᱹᱱᱩᱜᱼᱟ, ᱡᱮᱱᱟᱨᱮᱞ ᱨᱮᱡᱤᱥᱴᱟᱨ ᱨᱮ ᱮᱢ ᱫᱟᱲᱮᱭᱟᱜᱼᱟ ᱥᱮ ᱵᱟᱭ ᱮᱢ ᱫᱟᱲᱮᱭᱟᱜᱼᱟ, ᱚᱱᱟ ᱫᱚ ᱩᱱᱤᱭᱟᱜ ᱵᱮᱯᱟᱨ᱾ ᱢᱮᱱᱠᱷᱟᱱ ᱫᱟᱹᱵᱤᱭ ᱫᱟᱠᱚ ᱡᱟᱦᱟᱸᱭ, ᱩᱱᱠᱩᱣᱟᱜ ᱟᱠᱚᱣᱟᱜ ᱵᱮᱯᱟᱨ᱾ ᱟᱫᱚ ᱤᱧ ᱫᱚ ᱢᱤᱫᱴᱟᱝ ᱜᱮ 40 ᱵᱚᱪᱷᱚᱨ ᱨᱮᱱᱟᱜ ᱚᱵᱷᱤᱜᱽᱜᱚᱛᱟ ᱨᱤᱧ ᱧᱮᱞ ᱠᱮᱫᱟ, ᱟᱹᱫᱤᱵᱟᱹᱥᱤ ᱠᱚᱫᱚ ᱵᱟᱝ ᱠᱚ ᱢᱤᱫᱚᱜᱼᱟ ᱥᱟᱱᱛᱟᱲᱟᱜ ᱟᱹᱭᱩᱨ ᱛᱮᱫᱚ᱾ ᱦᱮᱸ, ᱟᱫᱚ ᱥᱟᱱᱛᱟᱲᱟᱜ ᱫᱷᱚᱨᱚᱢ ᱨᱮ ᱡᱟᱦᱟᱸᱴᱟᱜ ᱟᱵᱚ ᱫᱚ ᱡᱟᱦᱮᱨ ᱛᱷᱟᱱ ᱵᱚᱱ ᱢᱮᱛᱟᱜᱼᱟ, ᱩᱱᱠᱩ ᱫᱚ ᱢᱚᱱᱫᱤᱨ, ᱢᱚᱥᱡᱤᱫ, ᱜᱤᱨᱡᱟ ᱪᱮᱫ ᱠᱚᱛᱚ ᱠᱚ ᱢᱮᱛᱟᱜᱼᱟ, ᱵᱟᱹᱧ ᱵᱟᱲᱟᱭᱟ᱾ ᱦᱮᱸ, ᱠᱤᱱᱛᱩ ᱡᱟᱦᱮᱨ ᱫᱚ ᱫᱟᱨᱮ ᱛᱮᱵᱚᱱ ᱵᱮᱱᱟᱣᱟ᱾ ᱦᱮᱸ, ᱟᱫᱚ ᱩᱱᱠᱩ ᱛᱩᱞᱩᱡ ᱡᱟᱦᱟᱸᱴᱷᱮᱡ ᱵᱟᱝ ᱢᱮᱥᱟᱜ ᱠᱟᱱᱟ, ᱚᱱᱟ ᱞᱮᱠᱟ ᱠᱟᱛᱮᱫ, ᱢᱟᱱᱮ, ᱤᱧᱟᱹᱜ ᱱᱮᱛᱨᱤᱛᱵ ᱠᱷᱟᱡ ᱛᱮᱫᱚ ᱤᱧ ᱫᱚ ᱥᱟᱱᱛᱟᱲ ᱞᱮᱠᱟ ᱠᱟᱛᱮ ᱜᱮ ᱥᱟᱹᱨᱤ ᱫᱷᱚᱨᱚᱢ ᱫᱚᱧ ᱠᱷᱚᱡᱚᱜ ᱠᱟᱱᱟ, ᱟᱹᱫᱤᱵᱟᱹᱥᱤ ᱞᱮᱠᱟ ᱠᱟᱛᱮ ᱫᱚ ᱵᱟᱝ᱾ ᱦᱮᱸ, ᱛᱚᱯᱚᱥᱤᱞᱤ ᱩᱯᱚᱡᱟᱹᱛᱤ ST category ᱨᱮ ᱯᱟᱲᱟᱣ ᱠᱟᱫᱤᱧᱟ ᱥᱚᱨᱠᱟᱨ, ᱚᱱᱟ ᱫᱚ ᱤᱧ ᱵᱟᱛᱟᱣ ᱦᱩᱭᱩᱜ ᱠᱟᱱ ᱛᱤᱧᱟᱹ, ᱢᱮᱱᱠᱷᱟᱱ ᱫᱷᱚᱨᱚᱢ ᱫᱚ ᱵᱟᱹᱧ ᱵᱟᱛᱟᱣᱟ ᱥᱮ ᱟᱹᱫᱤᱵᱟᱹᱥᱤ ᱞᱮᱠᱟ ᱛᱮᱫᱚ᱾ ᱠᱟᱨᱚᱱ ᱥᱟᱱᱛᱟᱲ ᱵᱷᱟᱥᱟ ᱫᱷᱚᱨᱚᱢ ᱫᱚ ᱪᱮᱫ ᱪᱮᱫ ᱠᱚ ᱠᱨᱟᱭᱴᱮᱨᱤᱭᱟ ᱛᱮ ᱥᱟᱹᱨᱤ ᱫᱷᱚᱨᱚᱢ, ᱚᱱᱟ ᱫᱚ ᱦᱚᱭᱛᱳ ᱤᱧᱟᱹᱜ ᱵᱳᱭᱮᱢ ᱧᱟᱢ ᱠᱟᱫᱟ ᱥᱮ ᱵᱟᱝ, ᱤᱧ ᱫᱚ ᱚᱱᱟ ᱫᱚ ᱵᱟᱲᱟᱭ ᱠᱟᱛᱮ ᱜᱮ ᱵᱟᱹᱧ ᱠᱷᱚᱡᱚᱜ ᱠᱟᱱᱟ ᱡᱮ ᱮᱴᱟᱜ ᱧᱩᱛᱩᱢ ᱛᱮᱫᱚ ᱫᱷᱚᱨᱚᱢ ᱫᱚ, ᱥᱟᱱᱛᱟᱲ ᱡᱟᱹᱛᱤᱭᱟᱜ ᱫᱷᱚᱨᱚᱢ ᱫᱚ ᱟᱞᱚ ᱦᱩᱭ ᱦᱚᱪᱚ᱾ ᱛᱟᱛᱮ ᱟᱪᱪᱷᱟ, ᱦᱮᱸ᱾ ᱟᱪᱪᱷᱟ, ᱟᱵᱚ ᱢᱟ ᱟᱹᱰᱤ ᱫᱤᱱ ᱠᱷᱚᱱᱟᱜ ᱟᱵᱚ ᱟᱹᱰᱤ ᱡᱚᱛᱚ ᱥᱟᱨᱱᱟ ᱵᱟᱞᱟ ᱠᱚ ᱢᱮᱱᱟ, ᱟᱵᱚᱣᱟᱜ ᱫᱷᱚᱨᱚᱢ ᱫᱚ ᱟᱹᱰᱤ ᱥᱮᱫᱟᱭ ᱨᱮ ᱢᱟᱨᱮ ᱫᱷᱚᱨᱚᱢ ᱠᱟᱱᱟ, ᱥᱟᱹᱨᱤ ᱵᱟᱞᱟ ᱟᱵᱚ ᱵᱚᱱ ᱢᱮᱱᱟ ᱟᱵᱚᱣᱟᱜ ᱫᱷᱚᱨᱚᱢ ᱫᱚ ᱢᱟᱨᱮ ᱫᱷᱚᱨᱚᱢ ᱠᱟᱱᱟ᱾ ᱟᱪᱪᱷᱟ, ᱩᱱᱟᱹᱜ ᱡᱚᱠᱷᱚᱱ ᱢᱟᱨᱮᱭᱟ ᱟᱵᱚᱣᱟᱜ ᱫᱷᱚᱨᱚᱢ, ᱮᱱᱠᱷᱟᱱ ᱪᱮᱫᱟᱜ ᱱᱤᱛ ᱨᱮᱦᱚᱸ ᱟᱵᱚᱣᱟᱜ ᱫᱷᱚᱨᱚᱢ ᱥᱤᱠᱨᱤᱛᱤ ᱵᱟᱵᱚᱱ ᱧᱟᱢ ᱦᱚᱪᱚ ᱫᱟᱲᱮ ᱟᱠᱟᱫ ᱛᱟᱵᱚᱱᱟ? ᱚᱱᱟ ᱫᱚ ᱢᱚᱪᱟ ᱛᱮᱠᱚ ᱞᱟᱹᱭᱫᱟ᱾ ᱦᱮᱸ, ᱟᱨᱚ ᱵᱟᱲᱟᱭ ᱥᱮ, ᱢᱮᱱᱟ ᱟᱵᱚ ᱢᱮᱱ ᱟᱠᱟᱫ ᱢᱟᱱᱣᱟ ᱥᱤᱨᱡᱚᱱ ᱛᱤᱱ ᱠᱷᱚᱱᱟᱜ ᱦᱩᱭᱱᱟ, ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱᱟᱜ ᱡᱚᱱᱢᱚ ᱠᱷᱚᱱᱟᱜ ᱜᱮ ᱟᱵᱚᱣᱟᱜ ᱫᱷᱚᱨᱚᱢ ᱫᱚ ᱮᱛᱚᱦᱚᱵ ᱠᱟᱱᱟ᱾ ᱦᱮᱸ, ᱮᱱᱠᱷᱟᱱ ᱩᱱᱟᱹᱜ ᱡᱚᱠᱷᱚᱱ ᱢᱟᱨᱮᱭᱟ, ᱮᱱᱠᱷᱟᱱ ᱫᱚ ᱪᱮᱫᱟᱜ ᱟᱵᱚᱣᱟᱜ ᱫᱷᱚᱨᱚᱢ ᱫᱚ ᱱᱩᱱᱟᱹᱜ ᱵᱚᱱ ᱛᱟᱭᱚᱢ ᱟᱠᱟᱱᱟ? ᱟᱫᱚ ᱫᱷᱚᱨᱚᱢ ᱫᱚ ᱱᱚᱣᱟ ᱠᱟᱨᱚᱱ ᱛᱮᱜᱮ ᱫᱷᱚᱨᱚᱢ ᱫᱚᱵᱚᱱ ᱛᱟᱭᱚᱢ ᱦᱚᱪᱚ ᱠᱟᱫᱟ, ᱟᱵᱚᱣᱟᱜ ᱢᱟ ᱚᱞᱚᱜ ᱯᱟᱲᱦᱟᱣ ᱵᱟᱹᱱᱩᱜᱼᱟ, ᱥᱚᱝᱵᱤᱫᱷᱟᱱ ᱦᱚᱸ ᱵᱟᱹᱱᱩᱜᱼᱟ, ᱟᱨ ᱢᱟᱹᱡᱷᱤ ᱟᱹᱨᱤ ᱢᱟ ᱥᱩᱫᱷᱩ ᱥᱟᱱᱛᱟᱲ ᱴᱷᱮᱡ ᱜᱮ ᱛᱟᱦᱮᱸᱭᱮᱱᱟ᱾ ᱵᱩᱡᱽ ᱫᱟᱢ? ᱟᱫᱚ ᱵᱟᱝ, ᱢᱟᱹᱡᱷᱤ ᱟᱹᱨᱤ ᱥᱟᱱᱛᱟᱲ ᱴᱷᱮᱱ ᱛᱟᱦᱮᱸᱱ ᱨᱮᱦᱚᱸ, ᱡᱮ ᱟᱵᱚ ᱢᱟᱛᱚ ᱥᱮᱫᱟᱭ ᱠᱷᱚᱱᱟᱜ ᱢᱮᱱᱟᱠᱚ ᱢᱟᱹᱡᱷᱤ ᱟᱹᱨᱤ ᱡᱚᱛᱚ ᱠᱷᱚᱱᱟᱜ ᱢᱟᱨᱮ ᱟᱹᱨᱤ ᱠᱟᱱᱟ᱾ ᱱᱚᱣᱟ ᱢᱟᱹᱡᱷᱤ ᱟᱹᱨᱤ ᱜᱮ ᱡᱮᱢᱚᱱ ᱦᱟᱱᱟ ᱢᱮᱱᱟᱠᱚ ᱡᱟᱦᱟᱸ ᱯᱚᱧᱪᱟᱭᱮᱛ, ᱡᱟᱦᱟᱸ ᱟᱹᱨᱤ, ᱯᱚᱧᱪᱟᱭᱮᱛ ᱥᱤᱥᱴᱮᱢ, ᱢᱟᱹᱡᱷᱤ ᱟᱹᱨᱤ ᱠᱷᱚᱱᱟᱜ ᱜᱮ ᱢᱮᱱᱟᱠᱚ ᱦᱟᱛᱟᱣ ᱠᱟᱫᱟ᱾ ᱟᱫᱚ ᱚᱱᱟ ᱫᱚ ᱢᱮᱱ ᱜᱮ ᱜᱟᱱᱚᱜ ᱛᱟᱵᱚᱱᱟ, ᱠᱟᱨᱚᱱ ᱱᱤᱛᱚᱜ ᱫᱚ ᱚᱱᱟ ᱫᱚ ᱵᱟᱠᱚ ᱵᱟᱛᱟᱣ ᱛᱟᱵᱚᱱᱟ᱾ ᱚᱱᱟ ᱠᱚ ᱢᱮᱱᱟ, "ᱠᱤᱥᱮᱨ ᱴᱷᱟᱨ ᱴᱷᱩᱨ ᱵᱟᱝ ᱵᱩᱝ ᱠᱚᱨᱪᱷᱤᱥ?" ᱟᱫᱚ ᱚᱱᱟᱜᱮ ᱟᱫᱚ ᱢᱮᱱᱟᱠᱚ ᱡᱚᱛᱚ ᱦᱚᱲ, ᱟᱢ ᱫᱷᱚᱨᱚᱢ ᱪᱚᱨᱪᱟᱢ ᱢᱮᱱ ᱞᱮᱠᱷᱟᱱ ᱜᱮ ᱡᱮᱢᱚᱱ ᱥᱚᱢᱟ ᱠᱤᱥᱠᱩ ᱟᱡ ᱦᱚᱸᱭ ᱢᱮᱱᱟ ᱡᱮ ᱟᱵᱚ ᱫᱚ ᱢᱟᱱᱮ ᱢᱟᱱᱣᱟ ᱥᱤᱨᱡᱚᱱ ᱫᱷᱚᱨᱚᱢ ᱫᱚ ᱵᱟᱝ ᱠᱟᱱᱟ, ᱵᱚᱸᱜᱟ ᱥᱤᱨᱡᱚᱱ ᱫᱷᱚᱨᱚᱢ ᱠᱟᱱᱟ, ᱢᱮᱱᱟ ᱛᱚ? ᱦᱮᱸ᱾ ᱦᱮᱸ? ᱥᱚᱢᱟᱡᱽ ᱜᱮᱥᱮ, ᱟᱪᱪᱷᱟ, ᱩᱱᱟᱹᱜ ᱜᱮ ᱡᱚᱠᱷᱚᱱ ᱟᱵᱚᱣᱟᱜ ᱫᱷᱚᱨᱚᱢ ᱢᱟᱨᱮᱭᱟ, ᱮᱱᱠᱷᱟᱱ ᱪᱮᱫᱟᱜ ᱱᱤᱛ ᱦᱚᱸ ᱟᱵᱚ ᱚᱱᱟ ᱨᱤᱠᱚᱜᱱᱟᱭᱤᱡᱽ ᱞᱟᱹᱜᱤᱫ ᱥᱮ ᱟᱵᱚ ᱥᱤᱠᱨᱤᱛᱤ ᱧᱟᱢ ᱦᱚᱪᱚ ᱞᱟᱹᱜᱤᱫ ᱱᱤᱛ ᱦᱚᱸ ᱟᱱᱫᱳᱞᱚᱱ ᱞᱟᱜᱟᱣᱮᱫ ᱵᱚᱱᱟ? ᱦᱮᱸ, ᱟᱫᱚ ᱟᱵᱚᱣᱟᱜ ᱫᱚ ᱚᱱᱮ ᱛᱚ ᱮᱲᱮ ᱫᱷᱚᱨᱚᱢ ᱨᱮᱠᱚ ᱯᱟᱲᱟᱣ ᱟᱠᱟᱫ ᱫᱚ᱾ ᱦᱳᱭ᱾ ᱤᱧᱟᱹᱜ ᱩᱭᱦᱟᱹᱨ ᱛᱮ ᱱᱚᱣᱟ ᱫᱚᱧ ᱧᱮᱞ ᱮᱫᱟ, ᱫᱷᱚᱨᱚᱢ ᱨᱮᱭᱟᱜ ᱠᱚᱱᱥᱮᱯᱴ ᱫᱚ ᱡᱟ ᱵᱩᱡᱷᱟᱹᱜ ᱠᱟᱱᱟ, ᱵᱟᱝ ᱛᱟᱦᱮᱸ ᱠᱟᱱᱟ ᱟᱵᱚ ᱛᱟᱞᱟ ᱨᱮᱫᱚ᱾ ᱵᱟᱝ ᱜᱮ ᱛᱟᱦᱮᱸ ᱞᱮᱱᱠᱷᱟᱱ ᱫᱚ, ᱛᱟᱦᱮᱸ ᱞᱮᱱᱠᱷᱟᱱ ᱫᱚ ᱥᱮᱫᱟᱭ ᱨᱮᱜᱮ ᱵᱚᱱ ᱨᱤᱠᱚᱜᱱᱟᱭᱤᱡᱽ ᱫᱟᱲᱮᱭᱟᱜ ᱠᱮᱭᱟ᱾ ᱩᱱ ᱠᱚᱨᱮ ᱫᱚ ᱪᱮᱫ ᱟᱵᱚᱨᱮᱱ ᱦᱟᱲᱟᱢ ᱫᱚ, ᱟᱨ ᱟᱵᱚ ᱢᱟᱵᱚᱱ ᱢᱮᱱ ᱟᱵᱚᱨᱮᱱ ᱦᱟᱲᱟᱢ ᱫᱚ ᱥᱮᱫᱟᱭ ᱠᱷᱚᱱᱟᱜ ᱪᱟᱞᱟᱠ ᱜᱮᱭᱟ ᱠᱚ, ᱵᱩᱫᱽᱫᱷᱤᱢᱟᱱ ᱠᱟᱱᱟ ᱠᱚ᱾ ᱦᱮᱸ᱾ ᱪᱮᱫᱟᱜ ᱩᱱ ᱠᱚᱨᱮ ᱡᱚᱠᱷᱚᱱ ᱫᱷᱚᱨᱚᱢ ᱨᱮᱭᱟᱜ ᱨᱤᱠᱚᱜᱱᱟᱭᱤᱡᱽ ᱦᱩᱭᱱᱟ ᱮᱴᱟᱜ ᱮᱴᱟᱜ ᱫᱷᱚᱨᱚᱢ ᱨᱮᱭᱟᱜ, ᱩᱱ ᱠᱚᱨᱮ ᱪᱮᱫᱟᱜ ᱟᱵᱚᱣᱟᱜ ᱫᱷᱚᱨᱚᱢ ᱫᱚ ᱵᱟᱝ ᱠᱚ ᱨᱤᱠᱚᱜᱱᱟᱭᱤᱡᱽ ᱛᱚᱨᱟ ᱞᱮᱫᱟ? ᱟᱫᱚ ᱩᱱᱫᱚ ᱫᱷᱚᱨᱚᱢ ᱥᱚᱢᱚᱭ ᱦᱚᱲᱟᱜ ᱫᱷᱟᱨᱚᱱᱟ ᱜᱮ ᱵᱟᱝ ᱛᱟᱦᱮᱸ ᱞᱮᱱᱟ᱾ ᱟᱨ ᱢᱟᱱᱮ ᱛᱟᱭᱚᱢ ᱢᱟ ᱱᱚᱣᱟ ᱢᱚᱱᱮ ᱦᱩᱭᱩᱜ ᱠᱟᱱᱟ ᱡᱮ ᱟᱵᱚᱣᱟᱜ ᱫᱷᱚᱨᱚᱢ ᱦᱚᱭᱛᱳ ᱵᱟᱝ ᱛᱟᱦᱮᱸ ᱠᱟᱱᱟ ᱩᱱ ᱚᱠᱛᱚ, ᱟᱵᱚ ᱫᱚ ᱠᱷᱟᱹᱞᱤ ᱟᱹᱨᱤᱪᱟᱹᱞᱤ ᱜᱮᱵᱚᱱ ᱢᱟᱱᱟᱣ ᱵᱟᱛᱟᱣ ᱟᱹᱜᱩ ᱠᱟᱫᱟ, ᱡᱮᱢᱚᱱ ᱵᱟᱯᱞᱟ ᱨᱮ ᱟᱨ ᱚᱱᱟ ᱦᱚᱸ, ᱚᱱᱟ ᱟᱹᱨᱤᱪᱟᱹᱞᱤ, ᱚᱱᱟ ᱫᱚ ᱪᱮᱫ ᱫᱷᱚᱨᱚᱢ ᱧᱩᱛᱩᱢ ᱛᱮᱠᱚ ᱢᱟᱱᱟᱣ ᱤᱫᱤᱭᱮᱫᱟ, ᱚᱱᱟ ᱟᱹᱨᱤᱪᱟᱹᱞᱤ, ᱚᱱᱟ ᱦᱚᱸ ᱵᱟᱠᱚ ᱵᱟᱲᱟᱭ ᱠᱟᱱ ᱛᱟᱦᱮᱱᱟ᱾ ᱤᱧ ᱜᱚᱲᱚᱢ ᱦᱟᱲᱟᱢ ᱠᱷᱩᱫ ᱟᱡ ᱮ ᱞᱟᱹᱭᱮᱫ ᱛᱟᱦᱮᱱᱟ, ᱟᱵᱚ ᱫᱚ ᱠᱳᱱᱳ ᱫᱷᱚᱨᱚᱢ ᱵᱟᱹᱱᱩᱜᱼᱟ᱾ ᱟᱵᱚ ᱫᱚ ᱵᱟᱯᱞᱟᱜ ᱟᱵᱚᱱ, ᱵᱟᱯᱞᱟ ᱨᱮ ᱩᱱᱨᱮ ᱚᱱᱠᱟ ᱵᱚᱱ ᱵᱟᱯᱞᱟᱜᱼᱟ, ᱵᱷᱟᱸᱰᱟᱱᱚᱜ ᱵᱚᱱ ᱱᱚᱝᱠᱟ, ᱱᱤᱭᱟᱹ ᱠᱚᱜᱮ ᱢᱟᱱᱟ ᱛᱟᱦᱮᱸ ᱠᱟᱱᱟ, ᱫᱷᱚᱨᱚᱢ ᱧᱩᱛᱩᱢ ᱫᱚ ᱟᱫᱚ ᱵᱟᱝ ᱛᱟᱦᱮᱸ ᱠᱟᱱᱟ᱾ ᱛᱟᱨᱯᱚᱨᱮ ᱫᱷᱤᱨᱮ ᱫᱷᱤᱨᱮ ᱛᱮ ᱚᱱᱟ ᱟᱵᱚ ᱛᱟᱞᱟᱨᱮ ᱮᱴᱟᱜ ᱫᱷᱚᱨᱚᱢ ᱨᱮᱭᱟᱜ ᱧᱮᱞ ᱧᱮᱞ ᱛᱮ ᱟᱵᱚ ᱦᱚᱸ ᱫᱷᱚᱨᱚᱢ ᱦᱚᱸᱵᱚᱱ ᱪᱮᱫ ᱟᱠᱟᱫᱟ᱾ ᱟᱫᱚ ᱚᱱᱠᱟ ᱜᱮᱛᱚ ᱟᱵᱚᱣᱟᱜ ᱪᱤᱠᱤ ᱦᱚᱸᱛᱚ ᱢᱟᱲᱟᱝ ᱫᱚ ᱵᱟᱝ ᱛᱟᱦᱮᱸ ᱞᱮᱱᱟ᱾ ᱵᱟᱝ ᱛᱟᱦᱮᱸ ᱠᱟᱱᱟ᱾ ᱟᱫᱚ ᱟᱹᱨᱤᱪᱟᱹᱞᱤ ᱫᱚ ᱩᱱᱠᱩ ᱰᱟᱹᱝᱨᱤ ᱠᱟᱰᱟ ᱴᱷᱮᱱ ᱦᱚᱸ ᱢᱮᱱᱟᱜ ᱜᱮᱭᱟ᱾ ᱟᱹᱨᱤᱪᱟᱹᱞᱤ ᱫᱚ ᱵᱟᱹᱱᱩᱜᱼᱟ ᱩᱱᱠᱩ ᱴᱷᱮᱱ ᱫᱚ, ᱩᱱᱠᱩᱣᱟᱜ ᱫᱚ ᱡᱚᱢ ᱧᱩᱭ ᱢᱮ ᱟᱨ ᱡᱚᱢ ᱧᱩᱭ ᱢᱮ, ᱰᱟᱹᱝᱨᱤ ᱠᱟᱰᱟ ᱴᱷᱮᱱ ᱫᱚ ᱪᱮᱫ? ᱡᱚᱢ ᱧᱩᱭ ᱢᱮ᱾ ᱟᱨ ᱚᱱᱟ ᱡᱟᱦᱟᱸ ᱯᱷᱤᱡᱤᱠᱮᱞ ᱨᱤᱞᱮᱥᱚᱱ ᱡᱟᱦᱟᱸ ᱦᱩᱭᱩᱜ ᱫᱚᱨᱠᱟᱨ, ᱤᱱᱟᱹᱜᱮ, ᱟᱨ ᱚᱱᱟ ᱠᱷᱚᱱᱟᱜ ᱫᱚ ᱟᱫᱚ ᱚᱱᱟ ᱠᱚᱜᱮ ᱟᱫᱚ ᱩᱱᱠᱩ ᱵᱟᱝ ᱫᱚ ᱪᱮᱫ ᱫᱷᱚᱨᱚᱢ ᱛᱮᱠᱚ ᱟᱹᱨᱤᱪᱟᱹᱞᱤ ᱠᱟᱱ ᱛᱟᱠᱚᱣᱟ᱾ ᱚᱱᱟ ᱫᱚ ᱩᱱᱠᱩ ᱴᱷᱮᱱ ᱜᱮ ᱚᱱᱟ ᱫᱚ ᱟᱹᱨᱤᱪᱟᱹᱞᱤ ᱜᱮ ᱥᱟᱹᱨᱤ ᱠᱟᱱ ᱛᱟᱠᱚᱣᱟ᱾ ᱟᱹᱨᱤᱪᱟᱹᱞᱤ ᱢᱮᱱᱛᱮ ᱫᱚ ᱤᱧ ᱫᱚ ᱢᱟᱱᱮ ᱚᱱᱟᱴᱟᱜ ᱟᱹᱨᱤᱪᱟᱹᱞᱤ ᱡᱟᱦᱟᱸ ᱫᱚ ᱟᱵᱚ ᱡᱮᱢᱚᱱ ᱵᱟᱯᱞᱟ ᱟᱵᱚᱱ ᱢᱤᱫ ᱨᱚᱠᱚᱢ ᱤᱭᱟᱹ ᱠᱟᱛᱮ, ᱦᱟᱱᱮ ᱥᱟᱨᱡᱚᱢ ᱫᱟᱨᱮ ᱤᱭᱟᱹ ᱰᱟᱹᱨ ᱤᱭᱟᱹ ᱠᱟᱛᱮ ᱟᱹᱜᱩ ᱠᱟᱛᱮ, ᱚᱱᱟ ᱪᱷᱟᱢᱰᱟ ᱢᱟᱰᱣᱟ ᱵᱮᱱᱟᱣ ᱠᱟᱛᱮ ᱵᱚᱱ ᱵᱟᱯᱞᱟᱜᱼᱟ᱾ ᱦᱮᱸ ᱥᱮ? ᱵᱮᱲᱟ ᱨᱟᱠᱟᱵ ᱥᱮᱫ ᱵᱟᱹᱦᱩ ᱠᱩᱲᱤ ᱥᱟᱢᱟᱝ ᱠᱟᱜᱼᱟᱭ, ᱟᱨ ᱩᱱᱨᱮ ᱥᱤᱸᱫᱩᱨᱟᱭᱟ᱾ ᱟᱫᱚ ᱰᱟᱹᱝᱨᱤ ᱠᱟᱰᱟ ᱚᱠᱟ ᱫᱟᱨᱮ ᱵᱩᱴᱟᱹ ᱠᱚᱨᱮ ᱪᱚᱠᱚ ᱟᱠᱚᱣᱟᱜ ᱱᱤᱭᱚᱢ ᱢᱮᱱᱟᱜ ᱡᱮ ᱩᱱᱠᱩ ᱫᱚ ᱩᱱᱠᱩᱣᱟᱜ ᱵᱷᱟᱥᱟ ᱛᱚ ᱟᱨ ᱵᱟᱢ ᱵᱩᱡᱟ, ᱚᱞ ᱛᱚᱞ ᱦᱚᱸ ᱵᱟᱹᱱᱩᱜ ᱛᱟᱠᱚ ᱛᱮ ᱵᱟᱢ ᱵᱩᱡᱟ, ᱛᱚᱵᱮ ᱠᱚ ᱵᱚᱝᱥᱚ ᱵᱨᱤᱫᱽᱫᱷᱤᱭᱮᱫ ᱜᱮᱭᱟ ᱠᱚ᱾ ᱵᱚᱝᱥᱚ ᱵᱨᱤᱫᱽᱫᱷᱤ ᱵᱟᱝ, ᱟᱫᱚ ᱟᱵᱚ ᱢᱟᱱᱣᱟ ᱵᱚᱱ, ᱦᱮᱸ, ᱦᱮᱸ, ᱟᱹᱥᱩᱞ ᱟᱠᱟᱫ ᱠᱚᱣᱟ, ᱩᱱᱠᱩ ᱢᱮᱱᱟᱜ ᱠᱚᱣᱟ, ᱵᱟᱝᱠᱷᱟᱱ ᱡᱩᱫᱤ ᱡᱚᱛᱚ ᱠᱷᱟᱹᱞᱤ ᱡᱚᱢ ᱜᱮᱵᱚᱱ ᱠᱟᱹᱢᱤ ᱠᱮᱭᱟ, ᱮᱱᱠᱷᱟᱱ ᱫᱚ ᱪᱟᱵᱟ ᱠᱚᱜᱼᱟ ᱠᱚ ᱛᱚ ᱩᱱᱠᱩ᱾ ᱦᱮᱸ᱾ ᱦᱮᱸ? ᱦᱮᱸ᱾ ᱟᱫᱚ ᱚᱱᱟᱛᱮ ᱮᱠᱷᱚᱱ ᱱᱚᱜᱼᱚᱭ ᱵᱚᱱ ᱢᱮᱱ ᱮᱫᱟ, ᱫᱚᱢᱮ ᱯᱷᱮᱠ ST ᱠᱚ ᱵᱚᱞᱚᱜ ᱠᱟᱱᱟ, ᱚᱱᱟ ᱫᱚᱠᱚ ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ ᱠᱚ ᱡᱤᱛᱠᱟᱹᱨ ᱞᱟᱹᱜᱤᱫ, ᱵᱩᱡᱽ ᱫᱟᱢ? ᱦᱮᱸ᱾ ᱟᱪᱪᱷᱟ᱾ ᱟᱫᱚ ᱩᱱᱠᱩ ᱟᱫᱚ ᱵᱟᱝ, ᱡᱮ ᱱᱚᱜᱼᱚᱭ ᱟᱢ ᱜᱮ ᱡᱮᱢᱚᱱᱮᱢ ᱢᱮᱛᱟᱫᱤᱧᱟ, ᱛᱟᱦᱞᱮ ᱚᱱᱛᱮᱢ ᱥᱟᱯᱳᱨᱴ ᱮᱫᱟ ᱥᱚᱨᱠᱟᱨ? ᱟᱫᱚ ᱦᱮᱸ, ᱟᱫᱚ ᱡᱚᱠᱷᱚᱱ ᱠᱚ ᱩᱱᱟᱹᱜ ᱠᱚ ᱵᱚᱞᱚᱱ ᱠᱟᱱᱟ ᱠᱚ, ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱡᱩᱲᱩ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱜᱮᱥᱮ, ᱦᱮᱸ? ᱦᱮᱸ, ᱦᱮᱸ᱾ ᱟᱫᱚ ᱵᱟᱠᱷᱟᱡ ᱪᱮᱫ ᱤᱧ ᱞᱟᱹᱭᱟ? ᱟᱫᱚ ᱠᱚ ᱧᱮᱞ ᱮᱫᱟ, ᱵᱚᱞᱚᱜ ᱠᱟᱱ ᱠᱷᱟᱱ ᱦᱟᱱᱮ ᱛᱮ, ᱦᱟᱱᱮ ᱛᱮ, ᱚᱱᱟ SIR ᱨᱮᱠᱚ ᱚᱰᱚᱠ ᱠᱮᱫ ᱵᱚᱱᱟ, ᱦᱟᱱᱮ ᱫᱚ ᱵᱟᱝᱞᱟᱫᱮᱥ᱾ ᱟᱫᱚ ᱥᱟᱞᱠᱷᱟᱱ ᱵᱟᱹᱵᱩ ᱦᱚᱸ ᱱᱤᱛᱚᱜ ᱫᱚ ᱦᱚᱲ ᱡᱩᱢᱤᱫ ᱫᱚ ᱵᱟᱭ ᱠᱷᱚᱡᱚᱜ ᱠᱟᱱᱟ, ᱚᱱᱟᱛᱮ ᱢᱮᱱᱫᱟ ᱠᱩᱲᱢᱤ ᱠᱚᱫᱚ ᱵᱟᱵᱚᱱ ST ᱦᱚᱪᱚ ᱟᱠᱚᱣᱟ᱾ ᱩᱱᱤ ᱛᱚ ᱢᱮᱱᱮᱫ ᱜᱮᱭᱟ, ᱟᱫᱚ ᱱᱤᱛᱚᱜ ᱫᱚ ᱩᱱᱤ ᱦᱚᱸ ᱵᱟᱭ ᱟᱸᱡᱚᱢᱚᱜ ᱠᱟᱱᱟ ᱚᱱᱠᱟ ᱫᱚ ᱥᱮᱫᱟᱭ ᱞᱮᱠᱟ ᱫᱚ᱾ ᱩᱱᱤ ᱦᱚᱸ ᱟᱫᱚ ᱚᱱᱟ ᱛᱟᱦᱚᱞᱮ ᱛᱷᱤᱭᱳᱨᱤ ᱫᱚᱭ ᱵᱷᱟᱭᱳᱞᱮᱴ ᱠᱮᱫᱟ ᱛᱚ, ᱚᱱᱟ ᱦᱚᱲ ᱡᱩᱢᱤᱫ ᱛᱚᱭ ᱪᱟᱵᱟ ᱠᱮᱫᱟ, ᱵᱷᱳᱴ ᱡᱩᱢᱤᱫ ᱦᱚᱸᱭ ᱪᱟᱵᱟ ᱠᱮᱫᱟ᱾ ᱠᱟᱨᱚᱱ ᱠᱩᱲᱢᱤ ᱵᱚᱭᱦᱟ ᱠᱚ ᱟᱹᱫᱤᱵᱟᱹᱥᱤ ᱞᱮᱱᱠᱷᱟᱱ ᱛᱚ ᱵᱷᱳᱴ ᱦᱚᱸ ᱰᱷᱮᱨᱚᱜ ᱛᱟᱵᱚᱱᱟ᱾ ᱦᱮᱸ, ᱛᱟᱦᱚᱞᱮ ᱟᱭᱟᱜ ᱛᱷᱤᱭᱳᱨᱤ ᱜᱮ ᱱᱤᱛᱚᱜ ᱵᱟᱭ ᱵᱟᱛᱟᱣ ᱮᱫᱟ᱾ ᱟᱨ ᱤᱧ ᱫᱚ ᱤᱧᱟᱹᱜ ᱛᱷᱤᱭᱳᱨᱤᱧ ᱵᱟᱛᱟᱣ ᱮᱫᱟ, ᱵᱟᱝ, ᱤᱧ ᱫᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢᱤᱧ ᱦᱟᱛᱟᱣᱟ᱾ ᱤᱧ ᱫᱚ ᱩᱱᱟᱹᱜ ᱦᱚᱲ ᱛᱩᱞᱩᱡ ᱫᱚ ᱦᱚᱲ ᱡᱩᱢᱤᱫ ᱦᱚᱸ ᱵᱟᱹᱧ ᱫᱚᱨᱠᱟᱨᱟ ᱟᱨ ᱵᱷᱳᱴ ᱡᱩᱢᱤᱫ ᱦᱚᱸ ᱵᱟᱹᱧ ᱫᱚᱨᱠᱟᱨᱚᱜᱼᱟ᱾ ᱟᱨ ᱦᱩᱸᱰᱟᱹ ᱫᱩᱲᱩᱢ ᱟᱹᱫᱤᱵᱟᱹᱥᱤ ᱞᱮᱠᱟ ᱠᱟᱛᱮ ᱫᱷᱚᱨᱚᱢ ᱧᱩᱛᱩᱢ ᱦᱚᱸ ᱵᱟᱹᱧ, ᱤᱧ ᱫᱚ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢᱤᱧ ᱜᱚᱴᱟᱜ ᱠᱟᱱᱟ᱾ 12ᱴᱤ ᱠᱷᱚᱸᱰ ᱨᱮᱱ ᱜᱮᱵᱚᱱ ᱢᱤᱫᱚᱜ ᱢᱟᱥᱮ, 12ᱴᱤ ᱠᱷᱚᱸᱰ ᱨᱮᱱ ᱮᱲᱮ ᱮᱲᱮ ᱫᱚ ᱵᱟᱝ, ᱥᱟᱹᱨᱤ ᱥᱟᱹᱨᱤ᱾ ᱵᱩᱡᱽ ᱫᱟᱢ? 12ᱴᱤ ᱠᱷᱚᱸᱰ ᱨᱮᱱ ᱜᱮᱛᱚ ᱵᱟᱝᱵᱚᱱ ᱢᱤᱫᱚᱜ ᱠᱟᱱᱟ᱾ ᱟᱵᱚ ᱫᱚ ᱦᱟᱱᱮ ᱵᱟᱝ ᱨᱮᱦᱚᱸ 30% ᱜᱟᱱ ᱠᱷᱨᱤᱥᱴᱟᱱ ᱠᱟᱱᱟ ᱠᱚ ᱟᱵᱚ ᱦᱚᱲ ᱜᱮ᱾ ᱦᱮᱸ᱾ ᱩᱱᱠᱩ ᱫᱚ ᱱᱤᱛᱚᱜ ᱫᱚᱠᱚ ᱦᱟᱱᱮ ᱢᱟᱨᱟᱝ ᱵᱩᱨᱩ ᱥᱚᱭᱛᱟᱱ ᱠᱚ ᱢᱮᱛᱟᱭ ᱠᱟᱱᱟ᱾ ᱛᱚᱵᱮ ᱫᱚ ᱠᱷᱨᱤᱥᱴᱟᱱ ᱠᱟᱱᱟ ᱠᱚ 30% ᱢᱚᱱᱮ ᱠᱟᱜ ᱢᱮ᱾ ᱦᱮᱸ, ᱦᱮᱸ᱾ ᱟᱨ ᱚᱱᱟᱨᱮ ᱟᱨ ᱵᱟᱹᱠᱤ 70% ᱵᱚᱱ ᱥᱟᱨᱮᱡ ᱮᱱᱟ, ᱟᱵᱚ 69 ᱫᱚ 35 35 ᱵᱚᱱ ᱦᱟᱹᱴᱤᱧᱚᱜ ᱠᱟᱱᱟ᱾ ᱦᱮᱸ᱾ ᱥᱟᱹᱨᱤ ᱥᱟᱨᱱᱟ ᱨᱮ᱾ ᱦᱮᱸ? ᱦᱮᱸ, ᱟᱫᱚ ᱡᱟᱠ᱾ ᱪᱮᱫ ᱞᱮᱠᱟᱨᱮ ᱫᱷᱚᱨᱚᱢ ᱥᱤᱠᱨᱤᱛᱤᱢ ᱧᱟᱢᱟ? ᱟᱫᱚ ᱚᱱᱮ ᱚᱸᱰᱮ ᱜᱮ ᱦᱟᱸᱜ ᱥᱤᱠᱨᱤᱛᱤ ᱧᱟᱢᱚᱜ ᱟᱨ ᱵᱟᱝ ᱧᱟᱢᱚᱜ ᱨᱮᱱᱟᱜ ᱫᱚ᱾ ᱥᱟᱹᱨᱤ ᱫᱷᱚᱨᱚᱢ ᱫᱚ ᱚᱠᱚᱭ ᱠᱚ ᱟᱛᱮᱢ ᱠᱷᱚᱡᱚᱜ ᱠᱟᱱᱟ? ᱟᱨ ᱥᱟᱨᱱᱟ ᱫᱷᱚᱨᱚᱢ ᱠᱚᱫᱚ 720 ᱜᱩᱥᱴᱤ ᱟᱛᱮᱢ ᱠᱷᱚᱡᱚᱜ ᱠᱟᱱᱟ, ᱩᱱᱠᱩ 720 ᱜᱩᱥᱴᱤ ᱥᱟᱨᱱᱟ ᱠᱚ ᱠᱷᱚᱡᱚᱜ ᱠᱟᱱᱟ ᱥᱮ ᱵᱟᱝ? ᱱᱚᱜᱼᱚ ᱱᱚᱸᱰᱮ ᱜᱮ ᱦᱟᱸᱜ ᱵᱚᱱ ᱛᱚᱯᱟᱛᱚᱜᱼᱟ᱾ ᱦᱮᱸ᱾ ᱵᱩᱡᱽ ᱫᱟᱢ? ᱟᱨ ᱡᱮᱢᱚᱱ ᱵᱷᱟᱥᱟ ᱟᱱᱫᱳᱞᱚᱱ ᱥᱚᱢᱚᱭ ᱫᱚ ᱱᱩᱱᱟᱹᱜ ᱵᱤᱵᱟᱫ ᱵᱟᱝ ᱛᱟᱦᱮᱸ ᱠᱟᱱᱟ, ᱱᱤᱛᱚᱜ ᱡᱟᱦᱟᱸ ᱵᱤᱵᱟᱫ ᱢᱮᱱᱟᱜ, ᱦᱮᱸ, ᱟᱫᱚ ᱱᱤᱛᱚᱜ ᱫᱚ ᱵᱤᱵᱟᱫ ᱵᱟᱝ ᱛᱟᱦᱮᱸ ᱠᱟᱱᱟ᱾ ᱫᱚᱨ ᱵᱟᱲᱦᱟᱣ ᱫᱷᱚᱨᱚᱢ ᱧᱩᱛᱩᱢ ᱛᱮ ᱱᱤᱛᱚᱜ ᱫᱚ ᱡᱚᱛᱚ ᱜᱮ ᱤᱧ ᱞᱟᱦᱟ ᱞᱮᱱᱠᱷᱟᱱ ᱤᱧᱟᱹᱜ ᱧᱩᱛᱩᱢ ᱦᱩᱭᱩᱜᱼᱟ ᱥᱮ? ᱡᱮᱢᱚᱱ ᱛᱚ ᱚᱠᱟᱨᱮ ᱪᱤᱞᱤ ᱜᱩᱨᱩ ᱠᱚᱠᱚ ᱚᱰᱚᱠᱚᱜ ᱠᱟᱱᱟ, ᱢᱮᱱᱫᱟ, "ᱤᱧ ᱫᱚ ᱫᱷᱚᱨᱚᱢ ᱜᱩᱨᱩ ᱠᱟᱱᱟᱹᱧ᱾" ᱦᱮᱸ᱾ ᱟᱯᱟᱱ ᱟᱹᱯᱤᱱ ᱫᱚᱢᱮ ᱜᱩᱨᱩ ᱠᱚ ᱚᱰᱚᱠᱚᱜ ᱠᱟᱱᱟ ᱚᱱᱛᱮ ᱱᱚᱛᱮ ᱠᱷᱚᱱ᱾ ᱟᱨ ᱜᱩᱨᱩ ᱨᱮᱱᱟᱜ ᱛᱚ ᱚᱵᱷᱟᱵᱽ ᱵᱟᱹᱱᱩᱜᱼᱟ, ᱪᱮᱞᱟ ᱨᱮᱱᱟᱜ ᱜᱮ ᱵᱚᱨᱚᱝ ᱚᱵᱷᱟᱵᱽ ᱢᱮᱱᱟᱜᱼᱟ᱾ ᱦᱮᱸ᱾ ᱪᱮᱞᱟ ᱞᱮᱱᱠᱷᱟᱱ ᱫᱚ ᱠᱟᱹᱢᱤ ᱦᱩᱭᱩᱜᱼᱟ, ᱟᱨ ᱢᱩᱠᱷᱮ ᱢᱩᱠᱷᱮ ᱛᱮᱫᱚᱢ ᱜᱩᱨᱩ ᱠᱚᱣᱟ, "ᱮᱭ, ᱤᱧ ᱜᱩᱨᱩ ᱠᱟᱹᱱᱟᱹᱧ᱾" ᱦᱮᱸ? ᱜᱩᱨᱩ ᱠᱟᱱᱟᱭ᱾ ᱦᱮᱸ᱾ ᱜᱩᱨᱩ ᱠᱟᱱᱟᱭ ᱥᱮ ᱜᱚᱨᱩ ᱠᱟᱱᱟᱭ? ᱟᱫᱚ ᱚᱱᱟ ᱫᱚ ᱟᱡ ᱮ ᱵᱩᱡᱟ, ᱜᱩᱨᱩ ᱠᱟᱱᱟᱭ ᱥᱮ ᱜᱚᱨᱩ ᱠᱟᱱᱟᱭ᱾ ᱦᱮᱸ᱾ ᱟᱫᱚ ᱡᱟᱠ, ᱱᱤᱛᱚᱜ ᱫᱚ ᱟᱹᱰᱤ ᱜᱚᱨ ᱩᱨᱩᱫᱚᱜ ᱞᱮᱠᱟ ᱫᱷᱚᱨᱚᱢ ᱩᱨᱩᱫ ᱫᱷᱩᱨᱟᱹᱣ ᱠᱟᱱᱟ᱾ ᱦᱮᱸ, ᱥᱟᱹᱨᱤ ᱫᱷᱚᱨᱚᱢ ᱟᱨ ᱮᱲᱮ ᱫᱷᱚᱨᱚᱢ ᱵᱟᱨᱭᱟ ᱜᱮ ᱫᱷᱚᱨᱚᱢ ᱢᱮᱱᱟᱜᱼᱟ᱾ ᱟᱫᱚ ᱚᱠᱚᱭᱟᱜ ᱥᱟᱹᱨᱤ ᱫᱷᱚᱨᱚᱢ ᱩᱛᱟᱹᱨᱚᱜᱼᱟ ᱦᱟᱸᱜ, ᱚᱱᱟ ᱫᱚ ᱦᱟᱸᱜ ᱚᱸᱰᱮ ᱡᱮᱱᱟᱨᱮᱞ ᱨᱮᱡᱤᱥᱴᱟᱨ ᱚᱯᱷ ᱤᱱᱰᱤᱭᱟ ᱴᱷᱮᱱ ᱜᱮ ᱦᱟᱸᱜ ᱥᱟᱹᱨᱤ ᱫᱷᱚᱨᱚᱢ ᱩᱛᱟᱹᱨᱚᱜᱼᱟ᱾ ᱡᱟᱦᱟᱸᱭᱟᱜ ᱮᱲᱮᱜᱼᱟ, ᱩᱱᱤ ᱫᱚ ᱮᱲᱮ ᱫᱷᱚᱨᱚᱢ ᱨᱮ ᱯᱟᱲᱟᱣ ᱩᱛᱟᱹᱨᱚᱜᱼᱟ᱾ ᱵᱩᱡᱽ ᱫᱟᱢ? ᱫᱮᱠᱷᱟ ᱡᱟᱠ ᱟᱵᱚ ᱪᱮᱫ ᱵᱚᱱ ᱪᱤᱠᱟᱹ ᱫᱟᱲᱮᱭᱟᱜ ᱠᱟᱱᱟ᱾ ᱛᱚ ᱤᱧ ᱡᱟᱦᱟᱸ ᱞᱮᱠᱟ ᱵᱤᱵᱟᱫ ᱦᱩᱭ ᱠᱟᱱᱟ ᱟᱵᱚ ᱛᱟᱞᱟᱨᱮ, ᱡᱟᱦᱟᱸ ᱵᱤᱵᱟᱫ ᱥᱨᱤᱥᱴᱤ ᱠᱟᱱᱟ, ᱚᱱᱟ ᱦᱤᱥᱟᱹᱵ ᱛᱮᱫᱚ ᱟᱵᱚ ᱫᱷᱚᱨᱚᱢ ᱥᱤᱠᱨᱤᱛᱤ ᱧᱟᱢ ᱟᱵᱚᱱ ᱥᱮ ᱵᱟᱝ, ᱱᱚᱣᱟ ᱫᱚ ᱤᱧᱟᱹᱜ ᱥᱚᱱᱫᱮᱦᱚ ᱞᱟᱜᱟᱜ ᱠᱟᱱᱟ᱾ ᱡᱟᱠ, ᱟᱫᱚ ᱵᱟᱵᱚᱱ ᱧᱟᱢ ᱨᱮᱦᱚᱸ, ᱱᱚᱜᱼᱚᱭ ᱡᱮ ᱱᱤᱡᱮ ᱱᱤᱡᱮ ᱛᱮ, ᱧᱮᱞ ᱢᱮ, ᱟᱥᱟᱲ ᱥᱨᱟᱵᱚᱱ ᱫᱟᱜ ᱞᱮᱠᱷᱟᱱ ᱞᱤᱞᱤ, ᱯᱩᱴᱷᱤ, ᱰᱟᱹᱲᱠᱟᱹ, ᱪᱚᱬᱜᱚᱡ, ᱢᱟᱜᱽᱨᱤ, ᱵᱳᱣᱟᱲ, ᱠᱟᱛᱞᱟ, ᱨᱩᱭ, ᱡᱚᱛᱚ ᱠᱚ ᱫᱚᱱ ᱨᱟᱠᱟᱵ ᱨᱮᱱᱟᱜ ᱠᱚ ᱪᱮᱥᱴᱟᱭᱟ᱾ ᱵᱩᱡᱽ ᱫᱟᱢ? ᱠᱤᱱᱛᱩ ᱚᱛᱤᱨᱤᱠᱛᱚ ᱫᱟᱜ ᱨᱮᱱᱟᱜ ᱵᱩᱦᱤ ᱡᱳᱨ ᱛᱮ ᱧᱮᱞᱟᱢ, ᱡᱚᱛᱚ ᱜᱮ ᱵᱷᱟᱥᱟᱣ ᱤᱫᱤ ᱠᱚᱣᱟ, ᱢᱤᱫᱴᱤᱡ ᱵᱟᱨᱭᱟ ᱜᱮᱠᱚ ᱨᱟᱠᱟᱵ ᱪᱟᱞᱟᱜᱼᱟ᱾ ᱦᱮᱸ᱾ ᱟᱫᱚ ᱱᱚᱣᱟ ᱨᱮᱱᱟᱜ ᱫᱷᱚᱨᱚᱢ ᱨᱮᱱᱟᱜ ᱵᱩᱦᱤ ᱦᱚᱸ ᱚᱱᱠᱟ ᱜᱮ ᱵᱚᱦᱟᱜ ᱫᱷᱩᱨᱟᱹᱣ ᱜᱚᱫ ᱟᱠᱟᱱᱟ, ᱵᱩᱡᱽ ᱫᱟᱢ? ᱦᱮᱸ, ᱟᱫᱚ ᱱᱚᱣᱟ ᱫᱷᱚᱨᱚᱢ ᱨᱮᱱᱟᱜ ᱵᱩᱦᱤ ᱨᱮ ᱚᱱᱛᱮ ᱱᱚᱛᱮ ᱵᱚᱦᱟᱜ ᱠᱟᱱᱟ ᱥᱮ᱾ ᱦᱮᱸ, ᱟᱫᱚ ᱡᱟᱠ, ᱵᱚᱦᱟᱜ ᱫᱚ ᱵᱚᱦᱟᱜ ᱜᱮᱭᱟ, ᱢᱟᱱᱮ ᱠᱟᱱᱟᱥ ᱫᱚ ᱦᱟᱱᱛᱮ ᱱᱟᱛᱮ ᱜᱮ ᱯᱷᱚᱝᱠᱚ ᱯᱷᱚᱭᱚᱲᱚᱜ ᱜᱮᱭᱟ᱾ ᱟᱫᱚ ᱩᱣᱟᱨ ᱢᱚᱫᱽᱫᱷᱮ ᱜᱮ ᱚᱠᱟᱴᱟᱜ ᱫᱷᱚᱨᱚᱢ ᱨᱮᱱᱟᱜ ᱥᱟᱹᱨᱤ ᱛᱮᱫ ᱢᱮᱱᱟᱜᱼᱟ, ᱚᱱᱟ ᱫᱷᱚᱨᱚᱢ ᱨᱮᱱᱟᱜ ᱥᱟᱹᱨᱤ ᱛᱮᱫ ᱜᱮ ᱥᱟᱹᱨᱤ ᱠᱳᱰ ᱫᱚᱭ ᱧᱟᱢᱟ᱾ ᱛᱟᱛᱮ ᱯᱟᱪᱮ ᱥᱟᱹᱨᱤ ᱫᱷᱚᱨᱚᱢ ᱦᱚᱸ ᱮᱲᱮ ᱫᱷᱚᱨᱚᱢ ᱦᱩᱭ ᱫᱟᱲᱮᱭᱟᱜᱼᱟ᱾ ᱦᱮᱸ, ᱵᱟᱠᱷᱟᱡ ᱥᱟᱹᱨᱤ ᱫᱷᱚᱨᱚᱢ ᱦᱚᱸ ᱥᱟᱹᱨᱤ ᱫᱷᱚᱨᱚᱢ ᱦᱩᱭ ᱫᱟᱲᱮᱭᱟᱜᱼᱟ᱾ ᱟᱹᱫᱤᱵᱟᱹᱥᱤ ᱫᱷᱚᱨᱚᱢ ᱦᱚᱸ ᱥᱟᱹᱨᱤ ᱫᱷᱚᱨᱚᱢ ᱦᱩᱭ ᱫᱟᱲᱮᱭᱟᱜᱼᱟ, ᱵᱟᱠᱷᱟᱡ ᱮᱲᱮ ᱫᱷᱚᱨᱚᱢ ᱥᱮᱫ ᱪᱟᱞᱟᱜᱼᱟ᱾ ᱵᱟᱨᱭᱟ ᱜᱮᱛᱚ ᱫᱷᱚᱨᱚᱢ ᱫᱚ, ᱡᱟᱦᱟᱸᱴᱟᱜ ᱫᱷᱚᱨᱚᱢ ᱨᱮᱜᱮ ᱵᱟᱨᱭᱟ ᱫᱷᱚᱨᱚᱢ ᱢᱮᱱᱟᱜᱼᱟ᱾ ᱥᱟᱹᱨᱤ ᱫᱷᱚᱨᱚᱢ ᱨᱮᱦᱚᱸ ᱵᱟᱨᱭᱟ ᱫᱷᱚᱨᱚᱢ ᱢᱮᱱᱟᱜᱼᱟ, ᱢᱤᱫᱴᱤᱡ ᱥᱟᱹᱨᱤ ᱫᱷᱚᱨᱚᱢ, ᱢᱤᱫᱴᱤᱡ ᱮᱲᱮ ᱫᱷᱚᱨᱚᱢ ᱢᱮᱱᱟᱜᱼᱟ᱾ ᱟᱹᱫᱤᱵᱟᱹᱥᱤ ᱫᱷᱚᱨᱚᱢ ᱨᱮᱦᱚᱸ ᱵᱟᱨᱭᱟ ᱫᱷᱚᱨᱚᱢ ᱢᱮᱱᱟᱜᱼᱟ, ᱢᱤᱫᱴᱤᱡ ᱥᱟᱹᱨᱤ ᱫᱷᱚᱨᱚᱢ ᱢᱮᱱᱟᱜᱼᱟ, ᱢᱤᱫᱴᱤᱡ ᱮᱲᱮ ᱫᱷᱚᱨᱚᱢ ᱢᱮᱱᱟᱜᱼᱟ᱾ ᱢᱟᱱᱮ ᱥᱟᱹᱨᱤ ᱥᱟᱹᱨᱤ ᱠᱳᱰ ᱮ ᱧᱟᱢ ᱞᱮᱠᱷᱟᱱ ᱥᱟᱹᱨᱤ ᱫᱷᱚᱨᱚᱢᱚᱜᱼᱟᱭ, ᱵᱩᱡᱽ ᱫᱟᱢ? ᱟᱨ ᱡᱩᱫᱤ ᱮᱲᱮ ᱦᱚᱪᱚᱭ ᱛᱟᱦᱚᱞᱮ ᱚᱱᱠᱟ ᱜᱮ ᱥᱟᱨᱱᱟ ᱫᱷᱚᱨᱚᱢ ᱨᱮᱦᱚᱸ ᱵᱟᱨᱭᱟ ᱫᱷᱚᱨᱚᱢ ᱢᱮᱱᱟᱜ ᱛᱟᱭᱟ, ᱥᱟᱹᱨᱤ ᱫᱷᱚᱨᱚᱢ ᱢᱮᱱᱟᱜ ᱛᱟᱭᱟ ᱟᱨ ᱮᱲᱮ ᱫᱷᱚᱨᱚᱢ᱾ ᱚᱱᱠᱟᱜᱮ ᱵᱤᱫᱤᱱ ᱫᱷᱚᱨᱚᱢ ᱨᱮ ᱵᱟᱨᱭᱟ ᱫᱷᱚᱨᱚᱢ ᱢᱮᱱᱟᱜ ᱛᱟᱭᱟ, ᱥᱟᱹᱨᱤ ᱫᱷᱚᱨᱚᱢ ᱢᱮᱱᱟᱜ ᱛᱟᱭᱟ, ᱮᱲᱮ ᱫᱷᱚᱨᱚᱢ ᱢᱮᱱᱟᱜ ᱛᱟᱭᱟ᱾ ᱚᱠᱟᱴᱟᱜ ᱫᱷᱚᱨᱚᱢ ᱨᱮᱠᱚ ᱯᱟᱲᱟᱜᱼᱟ, ᱚᱱᱟ ᱫᱚ ᱟᱠᱚ ᱠᱟᱹᱢᱤ ᱠᱟᱹᱢᱤ ᱛᱮᱜᱮ ᱠᱚ ᱧᱟᱢᱟ, ᱵᱩᱡᱽ ᱫᱟᱢ? ᱵᱟᱝ, ᱟᱫᱚ ᱚᱱᱮ ᱡᱮᱢᱚᱱ ᱦᱟᱹᱱᱠᱩ ᱠᱚ ᱤᱭᱟᱹ ᱠᱮᱫ ᱞᱮᱠᱟ, ᱠᱮᱥᱟᱫ ᱢᱮ ᱛᱟᱦᱮᱱᱟᱠᱚ ᱡᱮᱢᱚᱱ, ᱟᱨ ᱩᱱᱠᱩ ᱟᱢ ᱠᱚ ᱢᱮᱛᱟᱢ ᱠᱟᱱᱟ, "ᱴᱤᱠᱟᱹᱨᱟᱢ ᱫᱚ ᱠᱷᱮᱯᱟ ᱟᱠᱟᱱᱟᱭ ᱥᱮ ᱯᱟᱜᱽᱞᱟ ᱟᱠᱟᱱᱟᱭ?" ᱦᱮᱸ, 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 ᱦᱮᱸ᱾ ᱟᱫᱚ ᱚᱱᱠᱟ ᱜᱮ ᱯᱟᱪᱷᱮ ᱱᱟᱦᱟᱜ ᱩᱱᱠᱩᱣᱟᱜ ᱚᱱᱟ, ᱩᱱᱠᱩ ᱡᱟᱦᱟᱸᱭ ᱮᱲᱮ ᱫᱷᱚᱨᱚᱢ ᱠᱚᱜᱮ ᱥᱤᱠᱨᱤᱛᱤ ᱠᱚ ᱧᱟᱢ ᱠᱮᱫ ᱜᱮ, ᱟᱨ ᱡᱟᱦᱟᱸᱭ ᱥᱟᱹᱨᱤ ᱫᱷᱚᱨᱚᱢ ᱠᱟᱱᱟᱭ, ᱥᱟᱹᱨᱤ ᱥᱟᱹᱨᱤ, ᱩᱱᱤ ᱫᱚᱠᱚ ᱢᱮᱛᱟᱭᱟ, "ᱩᱱᱤ ᱫᱚ ᱯᱟᱜᱽᱞᱟ ᱜᱮᱭᱟᱭ᱾" ᱦᱮᱸ, ᱟᱫᱚ ᱚᱱᱟ ᱫᱚᱠᱚ ᱢᱮᱱ ᱜᱮᱭᱟ᱾ ᱦᱮᱸ᱾ ᱧᱮᱞ ᱢᱮ, ᱡᱤᱣᱮᱫ ᱨᱮᱫᱚ ᱚᱠᱚᱭ ᱦᱚᱸ ᱵᱟᱠᱚ ᱵᱟᱛᱟᱣ ᱢᱮᱭᱟ ᱵᱚᱸᱜᱟ᱾ ᱟᱫᱚ ᱚᱱᱟᱛᱮ ᱤᱧ ᱛᱚᱧ ᱢᱮᱛᱟ ᱠᱚ ᱠᱟᱱᱟ, ᱤᱧ ᱨᱮᱱ ᱜᱤᱫᱽᱨᱟᱹᱧ ᱢᱮᱱ ᱠᱚᱣᱟ, ᱡᱟᱦᱟᱸ ᱛᱤᱥ ᱤᱧ ᱜᱚᱡ ᱯᱚᱨᱮ ᱵᱟᱦᱟ ᱢᱟᱞᱟ ᱟᱞᱚᱯᱮ ᱮᱢ ᱦᱚᱪᱚ ᱟᱠᱚᱣᱟ ᱤᱧᱟᱹᱜ ᱯᱷᱳᱴᱳ ᱠᱚᱨᱮ᱾ ᱠᱟᱨᱚᱱ ᱡᱤᱣᱮᱫ ᱨᱮᱜᱮ ᱵᱟᱢ ᱨᱚᱲ ᱨᱮ ᱵᱟᱢ ᱥᱚᱱᱛᱩᱥᱴᱚ ᱫᱟᱲᱮᱭᱟᱫᱤᱧᱟ, ᱵᱟᱢ ᱜᱟᱯᱟᱞ ᱢᱟᱨᱟᱣ, ᱵᱟᱢ ᱫᱩᱲᱩᱵ ᱠᱟᱱᱟ, ᱵᱟᱝ ᱤᱧ ᱜᱚᱡ ᱯᱚᱨᱮ ᱪᱮᱫ ᱵᱟᱦᱟ ᱢᱟᱞᱟ ᱮᱢ ᱠᱟᱛᱮ ᱫᱚ ᱤᱧ ᱫᱚ ᱤᱧ ᱧᱟᱢᱟ ᱠᱤᱪᱷᱩ? ᱪᱮᱫ ᱦᱚᱸ ᱵᱟᱝ᱾ ᱦᱮᱸ, ᱥᱮ ᱤᱧ ᱜᱚᱡ ᱯᱚᱨᱮ ᱫᱚᱢᱮ ᱥᱤᱢ ᱠᱚᱯᱮ ᱵᱚᱸᱜᱟ ᱵᱟᱲᱟ ᱟᱹᱧᱟ, ᱥᱤᱢ ᱠᱚᱫᱚᱧ ᱡᱚᱢ ᱠᱚᱛᱮ ᱦᱟᱸᱜ ᱵᱟᱹᱧ ᱡᱚᱢ ᱠᱚᱣᱟ᱾ ᱵᱩᱡᱽ ᱫᱟᱢ? ᱟᱫᱚ ᱚᱱᱟᱛᱮ ᱚᱱᱠᱟ ᱤᱧᱟᱹᱜ ᱥᱟᱥᱛᱨᱚ ᱫᱷᱚᱨᱚᱢ, ᱥᱟᱹᱨᱤ ᱫᱷᱚᱨᱚᱢ, ᱥᱟᱹᱨᱤ ᱠᱟᱛᱷᱟ ᱨᱤᱧ ᱚᱞ ᱦᱚᱴᱚ ᱠᱟᱜ ᱠᱟᱱᱟ ᱡᱮ ᱤᱧ ᱫᱚ ᱜᱚᱡ ᱯᱚᱨᱮ ᱫᱚ ᱟᱞᱚᱯᱮ ᱵᱟᱦᱟ ᱢᱟᱞᱟ ᱵᱟᱲᱟ ᱟᱹᱧᱟ ᱮᱴᱟᱜ ᱠᱚ᱾ ᱠᱟᱨᱚᱱ ᱡᱟᱦᱟᱸᱭ ᱠᱚ ᱵᱟᱝ ᱯᱮ ᱢᱟᱱᱟᱣ ᱟᱠᱟᱫ ᱛᱤᱧᱟᱹ, ᱵᱟᱯᱮ ᱵᱟᱛᱟᱣ ᱟᱠᱟᱫ ᱛᱤᱧᱟᱹ, ᱚᱱᱟ ᱵᱟᱦᱟ ᱢᱟᱞᱟ, ᱢᱤᱫᱴᱮᱱ ᱫᱟᱨᱮ ᱨᱮᱱᱟᱜ ᱵᱟᱦᱟ ᱢᱟᱞᱟ ᱮᱢ ᱠᱟᱛᱮ ᱪᱮᱫ ᱞᱟᱵᱷ ᱢᱮᱱᱟᱜ ᱛᱟᱯᱮᱭᱟ? ᱠᱳᱱᱳ 2 ᱴᱟᱠᱟ ᱥᱮ 3 ᱴᱟᱠᱟ ᱨᱳᱡᱽᱜᱟᱨ ᱯᱮ ᱧᱟᱢᱟ? ᱦᱮᱸ? ᱡᱟᱠ, ᱟᱫᱚ ᱟᱢ ᱦᱚᱸ ᱜᱩᱛᱤ ᱠᱚᱲᱟ, ᱤᱧ ᱦᱚᱸ ᱜᱩᱛᱤ ᱠᱚᱲᱟ, ᱟᱹᱰᱤ ᱥᱟᱹᱜᱟᱹᱭ ᱛᱚᱞᱮᱱ ᱛᱟᱞᱟᱝᱟ᱾ ᱟᱫᱚ ᱰᱟᱹᱝᱨᱤᱢ ᱠᱷᱟᱹᱲ ᱠᱮᱫ ᱠᱚᱣᱟ ᱥᱮ ᱟᱹᱣᱨᱤ? ᱦᱮᱸ, ᱰᱟᱹᱝᱨᱤ ᱠᱷᱟᱹᱲ ᱠᱟᱛᱮᱧ ᱛᱚᱞ ᱟᱠᱟᱫ ᱠᱚᱣᱟ᱾ ᱟᱨ ᱚᱱᱟ ᱥᱠᱩᱞ ᱨᱮ ᱵᱟᱣᱩᱱᱰᱟᱨᱤ ᱠᱚ ᱵᱟᱹᱱᱩᱜᱼᱟ, ᱟᱫᱚ ᱥᱠᱩᱞ ᱨᱮ ᱢᱤᱫᱴᱮᱡ ᱚᱱᱟ ᱫᱳᱞᱳᱱᱟ ᱡᱷᱤᱞᱞᱟᱹ ᱢᱮᱱᱟᱜᱼᱟ, ᱚᱸᱰᱮᱧ ᱡᱷᱤᱞᱞᱟᱹᱜ ᱠᱟᱱᱟ᱾ ᱚ, ᱩᱱᱟᱹᱜ ᱥᱩᱠ ᱥᱟᱶᱟᱨ ᱨᱮᱢ ᱜᱩᱛᱤ ᱠᱚᱲᱟ ᱜᱚᱫ ᱟᱠᱟᱱ ᱛᱟᱞᱟᱝᱟ᱾ ᱟᱫᱚ ᱪᱤᱠᱟᱹ ᱵᱟᱝᱠᱷᱟᱱ᱾ ᱵᱟᱝ, ᱜᱩᱛᱤ ᱠᱚᱲᱟ ᱫᱚ ᱟᱹᱰᱤ ᱯᱷᱨᱤ ᱢᱟᱭᱤᱱᱰ ᱨᱮᱠᱚ ᱛᱟᱦᱮᱱᱟ, ᱟᱹᱰᱤ ᱥᱟᱫᱷᱤᱱ ᱡᱤᱵᱤ᱾ ᱦᱮᱸ, ᱤᱧ ᱦᱚᱸ ᱡᱚᱠᱷᱚᱱ ᱜᱩᱛᱤ ᱠᱚᱲᱟᱧ ᱛᱟᱦᱮᱸ ᱞᱮᱱᱟ, ᱥᱮᱛᱟᱜ ᱠᱟᱱ ᱥᱮ ᱠᱩᱞᱦᱤ ᱢᱩᱪᱟᱹᱫ ᱚᱸᱰᱮ ᱱᱚᱝᱠᱟ ᱛᱤᱨᱭᱳᱧ ᱚᱨᱚᱝᱮᱫ ᱛᱟᱦᱮᱱᱟ, ᱵᱩᱡᱽ ᱫᱟᱢ? ᱟᱨ ᱚᱠᱚᱭ ᱦᱚᱸ ᱛᱚ ᱵᱟᱢ ᱵᱚᱛᱚᱨ ᱵᱟᱲᱟᱭᱟ, ᱟᱢᱟᱜ ᱛᱤᱨᱭᱳ ᱨᱟᱦᱟ ᱛᱮ ᱛᱤᱱᱟᱹᱜ ᱨᱚᱠᱚᱢ ᱵᱩᱨᱩ, ᱫᱟᱨᱮ ᱱᱟᱹᱲᱤ, ᱡᱤᱵᱽ ᱡᱤᱭᱟᱹᱞᱤ, ᱫᱟᱨᱮ ᱱᱟᱹᱲᱤ ᱠᱚᱢ ᱟᱸᱫᱳᱲᱟ᱾ ᱦᱮᱸ, ᱟᱫᱚ ᱚᱱᱠᱟ ᱛᱤᱨᱭᱳ ᱠᱚᱫᱚᱢ ᱚᱨᱚᱝ ᱪᱚᱝ ᱵᱟᱝ ᱪᱚᱝ? ᱤᱧ ᱫᱚ ᱛᱤᱨᱭᱳ ᱠᱚᱫᱚ ᱵᱟᱹᱧ ᱚᱨᱚᱝᱟ, ᱤᱧ ᱫᱚ ᱚᱱᱟ ᱤᱭᱟᱹ ᱵᱟᱹᱫᱽ ᱠᱚᱨᱮ ᱚᱱᱟ ᱫᱟᱨᱮ ᱠᱚ ᱛᱟᱦᱮᱱᱟ ᱥᱮ, ᱚᱱᱟ ᱪᱚᱴ ᱨᱮ ᱫᱮᱡ ᱮᱱ ᱜᱮ᱾ ᱰᱟᱹᱝᱨᱤ ᱠᱚᱫᱚ ᱢᱟᱱᱮ ᱦᱩᱲᱩ ᱠᱚ ᱵᱟᱝ ᱛᱟᱦᱮᱱᱟ ᱥᱮ, ᱚᱱᱟ ᱤᱭᱟᱹ ᱪᱟᱹᱛ ᱵᱟᱹᱭᱥᱟᱹᱠᱷ ᱵᱚᱸᱜᱟ ᱫᱚ᱾ ᱦᱮᱸ᱾ ᱟᱫᱚ ᱫᱟᱨᱮ ᱪᱚᱴ ᱨᱤᱧ ᱫᱮᱡᱮᱱ ᱜᱮ ᱟᱨᱤᱧ ᱥᱮᱨᱮᱧᱟ ᱯᱩᱨᱟᱹ᱾ ᱟᱫᱚ ᱠᱚ ᱢᱮᱱᱟ, "ᱱᱩᱭ ᱫᱚ ᱵᱟᱥᱠᱮ ᱥᱟᱣᱩᱱᱰ ᱠᱟᱱᱟᱭ᱾" ᱦᱮᱸ᱾ ᱡᱟᱠ, ᱟᱹᱰᱤ ᱜᱷᱟᱹᱲᱤᱡ ᱞᱟᱝ ᱜᱟᱯᱟᱞᱢᱟᱨᱟᱣᱱᱟ᱾ ᱟᱫᱚ ᱟᱹᱰᱤ ᱵᱟᱨᱮᱢ ᱯᱷᱳᱱ ᱠᱟᱜ ᱦᱚᱛᱮᱡ ᱛᱮ, ᱟᱫᱚ ᱤᱧ ᱴᱷᱮᱱ ᱫᱚ ᱛᱮᱦᱮᱧ ᱫᱚ ᱢᱳᱵᱟᱭᱤᱞ ᱫᱚ ᱵᱟᱹᱧ ᱤᱫᱤ ᱟᱠᱟᱫ ᱛᱟᱦᱮᱱᱟ, ᱵᱩᱡᱽ ᱫᱟᱢ? ᱚ᱾ ᱦᱮᱸ, ᱟᱫᱚ ᱛᱟᱦᱚᱞᱮ ᱮᱥᱟᱨ ᱨᱮᱭᱟᱜ ᱠᱟᱹᱢᱤ ᱪᱟᱞᱟᱜ ᱠᱟᱱᱟ ᱛᱚ? ᱦᱮᱸ, ᱟᱫᱚ ᱵᱟᱹᱧ ᱤᱫᱤ ᱟᱠᱟᱫ ᱛᱟᱦᱮᱱᱟ, ᱦᱤᱲᱤᱧ ᱦᱚᱴᱚ ᱞᱤᱫᱟᱹᱧ᱾ ᱟᱨ ᱮᱱᱮ ᱜᱤᱧ ᱦᱮᱡ ᱠᱟᱱᱟ, ᱟᱫᱚ ᱛᱟᱦᱚᱞᱮᱧ ᱧᱟᱢ ᱠᱮᱫ ᱛᱟᱢ ᱠᱷᱟᱱ, ᱦᱟᱯᱮ ᱢᱮᱱᱫᱟᱹᱧ ᱚᱠᱚᱭ ᱪᱚᱝ ᱫᱚᱢᱮ ᱢᱮᱱᱫᱟ ᱯᱮ᱾ ᱟᱫᱚ ᱤᱧ ᱫᱩᱧ ᱢᱚᱱᱮ ᱠᱟᱜ ᱢᱮ ᱯᱮᱥᱮᱱᱴ ᱠᱟᱱ ᱜᱮᱭᱟ, ᱛᱟᱦᱚᱞᱮ ᱡᱟᱠ ᱞᱟᱵᱷ ᱦᱩᱭᱩᱜ ᱛᱤᱧᱟᱹ 100 ᱴᱟᱠᱟ ᱠᱷᱟᱡ ᱫᱚ᱾ ᱟᱫᱚ ᱟᱢ ᱫᱚ ᱫᱷᱚᱨᱚᱢ ᱨᱮᱱ ᱯᱮᱥᱮᱱᱴ ᱤᱧ ᱧᱟᱢ ᱠᱮᱫ ᱢᱮᱭᱟ᱾ ᱫᱷᱚᱨᱚᱢ ᱯᱮᱥᱮᱱᱴ ᱠᱟᱹᱱᱟᱹᱧ ᱤᱧ ᱫᱚ, ᱛᱮᱛᱟᱝ ᱢᱮᱱᱟᱜ ᱛᱤᱧᱟᱹ ᱫᱷᱚᱨᱚᱢ ᱨᱮ᱾ ᱟᱫᱚ ᱡᱟᱠ, ᱡᱟᱦᱟᱸ ᱧᱩᱛᱩᱢ ᱛᱮᱜᱮ ᱫᱷᱚᱨᱚᱢ ᱫᱚ ᱟᱢᱟᱜ ᱛᱮᱛᱟᱝ ᱢᱮᱱᱟᱜᱼᱟ, ᱟᱫᱚ ᱚᱱᱟ ᱫᱷᱚᱨᱚᱢ ᱨᱮᱱ ᱯᱮᱥᱮᱱᱴ ᱱᱩᱱᱟᱹᱜ ᱜᱷᱟᱹᱲᱤᱡ ᱱᱚᱜᱼᱚᱭ ᱡᱮᱧ ᱛᱤᱨᱯᱤᱛ ᱠᱮᱫ ᱢᱮᱭᱟ ᱨᱚᱯᱚᱲ ᱛᱮ, ᱜᱟᱯᱟᱞᱢᱟᱨᱟᱣ ᱛᱮ᱾ ᱦᱮᱸ᱾ ᱟᱫᱚ ᱤᱧ ᱫᱩᱧ ᱢᱚᱱᱮᱭᱮᱫ ᱛᱟᱦᱮᱱᱟ, ᱚᱱᱮ ᱚᱱᱠᱟ ᱟᱫᱚᱧ ᱢᱮᱱᱟ, ᱛᱩᱞᱥᱤ ᱫᱟᱥ ᱮᱢ ᱥᱟᱯᱳᱨᱴ ᱠᱟᱱᱟ ᱥᱮ ᱪᱮᱫ? ᱛᱩᱞᱥᱤ ᱫᱟᱥ ᱟᱜ ᱡᱟᱭᱜᱟ ᱨᱮ ᱢᱮᱱᱟᱭᱟ, ᱤᱧ ᱤᱧᱟᱹᱜ ᱡᱟᱭᱜᱟ ᱨᱮ᱾ ᱟᱫᱚ ᱵᱟᱝ, ᱟᱫᱚ ᱩᱱᱤᱭᱟᱜ ᱠᱟᱛᱷᱟ ᱚᱸᱰᱮ, ᱚᱱᱮ ᱮᱱᱟᱝᱟᱜ ᱵᱷᱤᱰᱤᱭᱳ ᱨᱮᱢ ᱨᱚᱲ ᱦᱮᱸ, ᱟᱫᱚ ᱚᱱᱟ ᱫᱚ ᱱᱚᱣᱟ ᱠᱟᱨᱚᱱ ᱛᱮᱜᱮᱧ ᱢᱮᱱ ᱠᱮᱫᱟ᱾ ᱦᱮᱸ, ᱱᱚᱣᱟ ᱠᱟᱨᱚᱱ ᱛᱮᱜᱮᱧ ᱢᱮᱱ ᱠᱮᱫᱟ ᱡᱮ ᱛᱩᱞᱥᱤ ᱫᱟᱥ ᱴᱷᱮᱡ ᱜᱮ ᱩᱱᱤ ᱜᱮᱭ ᱴᱷᱤᱠᱟ, ᱠᱟᱨᱚᱱ ᱩᱱᱤ ᱫᱚᱭ ᱵᱤᱨᱳᱫᱷᱤ ᱞᱮᱫ ᱯᱮ ᱦᱚᱛᱮᱡ ᱛᱮ ᱠᱮᱥ ᱟᱫᱮ ᱛᱟᱦᱮᱱᱟᱯᱮ᱾ ᱟᱨ ᱤᱧ ᱢᱟ ᱥᱟᱹᱨᱤ ᱫᱷᱚᱨᱚᱢ ᱨᱮᱱ ᱢᱟ ᱥᱟᱹᱨᱤ ᱫᱷᱚᱨᱚᱢ ᱨᱮᱱ ᱠᱟᱱ ᱜᱮ, ᱤᱧ ᱫᱚ ᱵᱟᱹᱧ ᱵᱤᱨᱳᱫᱷᱤ ᱟᱠᱟᱫ ᱯᱮ ᱨᱮᱦᱚᱸ ᱯᱮ ᱠᱮᱥ ᱟᱹᱫᱤᱧᱟ, ᱛᱟᱦᱚᱞᱮ ᱛᱩᱞᱥᱤ ᱫᱟᱥ ᱜᱮ ᱴᱷᱤᱠᱟᱭ᱾ ᱦᱮᱸ? ᱛᱚ ᱩᱱᱤ ᱞᱮᱠᱟ ᱫᱚ ᱵᱤᱨᱳᱫᱷ ᱠᱚ ᱦᱩᱭᱩᱜ ᱛᱟᱢᱟ ᱟᱢ ᱦᱚᱸ᱾ ᱦᱮᱸ, ᱚᱱᱟ ᱥᱩᱛᱨᱚ ᱛᱮᱫᱚ᱾ ᱩᱱᱠᱩᱣᱟᱜ ᱠᱟᱛᱷᱟ ᱞᱮᱠᱟᱛᱮ᱾ ᱦᱮᱸ, ᱩᱱᱠᱩᱣᱟᱜ ᱠᱟᱛᱷᱟ ᱞᱮᱠᱟᱛᱮ᱾ ᱟᱨ ᱵᱟᱝᱠᱷᱟᱱ ᱩᱱᱤ ᱟᱹᱲᱭᱟᱹ ᱡᱮᱢᱚᱱ ᱚᱞᱪᱤᱠᱤ ᱵᱤᱨᱳᱫᱷᱤ, ᱦᱟᱱᱮ ᱵᱚᱱ ᱚᱸᱵᱟ ᱡᱟᱯᱟ ᱵᱚᱱ ᱡᱚᱦᱟᱨ ᱦᱚᱪᱚ ᱠᱮᱫ ᱠᱚᱣᱟ, ᱚᱱᱟ ᱯᱷᱳᱴᱳ ᱨᱮᱠᱚ ᱞᱮᱵᱮᱫ ᱞᱮᱫ ᱛᱮ, ᱦᱟᱱᱮ ᱠᱳᱞᱠᱟᱛᱟ ᱨᱮᱱ ᱩᱱᱠᱩ ᱢᱟᱹᱭ ᱛᱟᱠᱚ᱾ ᱟᱨ ᱱᱩᱭ ᱢᱟ ᱯᱚᱱᱰᱤᱛ ᱨᱚᱜᱷᱩᱱᱟᱛᱷ ᱢᱩᱨᱢᱩ ᱠᱩᱢᱵᱽᱲᱩᱭ ᱢᱮᱛᱟ ᱫᱮᱭᱟ, ᱵᱤᱫᱩ ᱪᱟᱸᱫᱟᱱ ᱵᱤᱨᱳᱫᱷᱤ, ᱩᱠᱩᱨ ᱱᱩᱭ ᱫᱚᱵᱚᱱ, ᱛᱟᱦᱞᱮ ᱱᱩᱭ ᱟᱹᱲᱭᱟᱹ ᱫᱚ ᱩᱠᱩᱨ ᱯᱮ ᱠᱮᱥ ᱫᱟᱲᱮᱭᱟᱫᱮᱭᱟ? ᱦᱮᱸ? ᱦᱮᱸ᱾ ᱟᱫᱚ ᱚᱱᱟ ᱨᱮᱱᱟᱜ ᱯᱨᱚᱥᱚᱝᱜᱚ ᱛᱮ ᱱᱚᱣᱟ ᱫᱚᱧ ᱢᱮᱱᱫᱟ, ᱛᱟᱦᱞᱮ ᱡᱮᱦᱮᱛᱩ ᱱᱩᱭ ᱫᱚ ᱮᱜᱮᱨ ᱞᱮᱫ ᱠᱚᱛᱮ ᱠᱮᱥᱮ ᱡᱚᱢ ᱠᱮᱫᱟ, ᱦᱮᱸ ᱥᱮ? ᱛᱟᱦᱞᱮ ᱚᱱᱟ ᱞᱮᱠᱟᱛᱮ ᱛᱩᱞᱥᱤ ᱫᱟᱥ ᱵᱟᱹᱵᱩ ᱜᱮ ᱴᱷᱤᱠᱟ ᱡᱮ ᱮᱜᱮᱨ ᱞᱮᱫᱮᱭᱟ, ᱮᱜᱮᱨ ᱞᱮᱫ ᱯᱮᱭᱟ, ᱚᱱᱟ ᱛᱮᱯᱮ ᱠᱮᱥ ᱟᱫᱮᱭᱟ, ᱦᱮᱸ ᱥᱮ? ᱟᱨ ᱤᱧ ᱫᱚ ᱵᱟᱹᱧ ᱮᱜᱮᱨ ᱞᱮᱫ ᱯᱮᱭᱟ, ᱮᱱᱨᱮᱦᱚᱸ ᱠᱮᱥᱤᱧ ᱡᱚᱢ ᱠᱮᱫᱟ, ᱦᱮᱸ? ᱛᱟᱦᱞᱮ ᱤᱧ ᱦᱚᱸ ᱮᱜᱮᱨ ᱜᱮ ᱫᱚᱨᱠᱟᱨ ᱠᱟᱱᱟ, ᱦᱮᱸ? ᱮᱜᱮᱨ ᱠᱟᱛᱮ ᱠᱮᱥ ᱤᱧ ᱡᱚᱢᱟ, ᱢᱮᱱᱮ ᱮᱜᱮᱨ ᱞᱮᱫ ᱠᱷᱟᱱ ᱚᱱᱟᱛᱤᱧ ᱡᱚᱢ ᱠᱮᱫᱟ, ᱛᱩᱞᱥᱤᱫᱟᱥ ᱵᱟᱹᱵᱩ ᱞᱮᱠᱟ, ᱵᱩᱡᱽ ᱫᱟᱢ? ᱟᱫᱚ ᱚᱱᱟᱛᱮ ᱱᱤᱛᱚᱜ ᱫᱚ ᱤᱧ ᱫᱩᱧ ᱥᱚᱯᱚᱛ ᱟᱠᱟᱫᱟ, ᱤᱧ ᱫᱩᱧ ᱯᱟᱥᱟᱱ ᱥᱟᱹᱨᱤ ᱫᱷᱚᱨᱚᱢ ᱨᱤᱧ ᱯᱟᱲᱟᱣ ᱠᱟᱱᱟ, ᱱᱚᱸᱰᱮ ᱠᱷᱚᱡ ᱜᱤᱧ ᱨᱤᱪᱟᱨᱡᱽ ᱠᱚᱣᱟ, ᱵᱩᱡᱽ ᱫᱟᱢ, ᱚᱲᱟᱜ ᱠᱷᱚᱡ ᱜᱮ᱾ ᱦᱮᱸ, ᱞᱟᱭᱤᱯᱷ ᱴᱟᱭᱤᱢ ᱥᱟᱹᱨᱤ ᱫᱷᱚᱨᱚᱢᱤᱧ ᱨᱤᱪᱟᱨᱡᱽ ᱠᱟᱠᱚᱣᱟ ᱡᱮ ᱥᱟᱱᱛᱟᱲ ᱞᱮᱠᱟ ᱠᱟᱛᱮ ᱡᱟᱦᱟᱸ ᱨᱮᱜᱮᱢ ᱫᱷᱚᱨᱚᱢ ᱟᱠᱟᱫ, ᱡᱩᱫᱤ ᱥᱟᱱᱛᱟᱲ ᱡᱟᱹᱛᱤ ᱞᱮᱠᱟ ᱠᱟᱛᱮ ᱵᱟᱧᱪᱟᱣ ᱛᱟᱦᱮᱱ ᱥᱟᱱᱟᱭᱮᱫ ᱢᱮ ᱠᱷᱟᱡ ᱫᱚ ᱥᱟᱹᱨᱤ ᱫᱷᱚᱨᱚᱢ ᱠᱳᱰ ᱢᱮ᱾ ᱟᱫᱚ ᱮᱠᱷᱚᱱ ᱠᱳᱰ ᱠᱚᱨᱛᱮ ᱜᱮᱞᱮ ᱠᱷᱟᱡ ᱫᱤᱞᱞᱤ ᱵᱟᱢ ᱫᱟᱹᱲᱟᱜ ᱠᱷᱟᱡ ᱫᱚ ᱠᱳᱰ ᱫᱚ ᱵᱟᱭ ᱮᱢᱚᱜᱼᱟ᱾ ᱟᱨ ᱫᱤᱞᱞᱤᱢ ᱪᱟᱞᱟᱣ ᱠᱟᱜ ᱥᱮ ᱠᱷᱚᱨᱪᱟᱜ ᱟᱢ᱾ ᱛᱚ ᱤᱧ ᱩᱱᱟᱹᱜ ᱫᱤᱱ ᱠᱷᱚᱱ ᱠᱷᱚᱨᱪᱟ ᱠᱷᱚᱨᱪᱟ ᱛᱮ ᱛᱤᱸᱜᱤᱫ ᱥᱟᱹᱨᱤ ᱫᱷᱚᱨᱚᱢ ᱨᱤᱧ ᱯᱟᱲᱟᱣ ᱠᱟᱱᱟ, ᱥᱟᱹᱨᱤ ᱫᱷᱚᱨᱚᱢ ᱠᱷᱚᱡ ᱛᱤᱸᱜᱤᱫ ᱥᱟᱹᱨᱤ ᱫᱷᱚᱨᱚᱢ ᱨᱮ᱾ ᱟᱫᱚ ᱤᱧ ᱫᱚ ᱱᱮᱛᱟᱨ ᱫᱚ ᱵᱟᱹᱧ, ᱦᱮᱸ, ᱛᱤᱸᱜᱤᱫ ᱩᱛᱟᱹᱨ ᱟᱠᱟᱱᱟᱹᱧ ᱱᱤᱛᱚᱜ ᱫᱚ᱾ ᱢᱟᱱᱮ ᱠᱷᱚᱨᱪᱟ ᱠᱷᱚᱨᱪᱟ ᱛᱮᱢ ᱛᱤᱸᱜᱤᱫ ᱩᱛᱟᱹᱨ ᱮᱱᱟ, ᱚᱱᱟᱛᱮ ᱟᱢ ᱫᱚ ᱛᱤᱸᱜᱤᱫ ᱥᱟᱹᱨᱤ ᱫᱷᱚᱨᱚᱢ᱾ ᱦᱮᱸ, ᱛᱤᱸᱜᱤᱫ ᱥᱟᱹᱨᱤ ᱫᱷᱚᱨᱚᱢ᱾ ᱟᱪᱪᱷᱟ᱾ ᱦᱮᱸ, ᱟᱨᱚ ᱠᱤᱪᱷᱩ ᱠᱤᱪᱷᱩ ᱫᱚ ᱧᱮᱞ ᱟᱢ ᱮᱭᱟᱛ ᱥᱟᱹᱨᱤ ᱫᱷᱚᱨᱚᱢ ᱠᱚ ᱯᱟᱲᱟᱣ ᱠᱟᱱᱟ, ᱮᱭᱟᱛ ᱪᱟᱵᱟᱣ ᱠᱟᱱᱟ ᱠᱚ ᱠᱷᱚᱨᱪᱟ ᱠᱷᱚᱨᱪᱟ ᱛᱮ᱾ ᱟᱪᱪᱷᱟ, ᱮᱭᱟᱛ ᱪᱟᱵᱟ ᱠᱟᱱᱟ᱾ ᱠᱟᱛᱷᱟ ᱞᱟᱸᱫᱟ ᱜᱮ ᱵᱮᱱᱟᱣ ᱦᱩᱭᱩᱜᱼᱟ᱾ ᱤᱧ ᱫᱚ ᱟᱢᱟᱜ ᱚᱱᱟ ᱠᱟᱛᱷᱟ ᱟᱸᱡᱚᱢ ᱛᱮ ᱦᱟᱸᱜ, ᱢᱟᱱᱮ ᱟᱢᱟᱜ ᱵᱷᱤᱰᱤᱭᱳ ᱠᱚᱧ ᱧᱮᱞ ᱛᱟᱢᱟ᱾ ᱯᱨᱚᱥᱟᱱᱛᱚ ᱫᱟᱭ ᱢᱮᱱᱫᱟ, "ᱵᱚᱭᱦᱟ, ᱤᱧ ᱫᱚ ᱮᱭᱟᱛ ᱥᱟᱹᱨᱤ ᱫᱷᱚᱨᱚᱢ ᱨᱤᱧ ᱯᱟᱲᱟᱣ ᱠᱟᱱᱟ᱾" ᱢᱮᱱᱫᱟᱭ, "ᱟᱹᱞᱤᱧ ᱜᱮ ᱥᱟᱢᱤ ᱥᱛᱨᱤ, ᱜᱤᱫᱽᱨᱟᱹ ᱯᱤᱫᱽᱨᱟᱹ ᱦᱚᱸ ᱵᱟᱹᱱᱩᱜ ᱠᱚᱣᱟ, ᱚᱱᱛᱮ ᱥᱟᱹᱨᱤ ᱫᱷᱚᱨᱚᱢ ᱪᱟᱞᱟᱜ ᱨᱮᱦᱚᱸ ᱠᱷᱚᱨᱪᱟ, ᱟᱨ ᱱᱚᱰᱮ ᱟᱹᱞᱤᱧ ᱦᱟᱲᱟᱢ ᱵᱩᱲᱦᱤ ᱠᱟᱱᱟ ᱛᱮ, ᱚᱱᱟ ᱜᱮᱞᱤᱧ ᱜᱟᱞᱢᱟᱨᱟᱣ ᱠᱟᱫᱟ, ᱟᱲᱟᱜ ᱠᱮᱫ ᱛᱟᱭ ᱪᱚᱝ ᱪᱮᱫ ᱛᱟᱭ ᱪᱚᱝ", ᱵᱩᱡᱽ ᱫᱟᱢ᱾ ᱚᱱᱟᱴᱟᱜ ᱜᱮᱛᱚᱧ ᱟᱸᱡᱚᱢ ᱟᱠᱟᱫ ᱛᱟᱦᱮᱸ᱾ ᱚᱱᱟ ᱞᱟᱦᱟᱨᱮ ᱩᱱ ᱫᱚ ᱵᱟᱹᱧ ᱨᱮᱠᱚᱨᱰ ᱠᱟᱫ ᱛᱟᱭᱟ, ᱮᱭᱟᱛ ᱥᱟᱹᱨᱤ ᱫᱷᱚᱨᱚᱢ, ᱟᱫᱚ ᱯᱚᱨᱮ ᱟᱫᱚᱧ ᱨᱮᱠᱚᱨᱰ ᱠᱮᱫ ᱛᱟᱭᱟ, ᱵᱩᱡᱽ ᱫᱟᱢ᱾ ᱦᱮᱸ᱾ ᱟᱪᱪᱷᱟ᱾ ᱟᱫᱚᱭ ᱢᱮᱱᱫᱟ, ᱟᱫᱚᱧ ᱢᱮᱛᱟᱭ ᱠᱟᱱᱟ, "ᱫᱟᱫᱟ, ᱥᱟᱹᱨᱤ ᱫᱷᱚᱨᱚᱢ ᱜᱮᱧᱡᱤ ᱟᱹᱠᱷᱨᱤᱧ ᱵᱟᱢ ᱪᱟᱞᱟᱜᱼᱟ?" ᱚᱱᱟ ᱫᱚ ᱡᱟᱹᱱᱤᱡ ᱚᱱᱟ ᱛᱮᱫ ᱫᱚ ᱨᱟᱠᱟᱵ ᱠᱟᱱᱟ, ᱧᱮᱞ ᱢᱮ ᱦᱟᱸᱜ᱾ ᱧᱮᱞ ᱠᱮᱫᱟᱢ ᱥᱮ ᱛᱮᱦᱮᱧ? ᱦᱮᱸ, ᱚᱱᱟ ᱫᱚ ᱤᱭᱟᱹ ᱠᱟᱱᱟ, ᱚᱱᱟ ᱛᱚ ᱚᱱᱟᱨᱮᱢ ᱞᱟᱹᱭ ᱟᱠᱟᱫ ᱜᱮᱭᱟ, ᱦᱟᱭ ᱠᱳᱣᱟᱞᱤᱴᱤ ᱨᱮᱭᱟᱜ ᱫᱚ 300 ᱥᱮ ᱛᱤᱱᱟᱹᱜ ᱮᱢ ᱞᱟᱹᱭ ᱛᱟᱦᱮᱸᱫ? 300, 250᱾ ᱦᱮᱸ, 300, 250, 200, 150᱾ 130 ᱫᱷᱟᱹᱵᱤᱡ ᱨᱮᱭᱟᱜ ᱤᱧ ᱟᱸᱡᱚᱢ ᱠᱮᱫ ᱛᱟᱢᱟ᱾ ᱟᱨ ᱜᱮᱧᱡᱤ ᱦᱚᱸᱢ ᱧᱮᱞ ᱠᱟᱫ ᱛᱤᱧᱟ ᱥᱮ, ᱜᱤᱫᱽᱨᱟᱹ ᱠᱤᱱ ᱦᱚᱨᱚᱜ ᱠᱟᱫ? ᱦᱮᱸ, ᱦᱮᱸ, ᱦᱮᱸ᱾ ᱛᱟᱦᱞᱮ ᱚᱱᱟ ᱫᱚ ᱮᱲᱮᱧ ᱨᱚᱲ ᱠᱟᱱᱟ ᱥᱮ ᱥᱟᱹᱨᱤᱧ ᱨᱚᱲ ᱠᱟᱱᱟ, ᱞᱟᱹᱭ ᱢᱮ? ᱢᱟ, ᱚᱱᱟ ᱫᱚ ᱥᱟᱹᱨᱤᱭᱟᱜ ᱫᱚ ᱥᱟᱹᱨᱤ ᱜᱮᱢ ᱢᱮᱛᱟᱜᱼᱟ ᱥᱮ᱾ ᱟᱫᱚ ᱟᱨᱦᱚᱸ ᱪᱮᱫ? ᱯᱟᱹᱦᱤᱞᱟᱜ ᱵᱷᱤᱰᱤᱭᱳ, ᱚᱱᱟ ᱡᱚᱠᱷᱚᱱ ᱡᱟᱦᱟᱸ ᱛᱤᱨᱮ ᱩᱱᱤ ᱢᱚᱦᱟᱫᱮᱵ ᱟᱹᱲᱤᱭᱟᱹᱢ ᱮᱠᱥᱯᱳᱡᱽ ᱠᱮᱫᱮᱭᱟ, ᱩᱱᱨᱮ ᱚᱱᱮ ᱚᱱᱟᱨᱮ ᱱᱟᱹᱛᱷᱤ ᱠᱚᱢ ᱩᱫᱩᱜ ᱮᱫ ᱛᱟᱦᱮᱱᱟ, 10,000 ᱴᱟᱠᱟ ᱜᱷᱟᱵᱞᱟ᱾ ᱛᱤᱱᱟᱹᱜ ᱚᱠᱚᱭ ᱠᱚ ᱜᱷᱟᱵᱞᱟ ᱟᱠᱟᱫ᱾ ᱚᱱᱟ ᱯᱚᱨᱮ ᱱᱤᱛᱚᱜ ᱟᱹᱲᱤᱭᱟᱹᱢ ᱧᱮᱞᱟ ᱠᱟᱱᱟ, ᱤᱧ ᱵᱤᱨᱩᱫᱷ ᱨᱮ ᱨᱚᱲ᱾ ᱱᱚᱝᱠᱟ ᱢᱟᱛᱞᱤᱧ ᱮᱢᱟ ᱫᱮᱭᱟ᱾ ᱟᱫᱚ ᱚᱱᱟᱛᱮ ᱜᱚᱲᱟ ᱠᱚᱨᱮ ᱵᱚᱭᱦᱟ ᱰᱟᱝᱨᱤ ᱠᱚ ᱟᱹᱲᱤᱭᱟᱹ ᱟᱞᱚᱢ ᱫᱚᱦᱚ ᱠᱚᱣᱟ, ᱠᱷᱚᱪᱟ ᱢᱮᱭᱟ ᱠᱚ᱾ ᱟᱫᱚ ᱚᱱᱟᱛᱮ ᱤᱧ ᱫᱚ ᱟᱹᱲᱤᱭᱟᱹ ᱵᱤᱦᱤᱱ ᱥᱟᱹᱨᱤ ᱫᱷᱚᱨᱚᱢ ᱠᱟᱱ ᱛᱤᱧᱟᱹ, ᱵᱩᱡᱽ ᱫᱟᱢ? ᱦᱮᱸ, ᱟᱹᱰᱤ ᱢᱚᱡᱟ ᱦᱩᱭᱩᱜ ᱠᱟᱱᱟ ᱱᱚᱣᱟ ᱠᱚ ᱦᱩᱭᱩᱜ ᱠᱟᱱᱛᱮ, ᱵᱩᱡᱽ ᱫᱟᱢ? ᱦᱮᱸ᱾ ᱧᱮᱞ ᱢᱮ, ᱱᱚᱣᱟ ᱠᱚ ᱜᱷᱚᱴᱚᱱᱟ ᱵᱟᱝ ᱜᱷᱚᱴᱟᱣ ᱞᱮᱱᱠᱷᱟᱱ ᱱᱩᱱᱟᱹᱜ ᱢᱚᱡᱟ ᱨᱮᱱᱟᱜ ᱞᱟᱝ ᱜᱟᱯᱟᱞ ᱢᱟᱨᱟᱣ ᱠᱮᱭᱟ, ᱞᱟᱹᱭ ᱢᱮ? ᱦᱮᱸ? ᱵᱟᱝ, ᱵᱟᱝ, ᱵᱟᱝ᱾ 1.5 ᱜᱷᱚᱱᱴᱟ ᱫᱷᱚᱨᱮ᱾ 1.5 ᱜᱷᱚᱱᱴᱟ ᱫᱷᱚᱨᱮ᱾ ᱟᱢ ᱡᱤᱵᱚᱱ ᱨᱮᱢ ᱟᱸᱡᱚᱢ ᱞᱮᱫᱟ ᱜᱷᱟᱵᱞᱟ ᱥᱟᱹᱨᱤ ᱫᱷᱚᱨᱚᱢ? ᱵᱟᱹᱧ ᱟᱸᱡᱚᱢ ᱞᱮᱫ ᱜᱮ ᱛᱚ᱾ ᱟᱫᱚᱧ ᱢᱮᱱᱟ, ᱱᱩᱭ ᱦᱚᱲ ᱥᱟᱶ ᱫᱚ ᱢᱤᱫ ᱫᱷᱟᱣ ᱨᱚᱯᱚᱲ ᱜᱮ ᱦᱩᱭᱩᱜᱼᱟ, ᱵᱟᱝᱠᱷᱟᱱ ᱵᱟᱝ ᱦᱩᱭᱩᱜ ᱠᱟᱱᱟ᱾ ᱛᱟᱯᱚᱨᱮ ᱛᱮᱦᱮᱧ ᱟᱨᱚ ᱵᱟᱨᱭᱟ ᱣᱟᱨᱰ ᱮᱢ ᱥᱮᱬᱟ ᱠᱮᱫᱟ᱾ ᱛᱤᱸᱜᱤᱫ ᱥᱟᱹᱨᱤ ᱫᱷᱚᱨᱚᱢ, ᱛᱤᱸᱜᱤᱫ ᱥᱟᱹᱨᱤ ᱫᱷᱚᱨᱚᱢ᱾ ᱛᱤᱸᱜᱤᱫ ᱥᱟᱹᱨᱤ ᱫᱷᱚᱨᱚᱢ᱾ ᱟᱨ ᱢᱤᱫᱴᱮᱡ ᱮᱭᱟᱛ ᱥᱟᱹᱨᱤ ᱫᱷᱚᱨᱚᱢ, ᱱᱚᱣᱟ ᱠᱚ ᱠᱟᱛᱷᱟᱢ ᱵᱟᱲᱟᱭ ᱠᱟᱱ ᱛᱟᱦᱮᱱᱟ? ᱵᱟᱹᱧ ᱟᱸᱡᱚᱢ ᱞᱮᱫᱟ᱾ ᱱᱩᱱᱟᱹᱜ ᱜᱟᱱ ᱜᱳᱥᱴᱤ ᱚᱰᱚᱠᱚᱜᱼᱟ, ᱵᱩᱡᱽ ᱫᱟᱢ? ᱞᱟᱸᱫᱟ ᱜᱮ ᱥᱮᱴᱟ ᱠᱮᱢᱟ᱾ ᱟᱨᱚ ᱠᱤᱪᱷᱩ ᱠᱤᱪᱷᱩ ᱠᱚ ᱢᱮᱱᱫᱟ, ᱟᱫᱚ ᱠᱚ ᱢᱮᱱᱫᱟ, ᱯᱩᱴᱩᱨ ᱥᱟᱹᱨᱤ ᱫᱷᱚᱨᱚᱢ ᱠᱚ ᱞᱟᱹᱭᱫᱟ, ᱯᱩᱴᱩᱨ ᱥᱟᱹᱨᱤ ᱫᱷᱚᱨᱚᱢ᱾ ᱟᱪᱪᱷᱟ, ᱯᱩᱴᱩᱨ ᱥᱟᱹᱨᱤ ᱫᱷᱚᱨᱚᱢ ᱫᱚ ᱚᱠᱚᱭᱴᱟᱜ? ᱩᱱᱠᱩ ᱫᱚ ᱟᱨ ᱚᱠᱚᱭᱴᱟᱜ? ᱡᱮ ᱠᱚ, ᱢᱟᱱᱮ ᱠᱚ ᱚᱱᱟ ᱥᱟᱹᱨᱤ ᱫᱷᱚᱨᱚᱢ ᱧᱩᱛᱩᱢ ᱛᱮᱫᱚ ᱠᱚ ᱴᱟᱠᱟ ᱠᱚ ᱯᱩᱴᱩᱨ ᱦᱚᱪᱚᱜ ᱠᱟᱱᱟ᱾ ᱟᱪᱪᱷᱟ᱾ ᱩᱱᱠᱩ ᱠᱚ ᱢᱮᱱᱫᱟ, ᱯᱩᱴᱩᱨ ᱥᱟᱹᱨᱤ ᱫᱷᱚᱨᱚᱢ ᱨᱤᱧ ᱯᱟᱲᱟᱣ ᱦᱚᱪᱚᱭᱮᱱᱟ᱾ ᱵᱩᱡᱽ ᱫᱟᱢ? ᱟᱫᱚ ᱡᱮ ᱤᱧᱟᱹᱜ ᱵᱷᱤᱰᱤᱭᱳ ᱠᱚ ᱧᱮᱞᱟ ᱥᱮ, ᱩᱱᱠᱩ ᱫᱚ ᱫᱚᱢᱮ ᱠᱚ ᱞᱟᱸᱫᱟᱭᱟ ᱚᱲᱟᱜ ᱨᱮ, ᱵᱩᱡᱽ ᱫᱟᱢ? ᱞᱟᱸᱫᱟ ᱢᱟᱱᱮ, ᱤᱧ ᱫᱚ ᱟᱢᱟᱜ ᱵᱷᱤᱰᱤᱭᱳ ᱟᱸᱡᱚᱢ, ᱧᱮᱞ ᱧᱮᱞ ᱛᱮᱧ ᱯᱩᱨᱟᱹᱧ ᱞᱟᱸᱫᱟ ᱡᱚᱝᱚᱜᱼᱟ᱾ ᱟᱨᱚ ᱧᱮᱞ ᱢᱮ ᱦᱟᱸᱜ, ᱠᱤᱪᱷᱩ ᱠᱤᱪᱷᱩ ᱥᱟᱹᱨᱤ ᱫᱷᱚᱨᱚᱢ ᱡᱟᱞᱟ ᱛᱮᱠᱚ ᱯᱩᱴᱩᱨ ᱦᱚᱪᱚ ᱟᱠᱟᱱᱟ᱾ ᱤᱧ ᱫᱚ ᱰᱷᱮᱨ ᱧᱚᱜ ᱤᱧ ᱯᱩᱴᱩᱨ ᱦᱚᱪᱚ ᱟᱠᱟᱱ, ᱞᱟᱡᱟᱣ ᱛᱮ ᱧᱮᱞ ᱢᱮ, ᱥᱚᱵ ᱥᱚᱢᱚᱭ ᱫᱟᱦᱲᱤ ᱠᱚᱜᱼᱟ᱾ ᱯᱩᱴᱩᱨ ᱪᱟᱵᱟ ᱟᱠᱟᱱᱟᱹᱧ᱾ ᱟᱫᱚ ᱚᱱᱟᱜᱮ, ᱚᱱᱟ ᱫᱚ ᱢᱤᱫ ᱫᱷᱟᱣ ᱠᱚ ᱠᱩᱞᱤ ᱞᱤᱫᱤᱧᱟ, "ᱫᱷᱚᱨᱚᱢ ᱪᱮᱫ ᱠᱟᱱᱟ? ᱩᱫᱩᱜ ᱫᱟᱲᱮᱭᱟᱜ ᱢᱮ?" ᱤᱧ ᱢᱮᱱᱫᱟ, "ᱦᱮᱸ, ᱫᱷᱚᱨᱚᱢ ᱫᱚ ᱯᱩᱴᱩᱨ ᱫᱷᱚᱨᱚᱢ ᱠᱟᱱ ᱛᱤᱧᱟ᱾" ᱟᱫᱚ ᱚᱱᱮᱠ ᱦᱚᱲ ᱜᱮᱢ ᱧᱮᱞᱟ ᱱᱮᱛᱟᱨ ᱦᱚᱸ ᱚᱱᱟ ᱥᱟᱹᱨᱤ ᱫᱷᱚᱨᱚᱢ ᱡᱟᱞᱟ ᱨᱮ ᱠᱷᱚᱨᱚᱪ ᱠᱷᱚᱨᱚᱪ ᱠᱟᱛᱮ ᱧᱮᱞᱟᱢ ᱴᱩᱯᱤ ᱠᱚᱠᱚ ᱦᱚᱨᱚᱜ ᱮᱫᱟ, ᱢᱟᱱᱮ ᱯᱩᱴᱩᱨ ᱪᱟᱵᱟ ᱟᱠᱟᱱ ᱛᱟᱠᱚᱣᱟ ᱵᱚᱦᱚᱜ ᱥᱩᱫᱽᱫᱷᱚ᱾ ᱟᱫᱚ ᱩᱱᱠᱩ ᱫᱚ ᱞᱟᱡᱟᱣ ᱛᱮ ᱵᱟᱠᱚ ᱞᱟᱹᱭᱟ, ᱟᱫᱚ ᱚᱱᱟ ᱴᱩᱯᱤ ᱛᱮᱠᱚ ᱫᱟᱯᱟᱞ ᱠᱟᱛᱟ ᱠᱚᱣᱟ ᱯᱩᱴᱩᱨ ᱛᱮᱫ᱾ ᱤᱧ ᱦᱚᱸ ᱚᱱᱟ ᱯᱩᱴᱩᱨ ᱯᱩᱴᱩᱨ ᱥᱟᱹᱨᱤ ᱫᱷᱚᱨᱚᱢ ᱠᱟᱱ ᱜᱤᱭᱟᱹᱧ ᱛᱚᱵᱮ᱾ ᱟᱢ ᱦᱚᱸᱢ ᱯᱩᱴᱩᱨ ᱦᱚᱪᱚ ᱠᱟᱱᱟ ᱥᱮ ᱪᱮᱫ? ᱦᱮᱸ ᱛᱚ, ᱵᱟᱝ ᱯᱩᱴᱩᱨ ᱦᱚᱪᱚ ᱠᱟᱛᱮ ᱜᱮ ᱛᱚᱧ ᱞᱟᱹᱭᱟᱢ ᱠᱟᱱᱟ᱾ ᱯᱩᱴᱩᱨ ᱯᱩᱴᱩᱨ ᱵᱚᱦᱚᱜ ᱩᱵ ᱦᱚᱸ ᱯᱩᱴᱩᱨᱚᱜ ᱠᱟᱱ ᱛᱤᱧᱟᱹ᱾ ᱟᱢ ᱫᱚ ᱯᱩᱴᱩᱨ ᱥᱟᱹᱨᱤ ᱫᱷᱚᱨᱚᱢ ᱨᱮᱢ ᱯᱟᱲᱟᱣ ᱦᱚᱪᱚ ᱠᱟᱱᱟ᱾ ᱦᱮᱸ᱾ ᱵᱟᱝ, ᱱᱚᱣᱟ ᱫᱚ ᱧᱮᱞ ᱢᱮ, ᱱᱚᱣᱟ ᱠᱚ ᱜᱷᱚᱴᱚᱱ ᱜᱷᱚᱴᱟᱜ ᱠᱟᱱᱛᱮ ᱠᱟᱹᱴᱤᱡ ᱱᱚᱜᱼᱚᱭ ᱡᱮ ᱨᱚᱲ ᱵᱟᱲᱟ ᱦᱩᱭᱩᱜ ᱠᱟᱱᱟ, ᱱᱚᱣᱟ ᱢᱚᱱᱮ ᱠᱚ ᱯᱷᱮᱨᱮᱥᱚᱜ ᱠᱟᱱᱟ, ᱵᱩᱡᱽ ᱫᱟᱢ? ᱩᱱᱤ ᱟᱹᱲᱤᱭᱟᱹ ᱡᱩᱫᱤ ᱵᱟᱭ ᱛᱟᱦᱮᱸ ᱠᱚᱜᱼᱟ, ᱚᱠᱟᱨᱮ ᱨᱚᱲ ᱨᱮᱱᱟᱜ ᱥᱩᱡᱳᱜᱽ ᱮᱢ ᱧᱟᱢ ᱠᱮᱭᱟ? ᱛᱮᱦᱮᱧ ᱦᱚᱸ ᱛᱩᱞᱥᱤᱫᱟᱥ ᱜᱚᱢᱠᱮ ᱡᱩᱫᱤ ᱚᱱᱠᱟ ᱵᱟᱭ ᱛᱟᱦᱮᱸ ᱠᱚᱜᱼᱟ, ᱤᱧ ᱚᱠᱟᱨᱮ ᱯᱨᱚᱥᱚᱝᱜᱚ ᱤᱧ ᱨᱟᱠᱟᱵ ᱫᱟᱲᱮᱭᱟᱜ ᱠᱮᱭᱟ, ᱦᱮᱸ? ᱦᱮᱸ, ᱦᱮᱸ᱾ ᱟᱫᱚ ᱡᱚᱛᱚ ᱦᱚᱲᱟᱜ ᱜᱮ ᱫᱚᱨᱠᱟᱨ ᱢᱮᱱᱟᱜᱼᱟ᱾ ᱟᱫᱚ ᱚᱱᱟᱛᱮᱧ ᱢᱮᱱ ᱮᱫᱟ, ᱢᱮᱱᱫᱟᱹᱧ ᱡᱚᱛᱚ ᱦᱚᱲ ᱜᱮ ᱵᱟᱧᱪᱟᱣ ᱠᱟᱛᱮ ᱵᱚᱱ ᱛᱟᱦᱮᱱ ᱢᱟ, ᱢᱟᱱᱮ ᱵᱮᱥ ᱩᱱᱤ ᱡᱟᱦᱟᱸᱭ ᱵᱟᱹᱲᱤᱡ ᱮ ᱢᱚᱱᱮᱭ ᱠᱟᱱᱟ ᱥᱮ ᱩᱱᱤ ᱦᱚᱸ ᱵᱟᱧᱪᱟᱣ ᱛᱟᱦᱮᱸ ᱦᱚᱪᱚ, ᱜᱚᱡ ᱜᱚᱫ ᱠᱟᱭ ᱠᱷᱟᱡ ᱛᱚ ᱩᱱᱤ ᱛᱚ ᱵᱟᱭ ᱵᱩᱡᱷᱟᱹᱣ ᱧᱟᱢᱟ, ᱦᱮᱸ? ᱵᱟᱝ, ᱵᱟᱝ᱾ ᱛᱟᱦᱞᱮ ᱟᱢ ᱦᱚᱸ ᱴᱮᱠᱟᱣ ᱛᱟᱦᱮᱱ ᱢᱮ, ᱤᱧ ᱦᱚᱸ ᱴᱮᱠᱟᱣ ᱛᱟᱦᱮᱱ ᱢᱮ, ᱛᱚᱵᱮ ᱛᱚ ᱧᱟᱯᱟᱢ ᱟᱞᱟᱝ ᱡᱮᱞᱮᱧ ᱦᱚᱨ ᱨᱮ, ᱨᱚᱲ ᱨᱮ, ᱨᱟᱯᱟᱲ ᱨᱮ, ᱠᱚᱭᱚᱜ ᱨᱮ, ᱟᱸᱡᱚᱢ ᱨᱮ, ᱦᱮᱸ ᱥᱮ? ᱦᱮᱸ? ᱵᱟᱝ, ᱟᱫᱚ ᱱᱚᱝᱠᱟᱢ ᱞᱟᱹᱲᱦᱟᱹᱭ ᱠᱷᱟᱱ ᱫᱚ ᱟᱫᱚ ᱩᱱᱤ ᱟᱹᱲᱤᱭᱟᱹ ᱥᱟᱶ ᱫᱚᱢ ᱨᱚᱯᱚᱲᱟ ᱪᱤᱠᱟᱹᱛᱮ? ᱟᱫᱚ ᱟᱹᱲᱤᱭᱟᱹ ᱫᱚ ᱢᱤᱫ ᱫᱷᱟᱣ ᱨᱮᱜᱮ ᱯᱷᱟᱸᱫᱟ ᱦᱚᱴᱚ ᱠᱟᱫᱤᱧᱟᱭ᱾ ᱟᱫᱚ ᱟᱹᱲᱤᱭᱟᱹ ᱠᱚ ᱠᱚ ᱯᱷᱟᱸᱫᱟ, ᱮᱸᱜᱟ ᱠᱚ ᱯᱷᱟᱸᱫᱟ ᱥᱮ? ᱵᱟᱝ, ᱟᱹᱲᱤᱭᱟᱹ ᱠᱚ ᱯᱷᱟᱸᱫᱟ ᱜᱮᱭᱟ᱾ ᱚ, ᱤᱧ ᱫᱩᱧ ᱢᱮᱱᱟ ᱮᱸᱜᱟ ᱜᱟᱹᱭ ᱠᱚ ᱯᱷᱟᱸᱫᱟ᱾ ᱧᱮᱞ ᱢᱮ, ᱟᱹᱲᱤᱭᱟᱹ ᱡᱚᱠᱷᱚᱱ ᱠᱚ ᱡᱟᱹᱛ ᱠᱚᱣᱟ ᱥᱮ, ᱛᱤᱱᱟᱹᱜ ᱵᱟᱨᱟᱦᱤ ᱛᱮᱠᱚ ᱛᱚᱞ ᱠᱚᱣᱟ᱾ ᱛᱚ ᱩᱱ ᱵᱟᱭ ᱯᱷᱟᱸᱫᱟ ᱢᱮᱭᱟ, ᱞᱟᱹᱭ ᱢᱮ? ᱟᱫᱚ ᱱᱚᱝᱠᱟᱭ ᱯᱷᱟᱸᱫᱟ ᱦᱚᱴᱚ ᱠᱟᱫᱤᱧᱟ ᱥᱮ, ᱵᱩᱡᱽ ᱫᱟᱢ? ᱦᱮᱸ᱾ ᱢᱤᱫ ᱯᱷᱟᱸᱫᱟ ᱨᱮᱜᱮ ᱮᱭᱟᱛ ᱥᱟᱹᱨᱤ ᱫᱷᱚᱨᱚᱢ ᱠᱷᱚᱱᱟᱜ ᱛᱤᱸᱜᱤᱫ ᱥᱟᱹᱨᱤ ᱫᱷᱚᱨᱚᱢ ᱨᱮ ᱯᱟᱲᱟᱣ ᱜᱚᱫ ᱠᱟᱫᱤᱧᱟ᱾ ᱮᱭᱟᱛ ᱥᱟᱹᱨᱤ, ᱵᱟᱝ, ᱯᱩᱴᱩᱨ ᱥᱟᱹᱨᱤ ᱫᱷᱚᱨᱚᱢ ᱠᱷᱚᱱ᱾ ᱦᱮᱸ, ᱯᱩᱴᱩᱨ ᱠᱷᱚᱱᱟᱜ ᱮᱭᱟᱛ ᱠᱷᱚᱱᱟᱜ ᱛᱤᱸᱜᱤᱫ ᱥᱟᱹᱨᱤ ᱫᱷᱚᱨᱚᱢ᱾ ᱟᱪᱪᱷᱟ᱾ ᱛᱚᱵᱮ ᱟᱹᱲᱤᱭᱟᱹ ᱟᱡ ᱦᱚᱸᱭ ᱡᱟᱹᱛᱤ ᱛᱟᱞᱟ ᱩᱛᱟᱹᱨ ᱮᱱᱟ᱾ ᱤᱧ ᱮᱭᱟᱛ ᱥᱟᱹᱨᱤ ᱫᱷᱚᱨᱚᱢ ᱨᱮ ᱯᱟᱲᱟᱣ ᱠᱤᱫᱤᱧ ᱠᱷᱟᱱ ᱟᱡ ᱫᱚ ᱮᱠᱫᱚᱢ ᱡᱟᱹᱛᱤ ᱛᱟᱞᱟ ᱩᱛᱟᱹᱨ ᱮᱱᱟᱭ, ᱵᱩᱡᱽ ᱫᱟᱢ? ᱛᱤᱥ ᱨᱮᱦᱚᱸ ᱟᱫᱚ ᱵᱮᱡᱟᱹᱛᱤ ᱮᱲᱮ ᱫᱷᱚᱨᱚᱢ ᱥᱮᱫ ᱫᱚ ᱵᱟᱭ ᱪᱟᱞᱟᱜᱼᱟ, ᱥᱟᱹᱨᱤ ᱫᱷᱚᱨᱚᱢ ᱨᱮᱜᱮ ᱛᱟᱦᱮᱸ ᱩᱛᱟᱹᱨ ᱮᱱᱟ᱾ ᱟᱨ ᱱᱮᱛᱟᱨ ᱫᱚ ᱟᱫᱚ ᱵᱟᱭ ᱛᱟᱯᱟᱢ ᱠᱟᱱᱟ ᱦᱟᱱᱠᱩ ᱠᱮᱥᱤᱭᱟᱹᱲᱤ ᱠᱚᱨᱮᱱ ᱛᱩᱞᱩᱡ, ᱵᱩᱡᱽ ᱫᱟᱢ? ᱚᱠᱟ ᱟᱠᱟᱱ ᱪᱚᱭ ᱱᱤᱛᱚᱜ ᱫᱚ? ᱚᱱᱮᱧ ᱡᱟᱹᱛᱤ ᱠᱮᱫᱮ ᱫᱚ, ᱯᱷᱟᱸᱫᱟ ᱠᱤᱫᱤᱧᱟᱭ ᱥᱮ᱾ ᱟᱫᱚ ᱠᱚ ᱢᱮᱱᱟ, ᱢᱮᱱᱟ ᱠᱚ, ᱱᱩᱭ ᱫᱚ ᱯᱨᱟᱭᱢᱟᱨᱤ ᱢᱟᱥᱴᱟᱨ ᱠᱟᱱᱟᱭ ᱥᱮ ᱪᱤᱞᱤ ᱠᱟᱱᱟ? ᱱᱩᱭ ᱫᱚ ᱤᱭᱩᱱᱤᱵᱷᱟᱨᱥᱤᱴᱤ ᱨᱮᱱ ᱢᱟᱥᱴᱟᱨ ᱠᱟᱱᱟᱭ᱾ ᱢᱮᱱᱟ ᱠᱚ, ᱢᱮᱱᱟ, "ᱢᱟᱥᱴᱟᱨ, ᱱᱩᱭ ᱢᱟᱥᱴᱟᱨ ᱫᱚ ᱚᱱᱠᱟ ᱜᱮ ᱯᱟᱲᱦᱟᱣ ᱠᱚᱣᱟᱭ ᱥᱠᱩᱞ ᱨᱮᱦᱚᱸ? ᱟᱨ ᱜᱩᱛᱤ ᱠᱚᱲᱟ ᱫᱚ ᱵᱟᱠᱷᱟᱡ ᱪᱮᱫ ᱞᱮᱠᱟᱢ ᱯᱟᱲᱦᱟᱣ ᱠᱚᱣᱟ, ᱦᱮᱸ?" ᱦᱮᱸ ᱛᱚ᱾ ᱵᱟᱝ, ᱟᱫᱚ ᱡᱟᱦᱟᱸ ᱛᱤᱱᱟᱹᱜ ᱥᱚᱦᱚᱡ ᱥᱚᱨᱚᱞ ᱵᱷᱟᱥᱟ ᱛᱮᱢ ᱨᱚᱲ ᱟᱠᱚᱣᱟ ᱥᱮ, ᱩᱱᱟᱹᱜ ᱪᱟᱬᱮ ᱠᱚ ᱪᱮᱫᱟ᱾ ᱦᱮᱸ᱾ ᱱᱚᱜᱼᱚᱭ ᱧᱮᱞ ᱢᱮ, ᱟᱢ ᱪᱟᱬᱮ ᱜᱮᱢ ᱪᱮᱫ ᱠᱟᱜ ᱦᱚᱛᱮᱡ ᱛᱮ ᱛᱤᱱᱟᱹᱜ ᱤᱱᱴᱟᱨᱮᱥᱴ ᱛᱮᱢ ᱪᱟᱞᱟᱣ ᱟᱠᱟᱱ ᱛᱤᱧᱟᱹ ᱤᱭᱩᱴᱤᱭᱩᱵᱽ ᱨᱮ᱾ ᱦᱮᱸ᱾ ᱛᱚ ᱱᱩᱱᱟᱹᱜ ᱤᱱᱴᱟᱨᱮᱥᱴ ᱛᱮ ᱡᱩᱫᱤ ᱤᱧ ᱵᱟᱹᱧ ᱵᱷᱟᱥᱚᱱ ᱟᱯᱮ ᱠᱮᱭᱟ, ᱟᱢᱮᱢ ᱤᱧ ᱨᱮᱱᱮᱢ ᱪᱮᱞᱟ ᱠᱚᱜᱼᱟ, ᱱᱤᱛᱚᱜ ᱟᱢ ᱵᱟᱹᱧ ᱧᱮᱞ ᱠᱟᱜ ᱢᱮᱭᱟ, ᱤᱧ ᱫᱚᱢ ᱧᱮᱞ ᱠᱟᱫᱤᱧ ᱪᱚᱝ ᱵᱟᱝ ᱪᱚᱝ᱾ ᱦᱮᱸ? ᱵᱟᱹᱧ ᱧᱮᱞ ᱟᱠᱟᱫ ᱢᱮᱭᱟ ᱧᱮᱞ ᱫᱚ, ᱛᱚ ᱱᱚᱜᱼᱚᱭ ᱵᱷᱤᱰᱤᱭᱳ ᱠᱚᱨᱮ ᱜᱤᱧ ᱧᱮᱞ ᱟᱠᱟᱫ ᱢᱮᱭᱟ᱾ ᱛᱚ ᱱᱚᱜᱼᱚᱭ ᱵᱷᱤᱰᱤᱭᱳ ᱛᱟᱞᱟᱛᱤᱧ ᱪᱮᱞᱟ ᱠᱮᱫ ᱢᱮᱭᱟ, ᱦᱮᱸ? ᱟᱨ ᱛᱤᱱᱟᱹᱜ ᱤᱱᱴᱟᱨᱮᱥᱴ ᱮᱢ ᱧᱟᱢ ᱟᱠᱟᱫ? ᱛᱚ ᱟᱹᱰᱤ ᱢᱚᱡᱟᱧ ᱧᱟᱢᱟ, ᱵᱩᱡᱽ ᱫᱟᱢ? ᱟᱹᱰᱤ ᱢᱚᱡᱟ᱾ ᱢᱚᱡᱟ ᱡᱤᱱᱤᱥ ᱠᱟᱱ ᱜᱮᱭᱟ ᱱᱚᱣᱟ ᱠᱚᱫᱚ᱾ ᱦᱮᱸ᱾ ᱟᱨ ᱱᱤᱭᱟᱹ ᱫᱚ ᱜᱚᱨᱚᱵᱤᱧ ᱵᱩᱡᱟ, ᱟᱵᱚᱨᱮᱱ ᱡᱮᱞᱟ ᱯᱟᱨᱜᱟᱱᱟ ᱱᱮᱛᱨᱤᱛᱵ ᱛᱮ ᱰᱤᱮᱢ ᱴᱷᱮᱱ ᱥᱟᱹᱨᱤ ᱫᱷᱚᱨᱚᱢᱤᱧ ᱠᱳᱰ ᱫᱟᱲᱮ ᱟᱠᱟᱫᱼᱟ, ᱵᱩᱡᱽ ᱫᱟᱢ? ᱟᱨ ᱱᱚᱰᱮ ᱫᱚ ᱥᱟᱹᱨᱤ ᱫᱷᱚᱨᱚᱢ ᱵᱳᱭ ᱪᱟᱞᱟᱣ ᱮᱱᱟ ᱛᱚ, ᱱᱚᱰᱮ ᱥᱟᱹᱨᱤ ᱫᱷᱚᱨᱚᱢ ᱵᱳᱭᱤᱧ ᱮᱢᱟ ᱫᱮᱭᱟ ᱛᱚ ᱰᱤᱮᱢ, ᱵᱩᱡᱽ ᱫᱟᱢ? ᱟᱪᱪᱷᱟ᱾ ᱟᱫᱚ ᱠᱚ ᱢᱤᱛᱟᱹᱧ ᱠᱟᱱᱟ, "ᱪᱮᱫ ᱮᱢ ᱪᱤᱠᱟᱹᱭᱟ?" ᱢᱮᱱᱫᱟ, "ᱯᱨᱟᱭᱢᱟᱨᱤ ᱢᱟᱥᱴᱟᱨ᱾" ᱛᱟᱦᱞᱮ ᱢᱮᱱᱫᱟ, "ᱦᱚᱲᱟᱜ ᱴᱟᱠᱟᱢ ᱢᱟᱨᱟᱣᱟ?" ᱟᱫᱚᱧ ᱢᱮᱱᱫᱟ, "ᱯᱨᱚᱢᱟᱱ ᱧᱮᱞ ᱯᱮ, ᱢᱟᱨᱟᱣ ᱠᱟᱜ ᱠᱷᱟᱡ ᱫᱚᱧ ᱮᱢᱚᱜᱼᱟ᱾" ᱦᱮᱸ? ᱦᱮᱸ᱾ ᱟᱢᱤ ᱥᱟᱹᱨᱤ ᱪᱷᱟᱲᱟ ᱮᱲᱮ ᱵᱩᱡᱷᱤ ᱱᱟᱭ, ᱢᱟᱜᱮ ᱠᱷᱟᱭ ᱪᱩᱨᱤ ᱠᱚᱨᱮ ᱱᱟᱭ, ᱚᱱᱟ ᱠᱚ ᱤᱧᱟᱹᱜ ᱱᱤᱛᱤ ᱢᱮᱱᱟᱜ ᱛᱚ, ᱵᱩᱡᱽ ᱫᱟᱢ? ᱦᱮᱸ ᱛᱚ᱾ ᱦᱮᱸ, ᱢᱟᱜᱮ ᱠᱷᱟᱭ ᱪᱩᱨᱤ ᱠᱚᱨᱮ ᱱᱟᱭ, ᱦᱮᱸ, ᱡᱩᱫᱤ ᱟᱢᱮ ᱴᱟᱠᱟ ᱱᱤᱭᱮᱪᱷᱮ ᱯᱨᱚᱢᱟᱱ ᱫᱮᱠᱷᱟᱣ, ᱟᱢᱤ ᱫᱤᱵᱚ᱾ ᱚᱱᱟ ᱫᱚ ᱱᱤᱛᱚᱜ ᱫᱚ ᱩᱠᱤᱞ ᱟᱛᱮᱫ ᱚᱱᱟ ᱥᱟᱹᱨᱤ ᱫᱷᱚᱨᱚᱢ ᱚᱸᱰᱮ ᱥᱟᱹᱨᱤ ᱟᱨ ᱮᱲᱮ ᱜᱮᱛᱚ ᱚᱸᱰᱮ ᱫᱚ ᱵᱟᱪᱷᱟᱜ ᱞᱟᱹᱜᱤᱫ ᱛᱚ ᱠᱳᱨᱴ ᱫᱚ᱾ ᱛᱟᱦᱞᱮ ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱠᱚ ᱡᱚᱛᱚᱧ ᱮᱢ ᱟᱠᱟᱫᱼᱟ ᱚᱸᱰᱮ, ᱵᱩᱡᱽ ᱫᱟᱢ? ᱟᱨ ᱚᱱᱮ 2,11,000 ᱴᱟᱠᱟ ᱨᱮᱱᱟᱜ ᱠᱟᱜᱚᱡᱽ ᱦᱚᱧ ᱮᱢ ᱟᱠᱟᱫᱟ, ᱟᱠᱚᱣᱟᱜ ᱠᱮᱥ ᱜᱮ ᱱᱚᱰᱮ ᱵᱟᱱᱫᱟᱱ ᱛᱷᱟᱱᱟ ᱨᱮ, ᱟᱨ 3,65,000 ᱴᱟᱠᱟ, ᱚᱱᱟ ᱡᱟᱦᱟᱸ ᱠᱚ ᱱᱚᱣᱟ 2,11,000 ᱴᱟᱠᱟ ᱡᱮ ᱯᱩᱧᱪᱟᱹ ᱨᱮ 3,65,000, ᱚᱱᱟ ᱦᱚᱧ ᱮᱢ ᱟᱠᱟᱫᱼᱟ᱾ ᱟᱫᱚ ᱮᱨᱯᱚᱨ ᱥᱟᱹᱨᱤ ᱟᱨ ᱮᱲᱮ ᱢᱟ ᱟᱯᱮ ᱜᱮ ᱥᱟᱹᱨᱤ ᱫᱷᱚᱨᱚᱢ ᱟᱨ ᱮᱲᱮ ᱫᱷᱚᱨᱚᱢ ᱵᱤᱪᱟᱹᱨ ᱯᱮ ᱠᱳᱨᱴ, ᱵᱩᱡᱽ ᱫᱟᱢ? ᱢᱟᱱᱮ ᱮᱛᱚ ᱢᱟᱱᱮ ᱜᱷᱟᱵᱞᱟ ᱥᱟᱹᱨᱤ ᱫᱷᱚᱨᱚᱢ ᱨᱤᱧ ᱯᱟᱲᱦᱟᱣ ᱠᱮᱫ ᱠᱚᱣᱟ ᱥᱮ, ᱵᱩᱡᱽ ᱫᱟᱢ? ᱦᱮᱸ᱾ ᱢᱟᱱᱮ ᱜᱷᱟᱵᱞᱟ ᱥᱟᱹᱨᱤ ᱫᱷᱚᱨᱚᱢ ᱫᱚ ᱩᱱᱠᱩ ᱫᱚ, ᱢᱟᱱᱮ ᱩᱱᱠᱩ ᱫᱚ ᱴᱟᱠᱟ ᱢᱟᱪᱚᱜ ᱵᱟᱞᱟ ᱠᱚ᱾ ᱦᱮᱸ, ᱴᱟᱠᱟ ᱢᱟᱪᱚᱜ ᱵᱟᱞᱟ ᱠᱚ᱾ ᱟᱫᱚ ᱚᱱᱟ ᱛᱮᱠᱚ ᱞᱟᱹᱭ ᱠᱟᱫᱟ, ᱥᱚᱛ ᱵᱟᱲᱮ ᱨᱚᱲ ᱢᱮ, ᱫᱷᱚᱨᱚᱢ ᱵᱟᱲᱮ ᱵᱤᱪᱟᱹᱨ ᱢᱮ, ᱪᱚᱴ ᱪᱟᱸᱫᱚ ᱧᱮᱧᱮᱞ ᱠᱟᱱᱟ, ᱵᱚᱛᱚᱨᱟᱭ ᱢᱮ, ᱪᱚᱴ ᱪᱟᱸᱫᱚᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟᱭ, ᱪᱚᱴ ᱪᱟᱸᱫᱚ ᱵᱤᱪᱟᱹᱨ ᱨᱮᱫᱚ ᱯᱟᱨᱚᱢ ᱵᱟᱹᱱᱩᱜᱼᱟ᱾ ᱟᱫᱚ ᱚᱸᱰᱮ ᱦᱟᱸᱜ, ᱚᱸᱰᱮ ᱥᱟᱹᱨᱤ ᱮᱲᱮ ᱵᱤᱪᱟᱹᱨ ᱞᱟᱹᱜᱤᱫ ᱜᱮ ᱠᱳᱨᱴ ᱫᱚ ᱪᱟᱞᱟᱣ ᱠᱟᱱᱟ, ᱵᱩᱡᱽ ᱫᱟᱢ? ᱟᱨ ᱚᱱᱮ ᱡᱟᱦᱟᱸ ᱥᱟᱹᱨᱤ ᱫᱷᱚᱨᱚᱢ ᱥᱟᱹᱨᱤ ᱥᱮᱵᱟ ᱡᱟᱦᱟᱸᱭ ᱚᱱᱟ ᱠᱟᱣᱩᱱᱴᱟᱨ ᱯᱟᱨᱴ ᱨᱩᱜᱤ ᱞᱮ ᱮᱢᱟ ᱠᱚᱣᱟ ᱥᱮ, ᱢᱟᱱᱮ ᱱᱩᱠᱩ ᱫᱚ ᱵᱟᱠᱚ ᱡᱚᱢ ᱟᱠᱟᱫᱟ, ᱱᱩᱭ ᱢᱟᱹᱡᱷᱤ ᱵᱟᱵᱟ ᱫᱚ ᱟᱡ ᱫᱚ ᱵᱟᱭ ᱡᱚᱢ ᱟᱠᱟᱫᱟ, ᱟᱡ ᱨᱮᱱ ᱵᱟᱹᱦᱩ ᱵᱚᱨᱚᱭ ᱡᱚᱢ ᱟᱠᱟᱫ ᱛᱤᱧᱟᱹ, ᱵᱩᱡᱽ ᱫᱟᱢ? ᱦᱮᱸ ᱥᱮ? ᱛᱚ ᱡᱚᱢ ᱠᱟᱛᱮᱫ ᱤᱧᱟᱹᱜ ᱨᱟᱱ ᱯᱤᱭᱳᱵᱚᱰᱤ, ᱥᱟᱹᱨᱤ ᱫᱷᱚᱨᱚᱢ ᱯᱤᱭᱳᱵᱚᱰᱤ ᱥᱟᱱᱛᱟᱲ ᱢᱮᱰᱤᱥᱤᱱ ᱡᱚᱢ ᱠᱟᱛᱮᱫ ᱠᱚ ᱢᱚᱡᱚᱜ ᱠᱟᱱᱟ, ᱵᱩᱡᱽ ᱫᱟᱢ? ᱟᱨ ᱱᱩᱭ ᱯᱟᱨᱜᱟᱱᱟ ᱱᱮᱛᱨᱤᱛᱵ ᱛᱮ ᱡᱟᱦᱟᱸᱭ ᱠᱚᱠᱚ, ᱩᱱᱠᱩ ᱫᱚᱠᱚ ᱜᱚᱡᱚᱜ ᱠᱟᱱᱟ ᱠᱚ ᱟᱸᱡᱚᱢ ᱠᱟᱛᱮᱫ᱾ ᱢᱟᱱᱮ ᱡᱟᱦᱟᱸᱭ ᱨᱩᱜᱤ ᱠᱟᱱᱟ ᱠᱚ, ᱨᱟᱱ ᱡᱚᱢ ᱠᱟᱛᱮ ᱠᱚ ᱢᱚᱡᱚᱜ ᱠᱟᱱᱟ, ᱟᱨ ᱱᱩᱠᱩ ᱵᱟᱝ ᱠᱚ ᱨᱩᱜᱤ ᱠᱟᱱᱟ, ᱟᱸᱡᱚᱢ ᱛᱮ ᱡᱟᱦᱟᱸᱭ ᱠᱚ ᱤᱭᱟᱹ ᱠᱟᱱᱟ, ᱩᱱᱠᱩ ᱫᱚᱠᱚ ᱜᱚᱡᱚᱜ ᱠᱟᱱᱟ ᱟᱸᱡᱚᱢ ᱛᱮ, ᱢᱟᱱᱮ ᱱᱩᱭ ᱨᱚᱛᱚᱱᱞᱟᱞ ᱵᱟᱹᱵᱩ ᱞᱮᱠᱟᱱ ᱯᱟᱨᱜᱟᱱᱟ᱾ ᱢᱟᱱᱮ ᱨᱩᱜᱤ ᱠᱚᱫᱚ ᱨᱟᱱ ᱡᱚᱢ ᱛᱮᱠᱚ ᱢᱚᱡᱚᱜ ᱠᱟᱱᱟ᱾ ᱦᱮᱸ, ᱟᱨ ᱱᱩᱠᱩ ᱵᱟᱝ ᱡᱚᱢ ᱠᱟᱛᱮ ᱠᱚ ᱜᱚᱡᱚᱜ ᱠᱟᱱᱟ ᱯᱟᱨᱜᱟᱱᱟ ᱠᱚᱫᱚ᱾ ᱵᱟᱝ ᱡᱚᱢ ᱠᱚᱫᱚ ᱦᱤᱝᱥᱟᱹ ᱛᱮᱠᱚ ᱜᱚᱡᱚᱜ ᱠᱟᱱᱟ᱾ ᱦᱮᱸ, ᱦᱤᱝᱥᱟᱹ ᱛᱮᱠᱚ ᱜᱚᱡᱚᱜ ᱠᱟᱱᱟ᱾ ᱟᱨᱚ ᱵᱮᱥᱤ ᱦᱤᱝᱥᱟᱹ ᱫᱚ ᱤᱧᱟᱹᱜ ᱚᱱᱟ ᱥᱟᱹᱨᱤ ᱫᱷᱚᱨᱚᱢ ᱫᱤᱞᱞᱤ ᱪᱚᱞᱚ ᱨᱮᱱᱟᱜ ᱯᱷᱳᱴᱳ ᱵᱟᱹᱧ ᱩᱫᱩᱜ ᱠᱮᱫᱟ ᱥᱮ? ᱦᱮᱸ᱾ ᱩᱱᱤ ᱯᱟᱨᱜᱟᱱᱟ ᱢᱟ ᱚᱱᱟ ᱤᱧᱟᱹᱜ ᱚᱱᱟ ᱥᱟᱹᱨᱤ ᱫᱷᱚᱨᱚᱢ ᱫᱤᱞᱞᱤ ᱪᱚᱞᱚ ᱯᱷᱳᱴᱳ ᱧᱮᱞ ᱛᱮᱜᱮ ᱵᱷᱮᱱ ᱵᱷᱮᱱᱟᱣ ᱩᱛᱟᱹᱨ ᱮᱱᱟ᱾ ᱩᱱᱠᱩ ᱫᱚ ᱢᱟᱱᱮ ᱡᱟᱦᱟᱸ ᱯᱚᱨᱤᱥᱛᱷᱤᱛᱤ ᱧᱮᱞᱚᱜ ᱠᱟᱱᱟ ᱚᱱᱟ ᱦᱤᱥᱟᱹᱵ ᱛᱮ, ᱢᱟᱱᱮ ᱟᱪᱪᱷᱟ, ᱟᱢ ᱫᱚ ᱡᱮᱢᱚᱱᱮᱢ ᱠᱟᱹᱢᱤᱭᱮᱫ ᱛᱟᱵᱚᱱᱟ ᱥᱚᱢᱟᱡᱽ ᱨᱮ, ᱚᱱᱟ ᱠᱟᱨᱚᱱ ᱛᱮ ᱟᱢ ᱫᱚᱢ ᱧᱩᱛᱩᱢᱚᱜ ᱠᱟᱱᱟ᱾ ᱟᱨ ᱩᱱᱠᱩ ᱫᱚ ᱢᱟᱱᱮ ᱯᱚᱫᱽ ᱨᱮ ᱢᱮᱱᱟᱜ ᱠᱚᱣᱟ, ᱟᱨ ᱯᱚᱫᱽ ᱨᱮ ᱢᱮᱱᱟᱜ ᱠᱚ ᱨᱮᱦᱚᱸ ᱢᱟᱱᱮ ᱧᱩᱛᱩᱢ ᱵᱟᱝ ᱦᱩᱭᱩᱜ ᱠᱟᱱ ᱛᱟᱠᱚᱣᱟ᱾ ᱟᱫᱚ ᱧᱩᱛᱩᱢ ᱫᱚ ᱟᱢ ᱪᱮᱛᱟᱱ ᱨᱮ ᱡᱚᱞᱚᱱ ᱫᱚ᱾ ᱦᱮᱸ, ᱟᱫᱚ ᱡᱚᱞᱚᱱ ᱫᱚ ᱟᱢ ᱫᱚ ᱯᱩᱨᱩᱞᱤᱭᱟᱹ ᱡᱮᱞᱟ ᱯᱟᱨᱜᱟᱱᱟ ᱠᱟᱱᱟᱢ, ᱟᱢ ᱛᱚ ᱟᱨᱚ ᱵᱮᱥᱤ ᱯᱷᱳᱴᱳ ᱠᱚ ᱤᱭᱟᱹ ᱠᱟᱛᱮ ᱟᱨᱚ ᱫᱤᱞᱞᱤ ᱪᱚᱞᱚ ᱰᱟᱠ ᱠᱟᱛᱮ ᱯᱩᱨᱩᱞᱤᱭᱟᱹ ᱡᱮᱞᱟ ᱠᱷᱚᱡ ᱜᱮ ᱢᱤᱫᱴᱤᱡ ᱜᱟᱹᱰᱤᱢ ᱤᱫᱤ ᱫᱟᱲᱮᱭᱟᱜ ᱠᱮᱭᱟ ᱛᱚ᱾ ᱦᱮᱸ, ᱦᱮᱸ᱾ ᱦᱮᱸ, ᱱᱤᱭᱟᱹ ᱵᱟᱨ ᱤᱫᱤᱭ ᱢᱮ᱾ ᱦᱮᱸ, ᱦᱟᱱᱟ ᱵᱟᱨ ᱡᱩᱫᱤ ᱞᱟᱡᱟᱣ ᱛᱮ ᱵᱟᱢ ᱤᱫᱤ ᱫᱟᱲᱮ ᱠᱟᱜ ᱠᱷᱟᱡ ᱴᱤᱠᱟᱹᱨᱟᱢ ᱵᱮᱜᱚᱨ ᱛᱮ, ᱱᱤᱭᱟᱹ ᱵᱟᱨ ᱤᱫᱤᱭ ᱢᱮ, ᱟᱢᱟᱜ ᱜᱮᱛᱚ ᱜᱚᱨᱚᱵᱽ ᱦᱩᱭᱩᱜᱼᱟ᱾ ᱦᱮᱸ? ᱦᱮᱸ, ᱱᱤᱭᱟᱹ ᱫᱷᱟᱣ ᱢᱟᱛᱚ ᱴᱤᱠᱟᱹᱨᱟᱢ ᱵᱟᱭ ᱪᱟᱞᱟᱜᱼᱟ᱾ ᱦᱮᱸ, ᱟᱨ ᱚᱱᱮ 300 ᱴᱟᱠᱟ ᱠᱟᱛᱮ ᱴᱨᱮᱱ ᱛᱮᱢ ᱤᱫᱤ ᱠᱚᱣᱟ ᱥᱮ 6000 ᱴᱟᱠᱟ ᱠᱟᱛᱮ ᱵᱟᱥ ᱛᱮᱢ ᱤᱫᱤ ᱠᱚᱣᱟ? ᱱᱤᱭᱟᱹ ᱵᱟᱨ ᱜᱮ ᱳᱡᱚᱱ ᱫᱚᱢ ᱧᱟᱢ ᱦᱚᱪᱚᱜᱼᱟ ᱦᱟᱸᱜ, ᱦᱮᱸ ᱥᱮ? ᱦᱮᱸ? ᱟᱨᱮᱢ ᱤᱫᱤ ᱠᱟᱜ ᱥᱮ ᱱᱟᱦᱟᱜ ᱟᱢ ᱡᱟᱹᱛ ᱦᱚᱪᱚᱜᱼᱟ ᱦᱟᱸᱜ, ᱦᱮᱸ? ᱥᱟᱹᱨᱤ ᱫᱷᱚᱨᱚᱢ ᱥᱟᱱᱛᱟᱲ ᱡᱟᱹᱛᱤ ᱞᱟᱹᱜᱤᱫ ᱜᱮᱛᱚ ᱥᱟᱹᱨᱤ ᱫᱷᱚᱨᱚᱢ ᱫᱚ, ᱦᱮᱸ? ᱟᱫᱚ ᱠᱷᱚᱨᱪᱟ ᱞᱮᱱᱠᱷᱟᱱ ᱜᱮᱢ ᱵᱩᱡᱽ ᱫᱟᱲᱮᱭᱟᱜᱼᱟ᱾ ᱟᱨ ᱤᱧ ᱦᱚᱧ ᱢᱮᱱᱟ, ᱡᱮᱦᱮᱛᱩ ᱟᱢ ᱫᱚ ᱡᱮᱞᱟ ᱨᱮᱱ ᱛᱤᱱᱟᱹᱜ 18ᱴᱤ ᱥᱮ 20ᱴᱤ ᱵᱞᱚᱠ ᱠᱟᱱ ᱛᱟᱵᱚᱱᱟ ᱟᱵᱚ ᱵᱟᱱᱫᱷᱣᱟᱱ, ᱯᱩᱨᱩᱞᱤᱭᱟᱹ ᱡᱮᱞᱟ? ᱛᱤᱱᱟᱹᱜ ᱵᱞᱚᱠ ᱛᱮ ᱯᱩᱨᱩᱞᱤᱭᱟᱹ ᱡᱮᱞᱟ ᱫᱚ? ᱵᱞᱚᱠ ᱫᱚ ᱛᱤᱱᱟᱹᱜ ᱠᱟᱱᱟ? ᱡᱟᱠ, ᱵᱞᱚᱠ ᱢᱟᱱᱮ 18ᱴᱤ ᱥᱮ 19ᱴᱤ ᱛᱷᱟᱱᱟ ᱱᱤᱭᱮ ᱛᱚ ᱯᱩᱨᱩᱞᱤᱭᱟᱹ ᱡᱮᱞᱟ ᱠᱟᱱᱟ, ᱦᱮᱸ? ᱦᱮᱸ, ᱦᱮᱸ᱾ ᱛᱚ ᱟᱢ ᱫᱚ 19ᱴᱤ ᱛᱷᱟᱱᱟ ᱨᱮᱱ ᱟᱢ ᱫᱚ ᱡᱮᱞᱟ ᱯᱟᱨᱜᱟᱱᱟ ᱠᱟᱱᱟᱢ, ᱛᱚ ᱢᱤᱫᱴᱮᱡ ᱜᱟᱹᱰᱤ ᱵᱟᱢ ᱤᱫᱤ ᱫᱟᱲᱮᱭᱟᱜᱼᱟ? ᱦᱮᱸ? ᱮᱠᱫᱚᱢ᱾ ᱦᱮᱸ, ᱢᱤᱫ ᱢᱮᱱ ᱛᱮᱠᱚ ᱚᱰᱚᱠᱚᱜᱼᱟ ᱥᱟᱱᱛᱟᱲ ᱠᱚ ᱥᱟᱹᱨᱤ ᱫᱷᱚᱨᱚᱢ ᱞᱟᱹᱜᱤᱫ, ᱟᱨ ᱟᱢ ᱱᱤᱭᱟᱹ ᱵᱟᱨ ᱡᱩᱫᱤ ᱵᱟᱢ ᱤᱫᱤ ᱫᱟᱲᱮᱭᱟᱜᱼᱟ, ᱛᱟᱦᱚᱞᱮ ᱟᱨᱚ ᱫᱚᱦᱲᱟᱧ ᱢᱮᱛᱟᱢᱟ, ᱟᱢ ᱫᱚ ᱢᱟᱭᱟ ᱯᱟᱨᱜᱟᱱᱟ ᱠᱟᱱᱟᱢ, ᱢᱮᱛᱟᱢᱟᱹᱧ ᱟᱢ ᱫᱚ᱾ ᱢᱟᱭᱟ ᱯᱟᱨᱜᱟᱱᱟ᱾ ᱦᱮᱸ᱾ ᱟᱨ ᱧᱮᱞ ᱢᱮ, ᱴᱤᱠᱟᱹᱨᱟᱢ ᱯᱟᱨᱜᱟᱱᱟ ᱵᱟᱝ ᱠᱟᱱ ᱨᱮᱦᱚᱸ, ᱵᱟᱯ ᱮᱠ ᱟᱨ ᱵᱟᱛ ᱮᱠ, ᱧᱮᱞ ᱢᱮ, 2024 ᱨᱮᱱᱟᱜ 28 ᱯᱷᱮᱵᱽᱨᱩᱣᱟᱨᱤ ᱨᱮ ᱤᱫᱤ ᱞᱮᱫᱼᱟᱭ ᱥᱟᱹᱨᱤ ᱫᱷᱚᱨᱚᱢ ᱫᱤᱞᱞᱤ ᱪᱚᱞᱚ ᱵᱟᱥ ᱜᱟᱹᱰᱤ, ᱦᱮᱸ? ᱚᱱᱟ ᱱᱚᱣᱟ ᱠᱚᱨᱮ ᱞᱟᱹᱭ ᱵᱟᱲᱟ ᱟᱠᱚ ᱠᱟᱱᱟ, ᱢᱮᱱᱫᱟᱭ 6000 ᱴᱟᱠᱟ ᱠᱟᱛᱮ ᱯᱩᱴᱩᱨ ᱠᱮᱫ ᱠᱚᱣᱟᱭ, ᱵᱩᱡᱽ ᱫᱟᱢ? ᱢᱮᱱᱫᱟ, ᱟᱢ ᱦᱚᱸ ᱯᱩᱴᱩᱨ ᱡᱚᱝᱚᱜ ᱢᱮ, ᱢᱤᱫ ᱛᱟᱞᱟ ᱡᱟᱭᱜᱟ ᱨᱮ ᱟᱨ ᱯᱮ ᱛᱟᱞᱟ ᱵᱤᱞᱰᱤᱝ ᱢᱮ, ᱱᱚᱣᱟ ᱠᱚ ᱯᱩᱴᱩᱨ ᱠᱟᱛᱮ᱾ ᱦᱟᱱᱮ ᱢᱚᱱᱳᱨᱚᱧᱡᱚᱱ, ᱦᱟᱱᱮ ᱡᱷᱟᱲᱜᱨᱟᱢ ᱨᱮᱱᱟᱜ ᱡᱮᱞᱟ ᱯᱟᱨᱜᱟᱱᱟ ᱚᱱᱛᱮᱱᱟᱜ ᱮᱢ ᱧᱮᱞ ᱠᱟᱫᱟ ᱥᱮ? ᱢᱚᱱᱳᱨᱚᱧᱡᱚᱱ ᱦᱟᱸᱥᱫᱟᱜ ᱥᱮ ᱪᱤᱞᱤ? ᱦᱮᱸ? ᱦᱮᱸ, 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 ᱦᱮᱸ᱾ ᱦᱮᱸ, ᱰᱚᱵᱚᱞ ᱵᱟᱹᱦᱩ ᱛᱟᱭ ᱟᱨ ᱪᱮᱫ ᱞᱮᱠᱟ ᱮᱨᱤᱥᱴᱳᱠᱨᱮᱴ ᱚᱲᱟᱜ ᱛᱟᱭ, ᱵᱩᱡᱽ ᱫᱟᱢ? ᱟᱫᱚ ᱚᱱᱠᱟ ᱡᱩᱫᱤ ᱟᱢ ᱯᱩᱴᱩᱨ ᱠᱟᱛᱮ ᱥᱟᱹᱨᱤ ᱫᱷᱚᱨᱚᱢ ᱫᱟᱲᱮᱭᱟᱜ ᱟᱢ, ᱛᱟᱦᱚᱞᱮ ᱛᱚ ᱚᱱᱟ ᱫᱚ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱦᱮᱸ᱾ ᱛᱚᱵᱮ ᱡᱟᱦᱟᱸ ᱨᱟᱱ ᱠᱚ ᱧᱟᱢ ᱮᱫᱟ ᱱᱚᱣᱟ ᱤᱧᱟᱹᱜ ᱤᱭᱩᱴᱤᱭᱩᱵᱽ ᱛᱟᱞᱟᱛᱮ, ᱚᱱᱟ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ, ᱱᱚᱣᱟ ᱛᱚ ᱟᱨ ᱵᱟᱠᱚ ᱫᱟᱹᱲ ᱫᱟᱲᱮᱭᱟᱜᱼᱟ᱾ ᱮᱠᱫᱚᱢ ᱵᱟᱝ᱾ ᱦᱮᱸ? ᱟᱨ ᱤᱧ ᱫᱚ ᱨᱚᱲ ᱜᱚᱲᱚ ᱫᱚᱧ ᱨᱚᱲ ᱜᱚᱲᱚ ᱜᱮᱭᱟ᱾ ᱵᱟᱯᱮ ᱠᱩᱥᱤᱭᱟᱹᱧ ᱨᱮᱦᱚᱸ ᱟᱯᱮ ᱫᱚ ᱥᱟᱹᱨᱤ ᱫᱷᱚᱨᱚᱢ ᱫᱚ ᱠᱳᱰ ᱦᱚᱪᱚᱭ ᱛᱟᱵᱚᱱ ᱯᱮ᱾ ᱤᱧ ᱯᱮ ᱵᱟᱯᱮ ᱠᱩᱥᱤᱭᱟᱹᱧ ᱨᱮᱦᱚᱸ ᱤᱧ ᱫᱚ ᱤᱧᱟᱹᱜ ᱯᱞᱟᱴᱯᱷᱚᱨᱢ ᱠᱷᱚᱱᱤᱧ ᱨᱚᱲ ᱫᱟᱲᱮᱭᱟᱜᱼᱟ ᱟᱨ ᱵᱟᱹᱧ ᱨᱚᱲ ᱫᱟᱲᱮᱭᱟᱜᱼᱟ, ᱛᱚᱵᱮ ᱨᱤᱪᱟᱨᱡᱽ ᱫᱚᱧ ᱨᱤᱪᱟᱨᱡᱽ ᱯᱮ ᱜᱮᱭᱟ᱾ ᱦᱮᱸ᱾ ᱠᱟᱨᱚᱱ ᱱᱚᱣᱟ ᱨᱤᱪᱟᱨᱡᱽ ᱞᱟᱹᱜᱤᱫ ᱛᱚ ᱤᱧ ᱛᱚ ᱟᱨ 300 ᱴᱟᱠᱟ ᱠᱟᱛᱮ ᱫᱚ ᱢᱟᱥᱮ ᱫᱚ ᱵᱟᱝ ᱞᱟᱜᱟᱣᱟᱹᱧ ᱠᱟᱱᱟ᱾ ᱦᱮᱸ᱾ ᱛᱮᱦᱮᱧ ᱱᱚᱣᱟ ᱨᱤᱪᱟᱨᱡᱽ ᱠᱟᱛᱮᱧ ᱟᱸᱡᱚᱢ ᱟᱲᱟᱜ ᱞᱮᱫ ᱛᱮᱜᱮ ᱛᱚ ᱟᱢ ᱦᱚᱸ ᱱᱤᱛᱚᱜ ᱨᱟᱹᱥᱠᱟᱹ ᱥᱟᱞᱟᱜ ᱱᱚᱣᱟᱢ ᱟᱛᱟᱝ ᱫᱟᱨᱟᱢ ᱠᱮᱫᱟ, ᱱᱚᱜᱼᱚᱭ ᱟᱨᱮᱢ ᱯᱷᱳᱱᱟᱹᱧ ᱠᱟᱱᱟ, ᱦᱮᱸ ᱥᱮ? ᱦᱮᱸ᱾ ᱟᱨᱚ ᱫᱚᱢᱮ ᱠᱚ ᱯᱷᱳᱱ ᱠᱟᱫᱟ, ᱱᱚᱜᱼᱚᱭ ᱟᱢ ᱜᱮᱛᱚ 2 ᱜᱷᱚᱱᱴᱟᱧ ᱞᱟᱜᱟᱣ ᱠᱮᱫ ᱢᱮᱭᱟ᱾ ᱦᱮᱸ, 1.75 ᱜᱷᱚᱱᱴᱟ᱾ ᱦᱮᱸ᱾ ᱛᱟᱦᱞᱮ ᱟᱨ ᱚᱱᱮ ᱯᱨᱚᱥᱟᱱᱛᱚ ᱫᱟᱧ ᱢᱮᱛᱟᱭ ᱠᱟᱱᱟ, ᱯᱷᱳᱱ ᱟᱠᱟᱫ ᱢᱟᱱᱮ, ᱯᱷᱳᱱ ᱟᱠᱟᱫᱟᱢ ᱢᱟᱱᱮᱧ ᱥᱟᱹᱨᱤ ᱫᱷᱚᱨᱚᱢ ᱠᱮᱫ ᱢᱮᱭᱟ᱾ ᱚᱱᱮ, ᱦᱮᱸ, ᱦᱮᱸ, ᱚᱱᱟ ᱢᱟ, ᱯᱨᱚᱥᱟᱱᱛᱚ ᱚᱱᱮᱢ ᱢᱮᱛᱟᱭ ᱠᱟᱱ᱾ ᱦᱮᱸ᱾ ᱯᱨᱚᱥᱟᱱᱛᱚ ᱥᱚᱨᱮᱱ ᱥᱮ ᱪᱤᱞᱤ ᱠᱟᱱᱟᱭ? ᱟᱫᱚ ᱚᱱᱟᱛᱮ ᱟᱹᱰᱤ ᱨᱟᱹᱥᱠᱟᱹ ᱨᱮ ᱤᱧ ᱫᱚ ᱢᱤᱱᱟᱹᱧᱟ, ᱵᱩᱡᱽ ᱫᱟᱢ᱾ ᱱᱩᱱᱟᱹᱜ ᱪᱮᱞᱟ ᱯᱮ ᱵᱟᱲᱦᱟᱣ ᱠᱟᱱ ᱛᱤᱧᱟ ᱥᱮ, ᱟᱹᱰᱤ ᱪᱮᱞᱟ ᱯᱮ ᱵᱟᱲᱦᱟᱣ ᱠᱟᱱ ᱛᱤᱧᱟ ᱥᱟᱹᱨᱤ ᱫᱷᱚᱨᱚᱢ ᱨᱮ᱾ ᱦᱮᱸ᱾ SB᱾ ᱡᱟᱠ, ᱟᱹᱰᱤ ᱜᱷᱟᱹᱲᱤᱡ ᱞᱟᱝ ᱜᱟᱯᱟᱞᱢᱟᱨᱟᱣᱱᱟ᱾ ᱢᱟ ᱚᱱᱛᱮ ᱦᱚᱸ ᱡᱩᱫᱤ ᱟᱯᱮ ᱥᱟᱹᱨᱤ ᱫᱷᱚᱨᱚᱢ ᱜᱮᱧᱡᱤ ᱠᱚᱯᱮ ᱦᱟᱛᱟᱣ ᱠᱷᱟᱡ ᱫᱚ, ᱦᱟᱭ ᱠᱳᱣᱟᱞᱤᱴᱤ ᱨᱮᱱᱟᱜ ᱫᱚ 300 ᱴᱟᱠᱟ, ᱢᱤᱰᱤᱞ ᱠᱳᱣᱟᱞᱤᱴᱤ ᱨᱮᱱᱟᱜ 250 ᱴᱟᱠᱟ, ᱛᱟᱨ ᱢᱤᱰᱤᱞ ᱠᱳᱣᱟᱞᱤᱴᱤ ᱨᱮᱱᱟᱜ 200 ᱴᱟᱠᱟ ᱟᱨ ᱞᱳ ᱢᱤᱰᱤᱞ ᱠᱳᱣᱟᱞᱤᱴᱤ ᱨᱮᱱᱟᱜ 150 ᱴᱟᱠᱟ᱾ ᱟᱨ ᱮᱢᱱᱤ ᱡᱩᱫᱤ ᱨᱟᱱ ᱨᱮᱦᱮᱫ ᱠᱚᱯᱮ ᱡᱚᱢ ᱯᱮ ᱦᱤᱡᱩᱜᱼᱟ, ᱢᱤᱫ ᱪᱟᱸᱫᱳ ᱨᱮᱱᱟᱜ ᱨᱟᱱ ᱯᱮ ᱨᱚᱠᱚᱢ ᱯᱮ ᱧᱟᱢᱟ, ᱟᱯᱮ ᱠᱩᱥᱤ ᱯᱮ ᱮᱢᱟ᱾ ᱟᱨ ᱡᱩᱫᱤ ᱟᱯᱮ ᱚᱱᱟ ᱠᱚᱨᱮ ᱤᱫᱤ ᱠᱟᱛᱮᱫ ᱤᱭᱟᱹ ᱦᱩᱭᱩᱜᱼᱟ, ᱛᱟᱦᱚᱞᱮ ᱵᱚᱛᱚᱞ ᱫᱚ 200 ᱴᱟᱠᱟ ᱟᱨ ᱯᱟᱨ ᱵᱩᱲᱤ ᱨᱮ 5 ᱴᱟᱠᱟ᱾ ᱟᱨ ᱱᱚᱰᱮ ᱠᱷᱟᱱ ᱫᱚ ᱟᱯᱮ ᱠᱩᱥᱤ ᱢᱤᱫ ᱪᱟᱸᱫᱳ ᱨᱮᱱᱟᱜ ᱯᱮ ᱨᱚᱠᱚᱢ ᱨᱟᱱ ᱯᱮ ᱧᱟᱢᱟ᱾ ᱵᱩᱡᱽ ᱫᱟᱯᱮ? ᱦᱮᱸ, ᱠᱟᱨᱚᱱ ᱟᱯᱮ ᱡᱩᱫᱤ ᱱᱚᱰᱮ ᱥᱟᱹᱨᱤ ᱫᱷᱚᱨᱚᱢ ᱥᱟᱹᱨᱤ ᱨᱟᱱ ᱡᱚᱢ ᱠᱟᱛᱮ ᱵᱟᱹᱧ ᱯᱩᱥᱴᱟᱹᱣ ᱦᱚᱪᱚ ᱯᱮᱭᱟ, ᱛᱟᱦᱚᱞᱮ ᱛᱚ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱵᱟᱯᱮ ᱫᱟᱲᱮᱭᱟᱜᱼᱟ ᱫᱤᱞᱞᱤ ᱨᱮ᱾ ᱦᱮᱸ, ᱦᱮᱸ᱾ ᱦᱮᱸ, ᱟᱫᱚ ᱚᱱᱟ ᱛᱚ ᱤᱧ ᱛᱚ ᱟᱯᱮ ᱵᱚᱞᱤᱥᱴᱚ ᱯᱮ ᱦᱩᱭᱩᱜ ᱛᱤᱧᱟ, ᱤᱧᱟᱹᱜ ᱥᱟᱹᱨᱤ ᱫᱷᱚᱨᱚᱢ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱡᱚᱢ ᱠᱟᱛᱮ᱾ ᱵᱩᱡᱽ ᱫᱟᱢ? ᱟᱫᱚ ᱡᱟᱠ, ᱟᱹᱰᱤ ᱜᱷᱟᱹᱲᱤᱡ ᱞᱟᱝ ᱜᱟᱯᱟᱞᱢᱟᱨᱟᱣ ᱮᱱᱟ᱾ ᱢᱟ ᱟᱫᱚ ᱱᱤᱛᱚᱜ ᱞᱮᱠᱟ ᱠᱚᱫᱚ ᱞᱟᱥᱟᱲᱦᱮᱫ ᱜᱮ ᱥᱤᱸᱜᱟᱹᱲ ᱵᱮᱲᱟ ᱨᱮᱱᱟᱜ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱟᱨᱚ ᱱᱚᱝᱠᱟ ᱜᱮ ᱦᱟᱸᱜ ᱯᱚᱨᱚᱵᱚᱨᱛᱤ ᱞᱟᱝ ᱜᱟᱯᱟᱞᱢᱟᱨᱟᱜᱼᱟ᱾ ᱦᱮᱸ, ᱦᱮᱸ, ᱦᱮᱸ᱾ ᱴᱷᱤᱠ ᱢᱟ᱾ ᱦᱮᱸ᱾